ᱦᱮᱸ, ᱡᱚᱦᱟᱨ ᱜᱮ, ᱡᱚᱦᱟᱨ ᱜᱮ᱾ ᱦᱟᱨᱟᱫᱷᱚᱱ ᱢᱟᱱᱰᱤ ᱜᱚᱢᱠᱮ, ᱥᱟᱹᱜᱩᱱ ᱫᱟᱨᱟᱢ᱾ ᱦᱟᱨᱟᱫᱷᱚᱱ ᱢᱟᱱᱰᱤ ᱦᱚᱸ ᱛᱮᱦᱮᱧᱟᱜ ᱟᱠᱷᱲᱟ ᱨᱮ ᱟᱭᱢᱟ ᱨᱟᱹᱥᱠᱟᱹ ᱥᱟᱞᱟᱜ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱥᱟᱹᱜᱩᱱ ᱫᱟᱨᱟᱢᱤᱧ ᱪᱟᱞᱟᱭ ᱠᱟᱱᱟ, ᱥᱟᱹᱜᱩᱱ ᱫᱟᱨᱟᱢ ᱡᱚᱦᱟᱨᱤᱧ ᱪᱟᱞᱟᱭ ᱠᱟᱱᱟ᱾ ᱟᱫᱚ ᱥᱩᱵᱷᱟᱥ ᱫᱟ ᱟᱨ ᱯᱷᱟᱞᱜᱩᱱᱤ, ᱦᱮᱸ, ᱥᱮᱴᱮᱨ ᱠᱟᱱ ᱛᱟᱵᱚᱱᱟᱭ᱾ ᱦᱮᱸ, ᱯᱷᱟᱞᱜᱩᱱᱤ ᱫᱟᱫᱟ᱾ ᱡᱚᱦᱟᱨ ᱜᱮ᱾ ᱦᱮᱸ, ᱡᱚᱦᱟᱨ ᱜᱮ᱾ शेयर वाला, शेयर। हाँ, कॉपी लिंक। ᱛᱮᱦᱮᱧ ᱱᱚᱣᱟ ᱟᱹᱪᱩᱨ ᱯᱨᱳᱜᱨᱟᱢ ᱨᱮ ᱦᱮᱡ ᱥᱮᱴᱮᱨ ᱟᱠᱟᱱ ᱢᱟᱱᱚᱛᱟᱱ ᱠᱚ ᱤᱧᱟᱹᱜ ᱜᱚᱰ ᱡᱚᱦᱟᱨ᱾ ᱩᱱᱠᱩ ᱫᱚ ᱤᱧᱟᱹᱜ ᱛᱷᱩᱢ ᱟᱨ ᱟᱸᱡᱚᱢ ᱟᱠᱟᱫ ᱤᱧᱟᱹᱜ ᱥᱤᱵᱤᱞ ᱡᱚᱦᱟᱨ᱾ ᱟᱫᱚ ᱱᱚᱜᱼᱚᱭ ᱛᱮᱦᱮᱧ ᱵᱚᱱ ᱮᱦᱚᱵᱟ, ᱮᱛᱚᱦᱚᱵ ᱥᱮᱨᱮᱧ, ᱫᱟᱨᱟᱢ ᱫᱟᱜ ᱥᱮᱨᱮᱧ ᱡᱟᱦᱟᱸᱧ ᱥᱮᱨᱮᱧᱟ, ᱱᱚᱣᱟ ᱥᱮᱨᱮᱧ ᱫᱚᱭ ᱜᱟᱜ ᱜᱟᱵᱟᱱ ᱟᱠᱟᱫᱟ ᱢᱟᱹᱱᱤᱡ ᱥᱳᱵᱷᱟ ᱦᱟᱸᱥᱫᱟ᱾ ᱟᱫᱚ ᱢᱟ ᱮᱱᱠᱷᱟᱱ ᱡᱚᱛᱚ ᱦᱚᱲ ᱛᱮᱜᱮ ᱵᱚᱱ ᱟᱸᱡᱚᱢ ᱥᱟᱸᱜᱮ ᱞᱮᱜᱮ᱾ ये लाइव स्ट्रीम कुछ हुआ था, ठीक है। ᱵᱟᱝ ᱥᱟᱞᱟᱜ ᱜᱚᱰ ᱡᱚᱦᱟᱨ ᱟᱛᱟᱝ ᱠᱟᱞᱮ ᱯᱮ᱾ उसमें रहता है, उसमें लाइव वीडियो डायरेक्ट दिखाएगा। जहाँ पे बस अपलोडेड वीडियो। तो शेयर लिंक। दिखता है, हम बोले यहाँ डायरेक्ट दिखा सकते ᱡᱚᱦᱟᱨ᱾ ᱡᱚᱦᱟᱨ, ᱡᱚᱦᱟᱨ᱾ ᱟᱹᱰᱤ ᱟᱭᱢᱟ ᱥᱟᱨᱦᱟᱣ ᱯᱷᱟᱞᱜᱩᱱᱤ ᱦᱟᱸᱥᱫᱟ ᱜᱚᱢᱠᱮ, ᱟᱹᱰᱤ ᱢᱚᱡᱽ ᱜᱮ ᱥᱮᱨᱮᱧ ᱟᱸᱡᱚᱢᱟᱫ ᱵᱚᱱᱟᱭ᱾ ᱱᱚᱝᱠᱟ ᱜᱮ ᱟᱨᱚ ᱛᱟᱭᱚᱢ ᱫᱟᱨᱟᱢ ᱥᱮᱨᱮᱧ ᱠᱟᱛᱮ ᱨᱟᱹᱥᱠᱟᱹ ᱦᱚᱪᱚ ᱵᱚᱱ ᱢᱮ᱾ ᱟᱹᱰᱤ ᱟᱭᱢᱟ ᱥᱟᱨᱦᱟᱣ᱾ ᱱᱤᱛ ᱫᱚ ᱟᱵᱚᱣᱟᱜ ᱠᱟᱹᱢᱤ ᱦᱚᱨᱟ ᱞᱟᱦᱟ ᱥᱮᱫ ᱤᱫᱤ ᱞᱟᱹᱜᱤᱫ ᱛᱮ ᱢᱟᱹᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱪᱤᱛᱨᱮᱛ ᱜᱚᱢᱠᱮ ᱢᱟᱹᱱ ᱥᱩᱫᱷᱤᱨ ᱪᱚᱱᱫᱨᱚ ᱢᱩᱨᱢᱩ ᱱᱮᱦᱚᱨᱟᱭ ᱠᱟᱱᱟ, ᱟᱢ ᱟᱵᱚᱨᱮᱱ ᱯᱮᱲᱟ ᱠᱚ ᱟᱛᱟᱝ ᱫᱟᱨᱟᱢ ᱠᱚᱣᱟ᱾ ᱢᱟᱹᱱ ᱥᱩᱫᱷᱤᱨ ᱪᱚᱱᱫᱨᱚ ᱢᱩᱨᱢᱩ᱾ ᱥᱟᱨᱦᱟᱣ ᱜᱮ ᱯᱟᱨᱥᱮᱛ ᱜᱚᱢᱠᱮ᱾ ᱟᱨ ᱛᱮᱦᱮᱧᱟᱜ ᱯᱩᱨᱩᱫᱷᱩᱞ ᱥᱟᱶᱦᱮᱫ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱛᱟᱵᱚᱱᱟᱭ UN ᱢᱟᱹᱡᱷᱤ ᱜᱚᱢᱠᱮ ᱢᱟᱱ, ᱟᱨ ᱨᱟᱹᱥᱠᱟᱹ ᱥᱟᱞᱟᱜ ᱤᱧ ᱟᱛᱟᱝ ᱫᱟᱨᱟᱢᱮ ᱠᱟᱱᱟ ᱛᱮᱦᱮᱧᱟᱜ ᱱᱚᱣᱟ ᱯᱩᱨᱩᱫᱷᱩᱞ ᱟᱠᱷᱲᱟ ᱨᱮ᱾ ᱚᱱᱟ ᱥᱟᱶᱛᱮ ᱢᱟᱹᱱᱟᱱ ᱯᱮᱲᱟ ᱥᱮᱴᱮᱨ ᱟᱠᱟᱱ ᱛᱟᱵᱚᱱᱟᱭ CR ᱢᱟᱹᱡᱷᱤ ᱜᱚᱢᱠᱮ, ᱱᱩᱭ ᱦᱚᱸ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮ ᱠᱟᱱᱟ᱾ ᱚᱱᱟ ᱥᱟᱶᱛᱮ ᱛᱮᱦᱮᱧᱟᱜ ᱟᱠᱷᱲᱟ ᱨᱮ ᱟᱠᱚᱣᱟᱜ ᱱᱚᱣᱟ ᱯᱩᱨᱩᱫᱷᱩᱞ ᱫᱷᱟᱹᱨᱤᱡ ᱛᱮ ᱡᱟᱦᱟᱸ ᱜᱮᱠᱚ ᱧᱮᱞ ᱟᱹᱜᱩ ᱟᱠᱟᱫ, ᱛᱟᱲᱟᱢ ᱟᱹᱜᱩ ᱟᱠᱟᱫ, ᱯᱟᱨᱚᱢ ᱟᱹᱜᱩ ᱟᱠᱟᱫ, ᱚᱱᱟ ᱠᱚ ᱞᱟᱹᱭ ᱥᱚᱫᱚᱨ ᱟᱵᱚᱱᱟ᱾ ᱚᱱᱠᱟᱱ ᱚᱱᱚᱞᱤᱭᱟᱹ ᱠᱚ ᱥᱮᱴᱮᱨ ᱢᱮᱱᱟᱜ ᱠᱚᱣᱟ᱾ ᱥᱳᱵᱷᱟᱱᱟᱛᱷ ᱵᱮᱥᱨᱟ ᱜᱚᱢᱠᱮ, ᱟᱹᱰᱤ ᱜᱩᱱ ᱢᱟᱱᱟᱣ ᱥᱟᱹᱜᱩᱱ ᱫᱟᱨᱟᱢ ᱡᱚᱦᱟᱨᱤᱧ ᱪᱟᱞᱟᱭ ᱠᱟᱱᱟ᱾ ᱛᱮᱦᱮᱧ ᱦᱩᱞ ᱫᱤᱥᱚᱢ ᱠᱷᱚᱱ ᱥᱮᱴᱮᱨ ᱢᱮᱱᱟᱭᱟ ᱢᱟᱱ ᱛᱮᱡᱽ ᱱᱟᱨᱟᱭᱚᱱ ᱢᱩᱨᱢᱩ ᱜᱚᱢᱠᱮ, ᱟᱹᱰᱤ ᱧᱩᱛᱩᱢᱟᱱ ᱚᱱᱚᱞᱤᱭᱟᱹ ᱠᱟᱱᱟᱭ, ᱥᱟᱱᱟᱢ ᱠᱚᱵᱚᱱ ᱵᱟᱲᱟᱭᱟ᱾ ᱩᱱᱤ ᱦᱚᱸ ᱛᱮᱦᱮᱧ ᱱᱚᱣᱟ ᱟᱵᱚ ᱟᱠᱷᱲᱟ ᱨᱮ ᱥᱮᱞᱮᱫ ᱢᱮᱱᱟᱭᱟ, ᱥᱮᱴᱮᱨ ᱟᱠᱟᱱᱟᱭ, ᱩᱱᱤ ᱦᱚᱸ ᱢᱟᱹᱱ ᱥᱟᱞᱟᱜ ᱤᱧ ᱟᱛᱟᱝ ᱫᱟᱨᱟᱢᱮ ᱠᱟᱱᱟ᱾ ᱚᱱᱟ ᱥᱟᱶᱛᱮ ᱦᱩᱞ ᱫᱤᱥᱚᱢ ᱠᱷᱚᱱ ᱜᱮ ᱥᱮᱴᱮᱨ ᱢᱮᱱᱟᱭ ᱛᱟᱵᱚᱱᱟ ᱪᱩᱸᱰᱟᱹ ᱥᱚᱨᱮᱱ ᱥᱤᱯᱟᱦᱤ ᱜᱚᱢᱠᱮ, ᱩᱱᱤ ᱦᱚᱸ ᱟᱭᱢᱟ ᱜᱩᱱ ᱢᱟᱱᱟᱣ ᱥᱟᱨᱦᱟᱣ ᱟᱨ ᱥᱟᱹᱜᱩᱱ ᱫᱟᱨᱟᱢ ᱡᱚᱦᱟᱨᱤᱧ ᱪᱟᱞᱟᱭ ᱠᱟᱱᱟ᱾ ᱛᱮᱦᱮᱧᱟᱜ ᱟᱠᱷᱲᱟ ᱨᱮ ᱥᱮᱴᱮᱨ ᱢᱮᱱᱟᱭᱟ ᱟᱵᱚᱨᱮᱱ ᱧᱩᱛᱩᱢᱟᱱ ᱚᱱᱚᱞᱤᱭᱟᱹ ᱢᱟᱱ ᱥᱚᱪᱤᱱ ᱢᱟᱱᱰᱤ ᱜᱚᱢᱠᱮ, ᱩᱱᱤ ᱦᱚᱸ ᱨᱟᱹᱥᱠᱟᱹ ᱥᱟᱞᱟᱜ ᱤᱧ ᱟᱛᱟᱝ ᱫᱟᱨᱟᱢᱮ ᱠᱟᱱᱟ᱾ ᱟᱨ ᱥᱟᱱᱟᱢ ᱠᱚᱜᱮ ᱵᱚ ᱵᱟᱲᱟᱭᱟ, ᱟᱵᱚᱨᱮᱱ ᱢᱤᱫ ᱱᱚᱝᱠᱟᱱ ᱚᱱᱚᱞᱤᱭᱟᱹ ᱡᱟᱦᱟᱸᱭ ᱫᱚ ᱟᱵᱚᱣᱟᱜ ᱯᱟᱹᱨᱥᱤ ᱥᱟᱶᱦᱮᱫ ᱞᱟᱹᱜᱤᱫ ᱟᱭᱟᱜ ᱡᱤᱵᱚᱱᱮ ᱮᱢ ᱟᱠᱟᱫᱼᱟ, ᱥᱟᱶᱛᱟ ᱥᱚᱢᱟᱡᱽ ᱞᱟᱹᱜᱤᱫ, ᱯᱟᱹᱨᱥᱤ ᱞᱟᱹᱜᱤᱫ ᱥᱤᱧ ᱧᱤᱫᱟᱹᱭ ᱠᱟᱹᱢᱤ ᱠᱟᱱᱟ᱾ ᱚᱱᱠᱟᱱ ᱜᱚᱢᱠᱮ ᱦᱚᱸᱭ ᱥᱮᱴᱮᱨ ᱟᱠᱟᱱᱟ, ᱢᱟᱹᱱ ᱢᱚᱝᱜᱚᱞ ᱢᱟᱹᱡᱷᱤ ᱜᱚᱢᱠᱮ᱾ ᱩᱱᱤ ᱦᱚᱸ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮ ᱠᱟᱱᱟ ᱛᱮᱦᱮᱧᱟᱜ ᱱᱚᱣᱟ ᱯᱩᱨᱩᱫᱷᱩᱞ ᱟᱠᱷᱲᱟ ᱨᱮ᱾ ᱥᱟᱶᱛᱮ ᱛᱮᱦᱮᱧᱟᱜ ᱟᱠᱷᱲᱟ ᱨᱮ ᱱᱚᱝᱠᱟᱱ ᱜᱚᱢᱠᱮ ᱛᱮᱦᱮᱧ ᱥᱮᱴᱮᱨ ᱢᱮᱱᱟᱭ ᱛᱟᱵᱚᱱᱟ, ᱡᱟᱦᱟᱸᱭ ᱫᱚ ᱱᱤᱛ ᱦᱚᱸ ᱯᱟᱹᱨᱥᱤ ᱥᱟᱶᱦᱮᱫ ᱞᱟᱹᱜᱤᱫ ᱩᱭᱦᱟᱹᱨ ᱨᱮ ᱢᱮᱱᱟᱭᱟ, ᱠᱩᱨᱩᱢᱩᱴᱩ ᱨᱮ ᱢᱮᱱᱟᱭᱟ᱾ ᱟᱭᱟᱜ ᱚᱱᱚᱬᱦᱮ ᱫᱤᱱ ᱜᱮ ᱥᱮᱛᱟᱜ ᱟᱹᱭᱩᱵ ᱥᱤᱸᱜᱟᱹᱲ ᱯᱟᱲᱦᱟᱣᱟᱭ ᱟᱨ ᱟᱭᱟᱜ ᱢᱚᱱᱮ ᱨᱮᱱᱟᱜ ᱨᱟᱹᱥᱠᱟᱹᱭ ᱥᱚᱫᱚᱨᱟ ᱥᱟᱶᱛᱟ ᱥᱟᱶᱦᱮᱫ ᱞᱟᱹᱜᱤᱫ, ᱯᱟᱹᱨᱥᱤ ᱞᱟᱹᱜᱤᱫ᱾ ᱚᱱᱠᱟᱱᱤᱡ ᱜᱚᱢᱠᱮ ᱦᱚᱸ ᱱᱟᱦᱟᱜ ᱵᱚᱱ ᱧᱮᱞ ᱧᱟᱢᱮᱭᱟ, ᱢᱟᱹᱱ ᱫᱩᱨᱜᱟ ᱯᱨᱚᱥᱟᱫᱽ ᱵᱟᱥᱠᱮ᱾ ᱩᱱᱤ ᱦᱚᱸ ᱛᱮᱦᱮᱧᱟᱜ ᱚᱱᱚᱬᱦᱮ ᱟᱠᱷᱲᱟ ᱨᱮ ᱢᱟᱹᱱ ᱥᱟᱞᱟᱜ ᱤᱧ ᱥᱟᱹᱜᱩᱱ ᱫᱟᱨᱟᱢ ᱮ ᱠᱟᱱᱟ ᱟᱨ ᱟᱛᱟᱝ ᱫᱟᱨᱟᱢ ᱡᱚᱦᱟᱨ ᱤᱧ ᱪᱟᱞᱟᱭ ᱠᱟᱱᱟ᱾ ᱛᱮᱦᱮᱧᱟᱜ ᱟᱠᱷᱲᱟ ᱨᱮ ᱥᱮᱴᱮᱨ ᱟᱠᱟᱱᱟᱭ ᱫᱤᱡᱚᱯᱚᱫᱚ ᱦᱟᱸᱥᱫᱟ ᱫᱟᱫᱟ, ᱩᱱᱤ ᱦᱚᱸ ᱢᱟᱹᱱ ᱥᱟᱞᱟᱜ ᱤᱧ ᱥᱟᱹᱜᱩᱱ ᱫᱟᱨᱟᱢᱮ ᱠᱟᱱᱟ᱾ ᱱᱩᱭ ᱫᱚ ᱳᱭᱮᱥᱴ ᱵᱮᱝᱜᱚᱞ ᱥᱮᱠᱨᱮᱴᱟᱨᱤ ᱠᱟᱱᱟᱭ᱾ ᱥᱟᱶᱛᱮ ᱴᱤ.ᱥᱤ. ᱵᱟᱥᱠᱮ, ᱩᱱᱤ ᱦᱚᱸ ᱛᱮᱦᱮᱧᱟᱜ ᱥᱟᱶᱦᱮᱫ ᱟᱠᱷᱲᱟ ᱨᱮ ᱥᱟᱹᱜᱩᱱ ᱫᱟᱨᱟᱢ᱾ ᱩᱲᱤᱥᱥᱟ ᱜᱚᱢᱠᱮ ᱠᱷᱚᱱ, ᱩᱲᱤᱥᱥᱟ ᱠᱷᱚᱱ ᱟᱵᱚᱨᱮᱱ ᱥᱩᱨᱚᱡᱽ ᱠᱩᱢᱟᱨ ᱥᱚᱨᱮᱱ, ᱯᱨᱮᱥᱤᱰᱮᱱᱴ ᱜᱚᱢᱠᱮ, ᱩᱱᱤ ᱦᱚᱸ ᱛᱮᱦᱮᱧᱟᱜ ᱥᱟᱶᱦᱮᱫ ᱟᱠᱷᱲᱟ ᱨᱮ ᱥᱟᱹᱜᱩᱱ ᱫᱟᱨᱟᱢ᱾ ᱟᱨ ᱩᱲᱤᱥᱥᱟ ᱨᱮᱱ ᱥᱮᱠᱨᱮᱴᱟᱨᱤ ᱢᱟᱱ ᱚᱨᱡᱩᱱ ᱢᱟᱨᱟᱱᱰᱤ ᱜᱚᱢᱠᱮ, ᱩᱱᱤ ᱦᱚᱸ ᱥᱟᱹᱜᱩᱱ ᱫᱟᱨᱟᱢ ᱛᱮᱦᱮᱧᱟᱜ ᱯᱩᱨᱩᱫᱷᱩᱞ ᱥᱟᱶᱦᱮᱫ ᱟᱠᱷᱲᱟ ᱨᱮ᱾ ᱛᱮᱦᱮᱧ ᱵᱤᱦᱟᱨ ᱯᱚᱱᱚᱛ ᱠᱷᱚᱱ ᱟᱵᱚᱣᱟᱜ ᱟᱠᱷᱲᱟ ᱨᱮ ᱥᱮᱞᱮᱫ ᱟᱠᱟᱱ, ᱥᱮᱴᱮᱨ ᱟᱠᱟᱱ ᱢᱟᱱ ᱫᱷᱩᱨᱩ ᱢᱩᱨᱢᱩ ᱜᱚᱢᱠᱮ, ᱩᱱᱤ ᱦᱚᱸ ᱥᱟᱹᱜᱩᱱ ᱫᱟᱨᱟᱢ᱾ ᱟᱨ ᱡᱟᱦᱟᱸᱭ ᱥᱮᱠᱨᱮᱴᱟᱨᱤ ᱥᱤᱞᱵᱷᱮᱥᱴᱟᱨ ᱦᱟᱸᱥᱫᱟ, ᱩᱱᱤ ᱦᱚᱸ ᱥᱟᱹᱜᱩᱱ ᱫᱟᱨᱟᱢ᱾ ᱟᱥᱟᱢ ᱠᱷᱚᱱ ᱢᱤᱱᱴᱩ ᱜᱚᱢᱠᱮ, ᱩᱱᱤ ᱦᱚᱸ ᱛᱮᱦᱮᱧᱟᱜ ᱯᱩᱨᱩᱫᱷᱩᱞ ᱟᱠᱷᱲᱟ ᱨᱮ ᱥᱟᱹᱜᱩᱱ ᱫᱟᱨᱟᱢ ᱡᱚᱦᱟᱨᱤᱧ ᱪᱟᱞᱟᱭ ᱠᱟᱱᱟ᱾ ᱛᱮᱦᱮᱧ ᱟᱵᱚ ᱮᱛᱚᱦᱚᱵ ᱨᱮᱜᱮ ᱱᱚᱝᱠᱟ ᱢᱚᱡᱽ, ᱱᱩᱱᱟᱹᱜ ᱨᱟᱹᱥᱠᱟᱹ, ᱱᱚᱝᱠᱟ ᱟᱲᱟᱝ, ᱜᱟᱹᱦᱤᱨ ᱟᱲᱟᱝ ᱛᱮᱭ ᱥᱟᱹᱜᱩᱱ ᱫᱟᱨᱟᱢ ᱠᱮᱫ ᱵᱚᱱᱟ ᱢᱟᱱ ᱯᱷᱟᱞᱜᱩᱱᱤ ᱦᱟᱸᱥᱫᱟ᱾ ᱩᱱᱤ ᱦᱚᱸ ᱛᱮᱦᱮᱧᱟᱜ ᱥᱟᱶᱦᱮᱫ ᱟᱠᱷᱲᱟ ᱨᱮ ᱜᱩᱱ ᱢᱟᱱᱟᱣ ᱥᱟᱨᱦᱟᱣ ᱥᱟᱶᱛᱮ ᱥᱟᱹᱜᱩᱱ ᱫᱟᱨᱟᱢ ᱡᱚᱦᱟᱨᱤᱧ ᱪᱟᱞᱟᱭ ᱠᱟᱱᱟ᱾ ᱥᱟᱶᱛᱮ ᱛᱮᱦᱮᱧ ᱟᱨᱦᱚᱸ ᱥᱮᱨᱮᱧ ᱠᱟᱛᱮ ᱱᱟᱦᱟᱜ ᱟᱸᱡᱚᱢ ᱟᱵᱚᱱᱟ, ᱚᱱᱟ ᱛᱟᱺᱜᱤ ᱨᱮᱵᱚ ᱛᱟᱦᱮᱱᱟ᱾ ᱠᱚᱨᱚᱱ ᱪᱚᱱᱫᱨᱚ ᱦᱟᱸᱥᱫᱟ ᱜᱚᱢᱠᱮ ᱛᱮᱦᱮᱧᱟᱜ ᱯᱩᱨᱩᱫᱷᱩᱞ ᱟᱠᱷᱲᱟ ᱨᱮ, ᱩᱱᱤ ᱦᱚᱸ ᱟᱭᱢᱟ ᱥᱟᱹᱜᱩᱱ ᱫᱟᱨᱟᱢ᱾ ᱟᱨ ᱛᱮᱦᱮᱧ ᱡᱩᱫᱟᱹ ᱡᱩᱫᱟᱹ ᱯᱚᱱᱚᱛ ᱠᱷᱚᱱ ᱟᱭᱢᱟ ᱚᱱᱚᱞᱤᱭᱟᱹ ᱠᱚ, ᱯᱩᱨᱩᱫᱷᱩᱞ ᱚᱱᱚᱞᱤᱭᱟᱹ ᱠᱚᱦᱚᱸ ᱠᱚ ᱥᱮᱞᱮᱫ ᱟᱠᱟᱱ ᱛᱟᱵᱚᱱᱟ, ᱡᱩᱣᱟᱹᱱ ᱚᱱᱚᱞᱤᱭᱟᱹ ᱠᱚᱦᱚᱸ ᱠᱚ ᱥᱮᱞᱮᱫ ᱟᱠᱟᱱᱟ, ᱛᱤᱨᱞᱟᱹ ᱚᱱᱚᱞᱤᱭᱟᱹ ᱠᱚᱠᱚ ᱥᱮᱴᱮᱨ ᱟᱠᱟᱱᱟ᱾ ᱩᱱᱠᱩ ᱥᱟᱱᱟᱢ ᱠᱚᱜᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱠᱚᱣᱟ ᱟᱨ ᱢᱟᱹᱱ ᱡᱚᱦᱟᱨᱤᱧ ᱪᱟᱞ ᱟᱠᱚ ᱠᱟᱱᱟ᱾ ᱥᱟᱶᱛᱮ ᱛᱮᱦᱮᱧᱟᱜ ᱯᱩᱨᱩᱫᱷᱩᱞ ᱟᱠᱷᱲᱟ ᱨᱮ ᱥᱮᱱᱴᱨᱟᱞ ᱠᱚᱢᱤᱴᱤ ᱨᱮᱱ ᱟᱭᱢᱟ ᱢᱟᱹᱱᱟᱱ ᱜᱚᱢᱠᱮ ᱠᱚᱠᱚ ᱥᱮᱴᱮᱨ ᱟᱠᱟᱱᱟ᱾ ᱩᱱᱠᱩ ᱦᱚᱸ ᱥᱟᱱᱟᱢ ᱠᱚᱜᱮ ᱢᱟᱹᱱ ᱥᱟᱞᱟᱜ, ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱠᱚᱣᱟ ᱟᱨ ᱨᱟᱹᱥᱠᱟᱹ ᱥᱟᱞᱟᱜ ᱢᱟᱹᱱ ᱡᱚᱦᱟᱨᱤᱧ ᱪᱟᱞ ᱟᱠᱚ ᱠᱟᱱᱟ᱾ ᱟᱨ ᱥᱟᱶᱛᱮ ᱞᱟᱦᱟ ᱥᱮᱫ ᱠᱟᱹᱢᱤ ᱞᱟᱦᱟ ᱦᱚᱨᱟ ᱪᱟᱞᱟᱣ ᱞᱟᱹᱜᱤᱫ ᱛᱮᱦᱮᱧᱟᱜ ᱟᱠᱷᱲᱟ ᱫᱚ ᱯᱩᱨᱩᱫᱷᱩᱞ ᱟᱠᱷᱲᱟ ᱠᱟᱱᱟ᱾ ᱚᱱᱟᱛᱮ ᱯᱩᱨᱩᱫᱷᱩᱞᱟᱜ ᱛᱤ ᱛᱮ ᱪᱟᱞᱟᱜ ᱢᱟ, ᱱᱚᱣᱟ ᱜᱮ ᱡᱷᱟᱲᱠᱷᱚᱸᱰ ᱵᱨᱟᱧᱪ ᱟᱜ ᱟᱸᱥ ᱫᱚ᱾ ᱚᱱᱟᱛᱮ ᱛᱮᱦᱮᱧᱟᱜ ᱥᱟᱶᱦᱮᱫ ᱟᱠᱷᱲᱟ ᱫᱚ, ᱛᱮᱦᱮᱧᱟᱜ ᱯᱩᱨᱩᱫᱷᱩᱞ ᱟᱠᱷᱲᱟ ᱫᱚ ᱪᱟᱪᱟᱞᱟᱣ ᱞᱟᱹᱜᱤᱫ ᱤᱧ ᱱᱮᱦᱚᱨᱟᱭ ᱠᱟᱱᱟ ᱢᱟᱹᱱ ᱢᱳᱦᱚᱱ ᱪᱚᱸᱫᱽᱨᱚ ᱵᱟᱥᱠᱮ᱾ ᱟᱨ ᱢᱩᱪᱟᱹᱫ ᱨᱮ ᱟᱵᱚ ᱛᱮᱦᱮᱧ ᱢᱩᱪᱟᱹᱫ ᱨᱮ ᱟᱵᱚ ᱥᱟᱱᱟᱢ ᱠᱚᱭ ᱥᱟᱨᱦᱟᱣ ᱵᱚᱱᱟ ᱚᱱᱠᱟᱱ ᱜᱚᱢᱠᱮ ᱛᱮᱦᱮᱧ ᱥᱮᱴᱮᱨ ᱢᱮᱱᱟᱭᱟ, ᱡᱟᱦᱟᱸᱭ ᱫᱚ ᱡᱷᱟᱲᱠᱷᱚᱸᱰ ᱵᱨᱟᱧᱪ ᱨᱤᱱᱤᱡ ᱟᱹᱭᱩᱨ ᱥᱩᱛᱩᱜ ᱫᱤᱥ ᱦᱩᱫᱤᱥ ᱮᱢᱚᱜᱤᱡ ᱩᱱᱤ ᱢᱟᱹᱱ ᱟᱱ ᱜᱚᱢᱠᱮ ᱵᱷᱩᱡᱚᱝᱜᱚ ᱴᱩᱰᱩ ᱦᱚᱸ ᱛᱮᱦᱮᱧᱟᱜ ᱟᱠᱷᱲᱟ ᱨᱮ ᱢᱟᱹᱱ ᱥᱟᱞᱟᱜ ᱨᱟᱹᱥᱠᱟᱹ ᱥᱟᱞᱟᱜ ᱤᱧ ᱟᱛᱟᱝ ᱫᱟᱨᱟᱢᱮ ᱠᱟᱱᱟ᱾ ᱡᱚᱦᱟᱨ᱾ ᱥᱟᱱᱟᱢ ᱠᱚᱜᱮ ᱟᱛᱟᱝ ᱫᱟᱨᱟᱢ ᱡᱚᱦᱟᱨ᱾ ᱱᱤᱛᱚᱜ ᱫᱚ ᱛᱮᱦᱮᱧᱟᱜ ᱟᱠᱷᱲᱟ ᱪᱟᱞᱟᱣ ᱞᱟᱹᱜᱤᱫ ᱛᱮ ᱤᱧ ᱱᱮᱦᱚᱨᱟᱭ ᱠᱟᱱᱟ ᱢᱳᱦᱚᱱ ᱪᱚᱸᱫᱽᱨᱚ ᱵᱟᱥᱠᱮ ᱜᱚᱢᱠᱮ᱾ ᱡᱚᱦᱟᱨ᱾ ᱡᱚᱦᱟᱨ, ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱯᱩᱨᱩᱫᱷᱩᱞ ᱟᱠᱷᱲᱟ ᱨᱮ ᱤᱧ ᱥᱚᱵᱷᱟ ᱪᱟᱞᱟᱣ ᱨᱮᱱᱟᱜ ᱢᱤᱫ ᱟᱸᱜᱤᱵᱷᱟᱨ ᱤᱧ ᱧᱟᱢ ᱠᱮᱫ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱥᱟᱶᱛᱮ ᱯᱩᱨᱩᱫᱷᱩᱞ ᱛᱟᱞᱟᱨᱮ ᱩᱱᱠᱩᱣᱟᱜ ᱟᱠᱷᱲᱟᱧ ᱪᱟᱞᱟᱣᱟ, ᱚᱱᱟ ᱞᱟᱹᱜᱤᱫ ᱛᱮ ᱩᱱᱠᱩ ᱴᱷᱮᱱ ᱯᱳᱭᱞᱳ ᱨᱮᱜᱮ ᱢᱤᱫᱴᱟᱝ ᱜᱩᱱ ᱢᱟᱱᱟᱣ ᱥᱟᱨᱦᱟᱣ ᱤᱧ ᱪᱟᱞᱮᱫᱟ᱾ ᱚᱱᱟ ᱥᱟᱶᱛᱮ ᱡᱟᱦᱟᱸ ᱛᱤᱱᱟᱹᱜ ᱵᱷᱮᱜᱟᱨ ᱵᱷᱮᱜᱟᱨ ᱯᱚᱱᱚᱛ ᱠᱷᱚᱱᱟᱜ ᱵᱚᱱ ᱥᱮᱴᱮᱨ ᱟᱠᱟᱱᱟ, ᱩᱱᱠᱩ ᱥᱟᱱᱟᱢ ᱠᱚᱜᱮ ᱱᱚᱣᱟ ᱡᱷᱟᱲᱠᱷᱚᱸᱰ ᱪᱟᱸᱜᱟ ᱯᱟᱦᱴᱟ ᱠᱷᱚᱱ ᱟᱭᱢᱟ ᱥᱟᱨᱦᱟᱣ᱾ ᱟᱠᱷᱲᱟ ᱨᱮᱱᱟᱜ ᱮᱛᱚᱦᱚᱵ ᱞᱟᱦᱟᱨᱮ ᱛᱮᱦᱮᱧ ᱫᱚ ᱢᱟᱨᱟᱝ ᱯᱮᱲᱟ ᱞᱮᱠᱟᱛᱮ ᱥᱮᱴᱮᱨ ᱟᱠᱟᱱᱮ ᱢᱟᱱᱚᱛᱟᱱ ᱤᱭᱩ.ᱮᱱ ᱢᱟᱹᱡᱷᱤ ᱥᱮ ᱩᱫᱚᱭᱱᱟᱛᱷ ᱢᱟᱹᱡᱷᱤ, ᱥᱟᱱᱟᱢ ᱠᱚᱜᱮ ᱧᱩᱛᱩᱢ ᱵᱚᱱ ᱵᱟᱲᱟᱭᱟ᱾ ᱩᱱᱤ ᱛᱮᱦᱮᱧ ᱟᱵᱚᱣᱟᱜ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱟᱠᱟᱱᱟ᱾ ᱢᱟᱱᱚᱛᱟᱱ ᱩᱫᱚᱭᱱᱟᱛᱷ ᱢᱟᱹᱡᱷᱤ ᱫᱚ ᱥᱟᱱᱟᱢ ᱠᱚᱜᱮ ᱵᱚᱱ ᱵᱟᱲᱟᱭᱟ, ᱥᱟᱶᱛᱟ ᱞᱟᱹᱜᱤᱫ ᱥᱮ ᱯᱟᱹᱨᱥᱤ ᱞᱟᱹᱜᱤᱫ ᱟᱹᱰᱤ ᱞᱮᱛᱟᱲ ᱜᱮ ᱱᱚᱣᱟ ᱩᱢᱮᱨ ᱨᱮᱦᱚᱸ ᱪᱷᱩᱴᱟᱹᱣ ᱢᱮᱱᱟᱜ ᱟᱠᱟᱫᱮᱭᱟ᱾ ᱩᱫᱚᱭᱱᱟᱛᱷ ᱢᱟᱹᱡᱷᱤ ᱫᱚ ᱨᱮᱞᱣᱮ ᱨᱮᱱᱟᱜ ᱥᱟᱨᱵᱷᱤᱥ ᱠᱷᱚᱱ ᱦᱚᱸ ᱢᱤᱫᱴᱟᱝ ᱢᱟᱨᱟᱝ ᱦᱩᱫᱟᱹ ᱨᱮ ᱟᱭᱟᱨᱮᱥ ᱠᱷᱚᱱᱟᱜ ᱦᱚᱸ ᱡᱤᱨᱟᱹᱣ ᱠᱟᱱᱟᱭ, ᱡᱤᱨᱟᱹᱣ ᱟᱠᱟᱱ ᱛᱟᱵᱚᱱᱟᱭ᱾ ᱯᱩᱛᱷᱤ ᱠᱚᱦᱚᱸᱭ ᱯᱟᱵᱽᱞᱤᱥ ᱟᱠᱟᱫ ᱛᱟᱵᱚᱱᱟ᱾ ᱥᱟᱶᱦᱮᱫ ᱥᱟᱠᱣᱟ, ᱥᱟᱶᱦᱮᱫ ᱥᱟᱦᱴᱟ, ᱚᱱᱟ ᱥᱟᱞᱟᱜ ᱛᱮ ᱟᱭᱢᱟ ᱢᱤᱫ ᱵᱟᱨ ᱯᱟᱛᱷᱟᱢ ᱨᱤᱱᱤᱡ ᱥᱟᱯᱲᱮᱫ ᱞᱮᱠᱟᱛᱮ ᱦᱚᱸᱭ ᱛᱟᱦᱮᱸ ᱠᱟᱱᱟ᱾ ᱚᱱᱟ ᱥᱟᱶᱛᱮ ᱟᱭᱢᱟ ᱜᱟᱶᱛᱟ ᱥᱟᱞᱟᱜ ᱡᱚᱲᱟᱣ ᱢᱮᱱᱟᱭᱟ᱾ ᱦᱟᱱᱮ ᱯᱟᱹᱦᱤᱞ ᱠᱷᱚᱱᱟᱜ ᱧᱮᱞ ᱟᱹᱜᱩ ᱟᱠᱟᱱᱟ, ᱱᱤᱛᱚᱜ ᱫᱚ ᱟᱵᱚ ᱠᱚᱦᱚᱸ ᱵᱚᱱ ᱯᱩᱨᱩᱫᱷᱩᱞ ᱮᱱᱟ᱾ ᱩᱫᱚᱭᱱᱟᱛᱷ ᱢᱟᱹᱡᱷᱤ ᱥᱟᱦᱮᱵᱽ ᱫᱚ ᱚᱱᱠᱟ ᱜᱮ ᱜᱚᱴᱟ ᱜᱮ ᱯᱟᱹᱨᱥᱤ ᱥᱟᱶᱦᱮᱫ ᱞᱟᱹᱜᱤᱫ ᱱᱩᱱᱟᱹᱜ ᱮᱱᱮᱢ ᱮ ᱮᱢ ᱟᱠᱟᱫᱟ ᱟᱵᱚ ᱛᱟᱞᱟᱨᱮ᱾ ᱩᱱᱤ ᱩᱫᱚᱭᱱᱟᱛᱷ ᱢᱟᱹᱡᱷᱤ ᱜᱩᱱ ᱢᱟᱱᱟᱣ ᱥᱟᱨᱦᱟᱣ ᱥᱟᱶᱛᱮ ᱛᱮᱦᱮᱧᱟᱜ ᱮᱛᱚᱦᱚᱵ ᱟᱠᱷᱲᱟ ᱢᱟᱨᱟᱝ ᱯᱮᱲᱟ ᱦᱤᱥᱟᱹᱵ ᱛᱮ ᱛᱮᱦᱮᱧ ᱠᱟᱛᱷᱟᱭ ᱞᱟᱹᱭ ᱟᱸᱡᱚᱢ ᱟᱵᱚᱱᱟ ᱢᱟᱱᱚᱛᱟᱱ ᱩᱫᱚᱭᱱᱟᱛᱷ ᱢᱟᱹᱡᱷᱤ᱾ ᱛᱮᱦᱮᱧᱟᱜ ᱯᱩᱨᱩᱫᱷᱩᱞ ᱠᱚᱣᱟᱜ, ᱯᱩᱨᱩᱫᱷᱩᱞ ᱥᱟᱱᱛᱟᱲ ᱥᱟᱶᱦᱮᱫᱤᱭᱟᱹ ᱠᱚᱣᱟᱜ ᱦᱮᱞᱢᱮᱞ ᱨᱮ ᱡᱟᱦᱟᱸ ᱠᱚ ᱥᱮᱞᱮᱫ ᱟᱠᱟᱱᱟ, ᱤᱧ ᱞᱮᱠᱟᱱ ᱯᱩᱨᱩᱫᱷᱩᱞ ᱵᱚᱭᱦᱟ ᱠᱚ, ᱡᱚᱛᱚ ᱠᱚ ᱤᱧ ᱯᱟᱦᱴᱟ ᱠᱷᱚᱱ ᱟᱹᱰᱤ ᱜᱩᱱᱢᱟᱱ ᱡᱚᱦᱟᱨᱤᱧ ᱪᱟᱞ ᱟᱠᱚ ᱠᱟᱱᱟ, ᱟᱯᱮ ᱯᱮ ᱥᱮᱞᱮᱫ ᱟᱠᱟᱱᱟ᱾ ᱥᱟᱶᱛᱮ ᱱᱚᱣᱟ ᱦᱮᱞᱢᱮᱞ ᱪᱟᱞᱟᱣ ᱨᱤᱱ ᱜᱚᱢᱠᱮ ᱢᱳᱦᱚᱱ ᱵᱟᱥᱠᱮ ᱛᱤᱠᱤᱱ ᱠᱚ ᱟᱹᱰᱤᱧ ᱥᱟᱨᱦᱟᱣ ᱠᱤᱱᱟ ᱡᱮ ᱤᱧ ᱛᱮᱦᱮᱧᱟᱜ ᱦᱮᱞᱢᱮᱞ ᱨᱮ ᱢᱟᱹᱱ ᱢᱟᱹᱪᱤ ᱯᱮ ᱮᱢ ᱠᱟᱣᱫᱤᱧᱟ ᱟᱨ ᱥᱟᱶᱛᱮ ᱤᱧᱟᱹᱜ ᱩᱭᱦᱟᱹᱨ ᱡᱟᱦᱟᱸ ᱤᱧᱟᱹᱜ ᱢᱮᱱᱟᱜᱼᱟ, ᱚᱱᱟ ᱟᱯᱮ ᱥᱟᱢᱱᱟ ᱨᱤᱧ ᱥᱟᱢᱟᱝᱟ᱾ ᱤᱱᱟᱹ ᱢᱮᱱ ᱠᱟᱛᱮ ᱜᱮ ᱠᱟᱛᱷᱟᱧ ᱮᱦᱚᱵ ᱮᱫᱟ᱾ ᱟᱵᱚᱣᱟᱜ ᱥᱟᱱᱛᱟᱲᱤ ᱯᱟᱹᱨᱥᱤ ᱫᱚ ᱟᱹᱰᱤ ᱢᱟᱨᱮ ᱯᱟᱹᱨᱥᱤ ᱠᱟᱱᱟ ᱟᱵᱚ ᱫᱤᱥᱚᱢ ᱨᱮᱱᱟᱜ᱾ ᱡᱟᱦᱟᱸ ᱜᱮ ᱯᱟᱹᱨᱥᱤ ᱢᱮᱱᱟᱜ, ᱟᱹᱫᱤᱢ ᱯᱟᱹᱨᱥᱤ ᱵᱷᱤᱛᱤᱨ ᱨᱮ ᱡᱮᱛᱮ ᱠᱷᱚᱱ ᱩᱛᱱᱟᱹᱣ ᱯᱟᱹᱨᱥᱤ ᱠᱟᱱᱟ᱾ ᱟᱨ ᱯᱟᱹᱨᱥᱤ ᱡᱚᱠᱷᱚᱱ ᱛᱟᱦᱮᱱ ᱠᱷᱟᱱ ᱫᱚ ᱚᱱᱟ ᱨᱮᱱᱟᱜ ᱥᱟᱶᱦᱮᱫ ᱦᱚᱸ ᱛᱟᱦᱮᱱ ᱜᱮᱭᱟ, ᱟᱨ ᱥᱟᱶᱦᱮᱫ ᱡᱩᱫᱤ ᱛᱟᱦᱮᱱ ᱠᱷᱟᱱ ᱚᱱᱟ ᱨᱮᱱᱟᱜ ᱪᱤᱠᱤ ᱦᱚᱸ ᱛᱟᱦᱮᱱ ᱜᱮᱭᱟ᱾ ᱢᱤᱫ ᱚᱠᱛᱚ ᱱᱚᱝᱠᱟ ᱛᱟᱦᱮᱸ ᱞᱮᱱᱟ, ᱟᱵᱚᱣᱟᱜ ᱥᱟᱱᱛᱟᱲᱤ ᱯᱟᱹᱨᱥᱤ ᱫᱚ ᱟᱹᱰᱤ ᱜᱟᱱ ᱪᱤᱠᱤ ᱛᱮ ᱚᱞᱚᱜᱚᱜ ᱠᱟᱱ ᱛᱟᱦᱮᱸᱫᱼᱟ᱾ ᱮᱛᱚᱦᱚᱵ ᱨᱮᱫᱚ ᱵᱟᱝᱜᱟᱞᱤ ᱛᱮ, ᱤᱱᱟᱹ ᱛᱟᱭᱚᱢ ᱫᱚ ᱨᱳᱢᱟᱱ ᱛᱮ, ᱟᱨᱦᱚᱸ ᱢᱩᱪᱟᱹᱫ ᱨᱮᱫᱚ ᱟᱵᱚᱣᱟᱜ ᱦᱤᱱᱫᱤ ᱛᱮᱦᱚᱸ, ᱫᱮᱵᱽᱱᱟᱜᱚᱨᱤ ᱛᱮᱦᱚᱸ᱾ ᱢᱩᱪᱟᱹᱫ ᱨᱮ ᱡᱚᱠᱷᱚᱱ ᱟᱵᱚᱣᱟᱜ ᱯᱟᱹᱨᱥᱤ ᱚᱰᱚᱠ ᱮᱱᱟ, ᱤᱱᱟᱹ ᱛᱟᱭᱚᱢ ᱛᱮ ᱱᱤᱛ ᱟᱵᱚᱣᱟᱜ ᱯᱟᱹᱨᱥᱤ ᱪᱮᱥᱴᱟ ᱞᱮᱠᱟ ᱛᱮᱫᱚ ᱟᱵᱚ ᱵᱮᱵᱚᱦᱟᱨᱮᱫᱼᱟ ᱵᱚᱱ ᱟᱵᱚᱣᱟᱜ ᱚᱞ ᱪᱤᱠᱤ᱾ ᱟᱨ ᱱᱤᱭᱟᱹ ᱚᱞ ᱪᱤᱠᱤ ᱦᱚᱸ ᱢᱟᱱᱱᱚᱛᱟᱭ ᱧᱟᱢ ᱟᱠᱟᱫ ᱮᱠᱟᱰᱮᱢᱤ ᱯᱟᱦᱴᱟ ᱠᱷᱚᱱ ᱟᱨ ᱥᱴᱮᱴ ᱜᱚᱵᱷᱚᱨᱱᱢᱮᱱᱴ ᱠᱷᱚᱱ ᱢᱟᱹᱱ ᱠᱚ ᱮᱢ ᱠᱟᱣᱫᱮᱭᱟ᱾ ᱱᱤᱛ ᱫᱚ ᱟᱵᱚᱣᱟᱜ ᱥᱟᱶᱦᱮᱫ ᱵᱚᱱ ᱪᱚᱨᱪᱟᱭᱟ ᱟᱨ ᱚᱞ ᱟᱵᱚᱱ ᱟᱵᱚᱣᱟᱜ ᱚᱞ ᱪᱤᱠᱤ ᱛᱮ᱾ ᱤᱱᱟᱹᱠᱷᱟᱱ ᱵᱷᱟᱨᱚᱛ ᱡᱟᱠᱟᱛ ᱨᱮᱱ ᱡᱟᱦᱟᱸ ᱜᱮ ᱢᱮᱱᱟᱜ ᱠᱚᱣᱟ ᱥᱟᱱᱛᱟᱲ, ᱢᱤᱫ ᱪᱤᱠᱤ ᱛᱮ ᱵᱚᱱ ᱯᱟᱲᱦᱟᱣ ᱞᱮᱱᱠᱷᱟᱱ ᱟᱞᱜᱟ ᱛᱮ ᱟᱵᱚᱣᱟᱜ ᱥᱟᱶᱦᱮᱫ ᱵᱚᱱ ᱞᱟᱦᱟ ᱫᱟᱲᱮᱭᱟᱜᱼᱟ ᱢᱮᱱᱛᱮ ᱤᱧᱟᱹᱜ ᱟᱹᱰᱤ ᱟᱹᱰᱤ ᱯᱟᱹᱛᱭᱟᱹᱣ ᱢᱮᱱᱟᱜᱼᱟ᱾ ᱛᱚᱵᱮ ᱟᱵᱚᱣᱟᱜ ᱥᱟᱶᱦᱮᱫ ᱚᱠᱚᱭ ᱠᱚ ᱮᱛᱚᱦᱚᱵ ᱨᱮᱠᱚ ᱟᱵᱚ ᱠᱚ ᱪᱟᱞ ᱟᱠᱟᱣᱟᱫ? ᱥᱟᱶᱦᱮᱫ ᱫᱚ ᱵᱟᱨ ᱨᱚᱠᱚᱢᱟᱜ ᱢᱮᱱᱟᱜᱼᱟ, ᱢᱤᱫᱴᱟᱝ ᱵᱤᱱᱚᱞ ᱥᱟᱶᱦᱮᱫ, ᱵᱟᱝ ᱚᱞ ᱟᱠᱟᱱ ᱥᱟᱶᱦᱮᱫ, ᱟᱨ ᱢᱤᱫᱴᱟᱝ ᱫᱚ ᱚᱞ ᱟᱠᱟᱱ ᱥᱟᱶᱦᱮᱫ᱾ ᱮᱛᱚᱦᱚᱵ ᱨᱮᱫᱚ ᱟᱵᱚᱨᱮᱱ ᱦᱟᱯᱲᱟᱢ ᱠᱚ ᱡᱟᱦᱟᱸ ᱜᱮ ᱟᱵᱚᱣᱟᱜ ᱠᱟᱛᱷᱟ ᱞᱮᱠᱟᱛᱮ, ᱵᱟᱠᱷᱮᱬ ᱵᱤᱱᱛᱤ ᱞᱮᱠᱟᱛᱮ ᱡᱟᱦᱟᱸ ᱛᱟᱦᱮᱸ ᱟᱹᱜᱩ ᱟᱠᱟᱱᱟ, ᱡᱮᱢᱚᱱ ᱢᱚᱬᱮ ᱜᱚᱴᱮᱡ ᱟᱵᱚᱣᱟᱜ ᱢᱮᱱᱟᱜᱼᱟ ᱵᱟᱠᱷᱮᱬ ᱤᱭᱟᱹ ᱢᱮᱱᱛᱮᱱᱟᱜ ᱵᱤᱱᱛᱤ ᱠᱚ, ᱚᱱᱟ ᱵᱤᱱᱛᱤ ᱠᱚ ᱥᱟᱶᱛᱮ ᱵᱟᱯᱞᱟ ᱵᱤᱱᱛᱤ, ᱵᱷᱟᱸᱰᱟᱱ ᱵᱤᱱᱛᱤ, ᱢᱚᱬᱮ ᱜᱚᱴᱮᱡ ᱵᱤᱱᱛᱤ ᱢᱮᱱᱟᱜᱼᱟ᱾ ᱚᱱᱟ ᱨᱮᱜᱮ ᱟᱵᱚᱣᱟᱜ ᱢᱟᱱᱮ ᱚᱠᱟ ᱢᱟᱭᱛᱷᱚᱞᱚᱡᱤᱠᱟᱞ ᱯᱳᱨᱟᱬᱤᱠ ᱚᱠᱟ ᱠᱟᱛᱷᱟ ᱥᱟᱶᱦᱮᱫ ᱚᱱᱟ ᱚᱸᱰᱮ ᱢᱮᱱᱟᱜᱼᱟ᱾ ᱛᱚᱵᱮ ᱚᱱᱟ ᱠᱚ ᱥᱟᱶᱛᱮ ᱟᱵᱚᱣᱟᱜ ᱚᱱᱚᱞ ᱥᱟᱶᱦᱮᱫ ᱫᱚᱠᱚ ᱮᱦᱚᱵ ᱟᱠᱟᱫᱼᱟ ᱟᱵᱚ ᱠᱷᱚᱱ ᱞᱟᱦᱟ ᱛᱮᱫᱚ᱾ ᱟᱵᱚ ᱚᱠᱚᱭ ᱠᱚ ᱵᱟᱦᱨᱮ ᱠᱷᱚᱱ ᱦᱮᱡ ᱦᱚᱲ ᱠᱷᱚᱱ ᱱᱚᱣᱟ ᱫᱚᱵᱚᱱ ᱪᱮᱫ᱾ ᱟᱵᱚ ᱥᱟᱱᱛᱟᱲ ᱯᱟᱨᱜᱟᱱᱟ ᱫᱚ ᱮᱛᱚᱦᱚᱵ ᱠᱚᱫᱚ ᱚᱠᱚᱭ ᱯᱟᱫᱽᱨᱤ ᱠᱚ ᱦᱮᱡ ᱮᱱᱟ, ᱫᱷᱚᱨᱢᱚ ᱯᱨᱚᱪᱟᱨᱚᱠ, ᱩᱱᱠᱩ ᱥᱠᱮᱱᱰᱤᱱᱮᱵᱷᱤᱭᱟᱱ ᱢᱤᱥᱚᱱ, ᱱᱚᱨᱣᱮ, ᱥᱩᱭᱰᱮᱱ ᱠᱚᱨᱮ ᱠᱷᱚᱱ ᱚᱠᱚᱭ ᱠᱚ ᱦᱮᱡ ᱮᱱᱟ, ᱩᱱᱠᱩ ᱫᱚᱠᱚ ᱢᱮᱛᱟ ᱠᱚ ᱠᱟᱱᱟ ᱥᱠᱮᱱᱰᱤᱱᱮᱵᱷᱤᱭᱟᱱ ᱢᱤᱥᱚᱱ᱾ ᱩᱱᱠᱩ ᱥᱠᱮᱱᱰᱤᱱᱮᱵᱷᱤᱭᱟᱱ ᱫᱤᱥᱚᱢ ᱨᱮᱱ ᱦᱚᱲ ᱫᱚ ᱥᱟᱦᱮᱵ ᱠᱚ ᱡᱟᱨᱢᱟᱱ, ᱡᱟᱯᱟᱱ, ᱯᱷᱨᱮᱧᱪ, ᱩᱱᱠᱩ ᱞᱮᱠᱟᱱ ᱫᱤᱥᱚᱢ ᱦᱟᱛᱟᱣ ᱠᱚᱫᱚ ᱵᱟᱠᱚ ᱛᱟᱦᱮᱸ ᱞᱮᱱᱟ, ᱠᱷᱟᱹᱞᱤ ᱫᱷᱚᱨᱚᱢ ᱯᱟᱥᱱᱟᱣ ᱦᱤᱥᱟᱹᱵ ᱛᱮᱜᱮ ᱠᱚ ᱦᱮᱡ ᱞᱮᱱᱟ᱾ ᱛᱚᱵᱮ ᱥᱟᱦᱮᱵ ᱠᱚᱫᱚ ᱚᱠᱚᱭ, ᱢᱤᱫᱴᱟᱝ ᱠᱟᱛᱷᱟ ᱨᱮ ᱢᱮᱱᱟᱜᱼᱟ, ᱢᱤᱫᱴᱟᱝ ᱟᱯᱷᱨᱤᱠᱟ ᱨᱮ ᱢᱤᱫᱴᱟᱝ ᱥᱟᱦᱮᱵ ᱮ ᱢᱮᱱ ᱠᱮᱫ ᱞᱮᱠᱟ, ᱰᱮᱥᱢᱚᱱᱰ ᱴᱩᱴᱩ, ᱚᱠᱚᱭ ᱱᱳᱵᱮᱞ ᱯᱨᱟᱭᱤᱡᱽ ᱮ ᱧᱟᱢ ᱞᱮᱫᱟ, ᱩᱱᱤ ᱟᱹᱫᱤᱵᱟᱹᱥᱤ ᱠᱟᱱᱟᱭ ᱚᱱᱟ ᱫᱤᱥᱚᱢ ᱨᱮ᱾ ᱩᱱᱤ ᱡᱚᱠᱷᱚᱱ ᱥᱟᱦᱮᱵ ᱠᱚᱠᱚ ᱦᱮᱡ ᱮᱱᱟ ᱟᱯᱷᱨᱤᱠᱟ ᱛᱮ, ᱩᱱ ᱡᱚᱦᱚᱜ ᱫᱚ ᱟᱹᱫᱤᱵᱟᱹᱥᱤ ᱠᱚᱣᱟᱜ ᱛᱤᱨᱮ ᱫᱚ ᱛᱟᱦᱮᱸ ᱞᱮᱱᱟ ᱦᱟᱥᱟ, ᱟᱨ ᱥᱟᱦᱮᱵ ᱠᱚᱣᱟᱜ ᱛᱤᱨᱮ ᱛᱟᱦᱮᱸ ᱞᱮᱱᱟ ᱵᱟᱭᱵᱮᱞ᱾ ᱢᱤᱫ ᱰᱚᱸᱰᱮᱠ ᱡᱚᱠᱷᱚᱱ ᱟᱵᱚ ᱵᱚᱱ ᱡᱟᱹᱯᱤᱫ ᱠᱮᱜᱼᱟ ᱡᱤᱥᱩᱣᱟᱜ ᱧᱩᱛᱩᱢ ᱛᱮ, ᱡᱚᱠᱷᱚᱱ ᱵᱚᱱ ᱵᱮᱸᱜᱮᱫ ᱛᱮᱵᱚᱱ ᱧᱮᱞᱟ, ᱵᱟᱭᱵᱮᱞ ᱫᱚ ᱟᱵᱚ ᱟᱹᱫᱤᱵᱟᱹᱥᱤ ᱠᱚᱣᱟᱜ ᱛᱤᱨᱮ ᱦᱮᱡ ᱮᱱᱟ ᱟᱨ ᱦᱟᱥᱟ ᱫᱚ ᱥᱟᱦᱮᱵ ᱠᱚᱣᱟᱜ ᱛᱤᱨᱮ ᱪᱟᱞᱟᱣ ᱮᱱᱟ᱾ ᱱᱚᱣᱟ ᱫᱚ ᱟᱯᱷᱨᱤᱠᱟᱱ ᱠᱚᱣᱟᱜ ᱠᱟᱛᱷᱟ᱾ ᱛᱚᱵᱮ ᱱᱚᱣᱟ ᱫᱤᱥᱚᱢ ᱨᱮᱫᱚ ᱚᱱᱠᱟ ᱦᱩᱭ ᱟᱠᱟᱱ ᱜᱮᱭᱟ ᱟᱵᱚ ᱫᱤᱥᱚᱢ ᱨᱮᱫᱚ᱾ ᱛᱚᱵᱮ ᱱᱩᱠᱩ ᱚᱠᱚᱭ ᱥᱟᱱᱛᱟᱲ ᱯᱟᱨᱜᱟᱱᱟ ᱨᱮ ᱠᱷᱟᱥ ᱠᱟᱛᱮ ᱩᱱᱠᱩ ᱫᱚ ᱟᱝᱞᱳ ᱤᱱᱰᱤᱭᱟᱱ ᱥᱟᱦᱮᱵ ᱫᱚ ᱵᱟᱠᱚ, ᱟᱝᱞᱳ ᱢᱤᱥᱚᱱ ᱦᱚᱸ ᱵᱟᱝᱟ, ᱡᱟᱨᱢᱟᱱ ᱢᱤᱥᱚᱱ ᱫᱚ ᱨᱟᱸᱪᱤ ᱠᱚᱨᱮ ᱦᱩᱭ ᱟᱠᱟᱱᱟ᱾ ᱡᱟᱨᱢᱟᱱ ᱟᱨ ᱞᱩᱛᱷᱮᱨᱟᱱ ᱩᱱᱠᱩ ᱠᱚᱫᱚ ᱨᱟᱸᱪᱤ ᱨᱮᱜᱮ᱾ ᱛᱚ ᱥᱟᱱᱛᱟᱲ ᱯᱟᱨᱜᱟᱱᱟ ᱨᱮᱫᱚ ᱩᱱᱠᱩ ᱫᱚ ᱦᱩᱭᱩᱜ ᱠᱟᱱᱟ ᱱᱚᱨᱣᱮ ᱢᱤᱥᱚᱱ, ᱥᱠᱮᱱᱰᱤᱱᱮᱵᱷᱤᱭᱟᱱ ᱢᱤᱥᱚᱱ ᱠᱚ᱾ ᱩᱱᱠᱩ ᱴᱷᱮᱱ ᱫᱚ ᱫᱷᱚᱨᱚᱢ ᱯᱨᱚᱪᱟᱨ ᱪᱷᱟᱰᱟ ᱮᱴᱟᱜᱟᱜ ᱫᱚ ᱵᱟᱭ ᱛᱟᱦᱮᱸ᱾ ᱛᱚᱵᱮ ᱩᱱᱠᱩ ᱫᱚᱠᱚ ᱥᱮᱪᱮᱫ ᱠᱮᱫ ᱵᱚᱱᱟ, ᱟᱵᱚ ᱥᱮᱪᱮᱫ ᱥᱟᱶᱛᱮ ᱟᱠᱚᱣᱟᱜ ᱚᱞ ᱯᱟᱲᱦᱟᱣ ᱠᱚ ᱪᱮᱫ ᱟᱵᱚᱱᱟ ᱟᱠᱚᱣᱟᱜ ᱞᱤᱯᱤ ᱛᱮ, ᱟᱨ ᱚᱱᱟ ᱥᱟᱶᱛᱮ ᱚᱱᱟ ᱫᱚ ᱵᱟᱭᱵᱮᱞ ᱥᱟᱱᱛᱟᱲᱤ ᱛᱮᱠᱚ ᱤᱭᱟᱹ ᱠᱮᱜᱼᱟ ᱟᱨ ᱠᱚ ᱯᱟᱥᱱᱟᱣ ᱠᱮᱜᱼᱟ᱾ ᱩᱱᱠᱩ ᱚᱱᱚᱞᱤᱭᱟᱹ ᱠᱚ ᱵᱷᱤᱛᱤᱨ ᱨᱮᱫᱚ ᱮᱛᱚᱦᱚᱵ ᱫᱩᱧ ᱢᱮᱱᱟ, ᱚᱠᱚᱭ ᱪᱮᱫ ᱟᱫ ᱠᱚ ᱛᱟᱦᱮᱸᱜᱼᱟ, ᱢᱤᱫᱴᱟᱝ ᱠᱚᱞᱭᱟᱱ ᱜᱩᱨᱩ ᱢᱮᱱᱛᱮ, ᱠᱟᱞᱭᱟᱱ ᱜᱩᱨᱩ ᱢᱤᱫᱴᱟᱝ ᱮ ᱛᱟᱦᱮᱸᱜᱼᱟ, ᱥᱟᱱᱛᱟᱲ ᱜᱩᱨᱩᱭ ᱛᱟᱦᱮᱸᱜᱼᱟ ᱟᱵᱚᱭᱤᱡ᱾ ᱩᱱᱤ ᱠᱮᱨᱟᱯ ᱥᱟᱦᱮᱵ, ᱥᱠᱨᱮᱯᱨᱩᱰ ᱥᱟᱦᱮᱵ, ᱩᱱᱤ ᱟᱡ ᱠᱟᱛᱷᱟᱭ ᱞᱟᱹᱭ ᱟᱫᱮᱭᱟ ᱥᱟᱱᱛᱟᱲ ᱨᱮᱱᱟᱜ ᱱᱚᱣᱟ ᱮᱱᱛᱮᱫ ᱢᱟᱭᱛᱷᱳᱞᱚᱡᱤᱠᱟᱞ ᱠᱟᱛᱮ, ᱯᱳᱨᱟᱬᱤᱠ ᱠᱟᱛᱷᱟ, ᱢᱟᱨᱮ ᱠᱟᱛᱷᱟ, ᱚᱱᱟᱜᱮ ᱩᱱᱤ ᱟᱡᱟᱜ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ ᱠᱮᱨᱟᱯ ᱥᱟᱦᱮᱵ ᱚᱱᱟᱭ ᱚᱞ ᱯᱟᱥᱱᱟᱣ ᱠᱟᱛᱮ, ᱚᱱᱟᱜᱮ ᱦᱩᱭᱩᱜ ᱠᱟᱱᱟ ᱥᱟᱱᱛᱟᱲ ᱠᱚᱣᱟᱜ ᱫᱚ ᱮᱛᱚᱦᱚᱵ ᱨᱮᱱᱟᱜ ᱢᱟᱱᱮ ᱯᱟᱹᱨᱥᱤ᱾ ᱤᱱᱟᱹ ᱥᱟᱶᱛᱮ ᱟᱨᱦᱚᱸ ᱱᱩᱠᱩ ᱵᱳᱰᱤᱝ ᱥᱟᱦᱮᱵ ᱮᱢᱟᱱ ᱠᱚ ᱦᱮᱡ ᱞᱮᱱᱟ, ᱯᱤ ᱳ ᱵᱳᱰᱤᱝ ᱥᱟᱦᱮᱵ, ᱟᱨ ᱥᱟᱶᱛᱮ ᱟᱨ ᱢᱤᱫᱴᱟᱝ ᱫᱚ ICS officer ᱛᱟᱦᱮᱸ, WG Archer, ᱩᱱᱤ ᱫᱚ ᱥᱮᱨᱮᱧ ᱥᱟᱱᱛᱟᱲ ᱠᱚᱣᱟᱜ ᱠᱟᱞᱮᱠᱥᱚᱱ ᱠᱟᱛᱮ ᱚᱱᱟ ᱤᱝᱞᱤᱥ ᱛᱮ ᱴᱨᱟᱱᱥᱞᱮᱴ ᱟᱠᱟᱫᱼᱟᱭ ᱟᱨ ᱟᱵᱚᱣᱟᱜ ᱦᱚᱲ ᱛᱮ᱾ ᱱᱩᱠᱩ ᱯᱮᱭᱟ ᱥᱟᱦᱮᱵ ᱠᱚᱣᱟᱜ ᱮᱱᱮᱢ ᱫᱚ, ᱯᱤ ᱳ ᱵᱳᱰᱤᱝ, ᱠᱮᱨᱟᱯ ᱥᱟᱦᱮᱵ, ᱥᱩᱠᱫᱮᱵ ᱴᱩᱰᱩ ᱥᱟᱦᱮᱵ, ᱩᱱᱠᱩᱣᱟᱜ ᱫᱚ ᱟᱹᱰᱤ ᱟᱹᱰᱤ ᱛᱮᱫ ᱟᱵᱚᱣᱟᱜ ᱥᱟᱱᱛᱟᱲᱤ ᱯᱟᱹᱨᱥᱤ ᱞᱟᱦᱟ ᱨᱮᱱᱟᱜ ᱫᱚ ᱮᱱᱮᱢ ᱛᱟᱠᱚ ᱟᱹᱰᱤ ᱟᱹᱰᱤ ᱛᱮᱫ ᱢᱮᱱᱟᱜᱼᱟ᱾ ᱛᱚᱵᱮ ᱵᱮᱱᱟᱜᱟᱲᱤᱭᱟ ᱢᱤᱥᱚᱱ ᱚᱠᱚᱭ ᱠᱚᱯᱮ ᱪᱟᱞᱟᱣ ᱟᱠᱟᱱ ᱠᱷᱟᱱ ᱯᱮ ᱧᱮᱞ ᱟᱠᱟᱫᱼᱟ, ᱵᱮᱱᱟᱜᱟᱲᱤᱭᱟ ᱠᱷᱚᱱ ᱜᱮ ᱮᱛᱚᱦᱚᱵ ᱟᱵᱚᱣᱟᱜ ᱱᱚᱣᱟ ᱯᱟᱹᱨᱥᱤ ᱫᱚ ᱯᱟᱥᱱᱟᱣ ᱮᱦᱚᱵ ᱟᱠᱟᱱᱟ᱾ ᱚᱱᱟᱛᱤᱧ ᱢᱮᱱᱟ, ᱯᱟᱹᱨᱥᱤ ᱨᱮᱱᱟᱜ ᱜᱟᱹᱰᱭᱟᱹ ᱫᱚ ᱵᱟᱝᱟ, ᱯᱟᱹᱨᱥᱤ ᱨᱮᱱᱟᱜ ᱜᱟᱰᱟ ᱠᱟᱱᱟ ᱚᱱᱟ᱾ ᱡᱮᱢᱚᱱ ᱢᱳᱦᱚᱱ ᱵᱟᱵᱩᱣᱟᱜ ᱡᱮᱢᱚᱱ ᱦᱚᱞᱚᱝ ᱜᱟᱰᱟ, ᱚᱱᱠᱟᱜᱮ ᱚᱞ ᱟᱠᱟᱫ ᱟᱹᱠᱤᱱ ᱱᱚᱣᱟ ᱯᱟᱹᱨᱥᱤ ᱨᱮᱱᱟᱜ ᱜᱟᱰᱟ, ᱚᱱᱟ ᱫᱟᱢᱳᱫᱚᱨ ᱦᱚᱸᱵᱚᱱ ᱢᱮᱱ ᱫᱟᱲᱮᱭᱟᱜᱼᱟ ᱟᱵᱚ ᱫᱚ, ᱟᱨ ᱵᱟᱝᱠᱷᱟᱱ ᱫᱚ ᱥᱮᱬᱟ ᱜᱟᱰᱟ᱾ ᱚᱱᱟ ᱫᱚ ᱦᱩᱭᱩᱜ ᱠᱟᱱᱟ ᱠᱚ ᱚᱸᱰᱮᱱᱤᱡ ᱩᱱᱠᱩ ᱥᱟᱦᱮᱵ ᱠᱚ, ᱢᱤᱥᱚᱱᱟᱨᱤ ᱥᱟᱦᱮᱵ ᱠᱚ, ᱩᱱᱠᱩ ᱟᱵᱚᱣᱟᱜ ᱯᱟᱹᱨᱥᱤ ᱨᱮᱱᱟᱜ ᱢᱟᱱᱮ ᱡᱷᱟᱨ ᱠᱷᱚᱱ ᱠᱟᱹᱴᱤᱡ ᱠᱟᱹᱴᱤᱡ ᱤᱭᱟᱹ ᱠᱷᱚᱱ ᱢᱤᱫᱴᱟᱝ ᱜᱟᱰᱟ ᱚᱰᱚᱠ ᱠᱟᱛᱮ ᱢᱤᱫᱴᱟᱝ ᱫᱚᱨᱭᱟ ᱫᱷᱟᱹᱵᱤᱡ ᱠᱚ ᱤᱫᱤ ᱟᱠᱟᱫ ᱵᱚᱱᱟ᱾ ᱚᱱᱟᱜᱮ ᱟᱹᱰᱤ ᱥᱮᱬᱟ ᱥᱟᱨᱦᱟᱣ᱾ ᱩᱱᱠᱩ ᱫᱚ ᱵᱟᱵᱚᱱ ᱦᱤᱲᱤᱧ ᱠᱚᱣᱟ᱾ ᱤᱧ ᱫᱩᱧ ᱢᱮᱱᱟ, ᱟᱵᱚᱣᱟᱜ ᱯᱟᱹᱨᱥᱤ ᱨᱮᱱᱟᱜ ᱫᱷᱚᱨᱚᱢ ᱛᱷᱟᱱ ᱫᱚ, ᱠᱷᱨᱤᱥᱴᱟᱱ ᱛᱷᱟᱱ ᱫᱚ ᱵᱟᱹᱧ ᱢᱮᱱᱟ, ᱯᱟᱹᱨᱥᱤ ᱨᱮᱱᱟᱜ ᱫᱷᱚᱨᱚᱢ ᱛᱷᱟᱱ ᱫᱚ ᱯᱟᱞᱮᱱ ᱵᱮᱱᱟᱜᱟᱲᱤᱭᱟᱹ ᱜᱮ᱾ ᱚᱸᱰᱮ ᱠᱷᱚᱱ ᱜᱮ ᱯᱮᱲᱟ ᱦᱚᱲ ᱦᱚᱸ ᱪᱷᱟᱯᱟᱜ ᱠᱟᱱ ᱛᱟᱦᱮᱸᱫ, ᱟᱨ ᱩᱱᱠᱩ ᱜᱮ ᱟᱵᱚᱣᱟᱜ ᱢᱮᱫ ᱫᱚᱠᱚ ᱮᱵᱷᱮᱱ ᱞᱮᱫ ᱛᱟᱦᱮᱸᱫ᱾ ᱤᱱᱟᱹ ᱛᱟᱭᱚᱢ ᱛᱮ ᱟᱨᱦᱚᱸ ᱢᱮᱱᱟᱜ ᱠᱚᱜᱮᱭᱟ ᱤᱧ ᱥᱟᱦᱮᱵ ᱠᱚ ᱥᱟᱶᱛᱮ᱾ ᱟᱨ ᱢᱤᱫᱴᱟᱝ ᱥᱮᱬᱟ ᱚᱠᱚᱭ ᱚᱱᱚᱞᱤᱭᱟᱹ ᱚᱰᱚᱠ ᱮᱱᱟ, ᱩᱱᱤ ᱫᱚ ᱦᱩᱭᱩᱜ ᱠᱟᱱᱟ ᱨᱟᱢᱫᱟᱥ ᱴᱩᱰᱩ ᱨᱟᱹᱥᱠᱟᱹ, ᱚᱠᱚᱭ ᱠᱷᱮᱨᱣᱟᱲ ᱵᱚᱝᱥᱚ ᱫᱷᱚᱨᱚᱢ ᱯᱩᱛᱷᱤ ᱚᱞ ᱠᱟᱛᱮ ᱟᱵᱚᱣᱟᱜ ᱯᱟᱹᱨᱥᱤ ᱨᱮᱱᱟᱜ ᱢᱤᱫᱴᱟᱝ ᱞᱟᱦᱟᱱᱛᱤ ᱨᱮᱱᱟᱜ ᱦᱚᱨ ᱠᱤᱱ ᱩᱫᱩᱜ ᱟᱫ ᱵᱚᱱ ᱛᱟᱦᱮᱸᱫᱼᱟ᱾ ᱤᱱᱟᱹ ᱛᱟᱭᱚᱢ ᱛᱮ ᱟᱨᱦᱚᱸ ᱟᱹᱰᱤᱜᱟᱱ, ᱤᱱᱟᱹ ᱢᱩᱪᱟᱹᱫ ᱛᱟᱭᱚᱢ ᱨᱮ ᱜᱩᱨᱩ ᱠᱚ ᱡᱮᱢᱚᱱ ᱢᱮᱱ ᱠᱟᱱᱟ, ᱟᱨᱦᱚᱸ ᱱᱩᱭ ᱵᱮᱝᱜᱚᱞ ᱨᱤᱱᱤᱡ ᱦᱚᱸ ᱟᱵᱚ ᱢᱩᱨᱢᱩ ᱢᱚᱦᱟᱥᱚᱭ, ᱩᱱᱤ ᱚᱠᱚᱭ ᱛᱟᱦᱮᱸ ᱞᱮᱱᱟᱭ, ᱩᱱᱤ ᱦᱚᱸ ᱪᱤᱠᱤ ᱦᱚᱸᱭ ᱚᱰᱚᱠ ᱞᱮᱫ ᱛᱟᱦᱮᱸᱫᱼᱟ, ᱫᱷᱚᱨᱚᱢ ᱦᱚᱸᱭ ᱚᱰᱚᱠ ᱞᱮᱫ ᱛᱟᱦᱮᱸᱫ, ᱩᱱᱤ ᱦᱚᱸ ᱢᱤᱫᱴᱟᱝ ᱜᱩᱨᱩ ᱠᱟᱱ ᱜᱮᱭᱟᱭ᱾ ᱟᱨ ᱢᱩᱪᱟᱹᱫ ᱨᱮᱫᱚ ᱟᱵᱚ ᱚᱞ ᱪᱤᱠᱤ ᱵᱮᱱᱟᱣᱤᱡ ᱨᱚᱜᱷᱩᱱᱟᱛᱷ ᱢᱩᱨᱢᱩ᱾ ᱛᱚᱵᱮ ᱚᱱᱚᱞᱤᱭᱟᱹ ᱠᱚ ᱱᱩᱠᱩ ᱠᱚᱣᱟᱜ ᱠᱩᱢᱡᱷᱟᱹᱣ ᱛᱮᱜᱮ ᱳᱰᱤᱥᱟ, ᱵᱤᱦᱟᱨ, ᱵᱮᱝᱜᱚᱞ ᱨᱮ ᱚᱱᱚᱞᱤᱭᱟᱹ ᱵᱮᱥᱤ ᱠᱚ ᱚᱰᱚᱠ ᱟᱠᱟᱱᱟ᱾ ᱛᱚᱵᱮ ᱮᱛᱚᱦᱚᱵ ᱨᱮᱫᱚᱧ ᱢᱮᱱᱟ, ᱵᱮᱝᱜᱚᱞ ᱨᱮᱱ ᱜᱮ ᱵᱮᱥᱤ ᱚᱞ ᱯᱟᱲᱦᱟᱣ ᱠᱚ ᱛᱟᱦᱮᱸᱭᱟ᱾ ᱩᱱᱠᱩ ᱜᱮ ᱡᱟᱦᱟᱸ ᱞᱤᱯᱤ ᱛᱮᱜᱮ, ᱵᱟᱝᱜᱟᱞᱤ ᱞᱤᱯᱤ ᱛᱮᱠᱚ ᱚᱞ ᱠᱮᱫ, ᱛᱚᱵᱮ ᱟᱵᱚᱣᱟᱜ ᱥᱟᱶᱦᱮᱫ ᱪᱟᱨᱪᱟ ᱛᱚᱠᱚ ᱪᱟᱨᱪᱟ ᱞᱮᱫ᱾ ᱚᱱᱟᱛᱤᱧ ᱢᱮᱱᱟ, ᱵᱮᱝᱜᱚᱞ ᱨᱮᱱ ᱫᱚ ᱢᱮᱱᱟ, ᱠᱟᱛᱷᱟ ᱜᱮ ᱢᱮᱱᱟᱜᱼᱟ, "What What Bengal thinks today, India will think tomorrow. ᱚᱠᱟ ᱵᱟᱝᱜᱟᱞ ᱨᱮᱱ ᱦᱚᱲ ᱠᱚ ᱛᱮᱦᱮᱧ ᱠᱚ ᱩᱭᱦᱟᱹᱨᱟ, ᱵᱷᱟᱨᱚᱛ ᱨᱮᱱ ᱫᱚ ᱚᱱᱟ ᱜᱟᱯᱟ ᱠᱚ ᱩᱭᱦᱟᱹᱨᱟ᱾ ᱚᱱᱠᱟᱛᱮ ᱵᱮᱝᱜᱚᱞ ᱨᱮᱱ ᱥᱟᱱᱛᱟᱲ ᱠᱚ ᱯᱟᱹᱨᱥᱤ ᱯᱟᱥᱱᱟᱣ ᱨᱮ ᱟᱹᱰᱤ ᱜᱟᱱ ᱚᱱᱚᱞᱤᱭᱟᱹ ᱢᱮᱱᱟᱜ ᱠᱚᱣᱟ, ᱧᱩᱛᱩᱢ ᱫᱚ ᱵᱟᱝ ᱪᱟᱵᱟᱜᱼᱟ᱾ ᱛᱚ ᱵᱤᱥᱛᱤ ᱚᱱᱚᱞᱤᱭᱟᱹ ᱫᱚ ᱵᱮᱝᱜᱚᱞ ᱨᱮᱱ ᱜᱮᱠᱚ ᱦᱩᱭ ᱟᱠᱟᱱᱟ ᱮᱛᱚᱦᱚᱵ ᱨᱮᱫᱚ, ᱤᱱᱟᱹ ᱛᱟᱭᱚᱢ ᱛᱮ ᱚᱱᱚᱞᱤᱭᱟᱹ ᱞᱮᱠᱟᱛᱮ, ᱤᱱᱟᱹ ᱛᱟᱭᱚᱢ ᱛᱮ ᱡᱷᱟᱲᱠᱷᱚᱸᱰ ᱨᱮᱱ ᱟᱨ ᱮᱢᱟᱱ ᱠᱚᱨᱮᱱ ᱚᱰᱚᱠ ᱮᱱᱟ᱾ ᱛᱚᱵᱮ ᱱᱤᱛ ᱟᱵᱚᱣᱟᱜ, ᱤᱧ ᱫᱚᱧ ᱥᱟᱨᱦᱟᱣ ᱠᱚᱣᱟ ᱡᱮ ᱱᱚᱜᱼᱚᱭ ᱥᱟᱦᱤᱛᱛᱚ ᱟᱭᱥᱣᱟ ᱵᱮᱱᱟᱣ ᱮᱱᱟ, ᱟᱭᱥᱣᱟ ᱵᱮᱱᱟᱣ ᱛᱟᱭᱚᱢ ᱛᱮ ᱡᱟᱦᱟᱸ ᱟᱱᱫᱳᱞᱚᱱ ᱮᱦᱚᱵ ᱮᱱᱟ, ᱡᱚᱫᱩᱢᱩᱱᱤ ᱵᱮᱥᱨᱟ ᱟᱨ ᱨᱩᱯᱪᱟᱸᱫᱽ ᱦᱟᱸᱥᱫᱟᱜ ᱛᱤᱠᱤᱱᱟᱜ ᱞᱤᱰᱟᱨᱥᱤᱯ ᱛᱮ, ᱚᱱᱟ ᱜᱮ ᱢᱤᱫᱴᱟᱝ ᱱᱟᱣᱟ ᱮᱵᱷᱮᱱ ᱮ ᱟᱹᱜᱩ ᱟᱠᱟᱫᱼᱟ ᱟᱵᱚ ᱵᱷᱤᱛᱤᱨ ᱨᱮ᱾ ᱟᱨ ᱱᱚᱣᱟ ᱢᱟᱫᱽᱫᱷᱚᱢ ᱛᱮᱜᱮ ᱡᱟᱦᱟᱸ ᱛᱤᱱᱟᱹᱜ ᱚᱱᱚᱞᱤᱭᱟᱹ ᱥᱤᱨᱯᱟᱹ ᱠᱚᱠᱚ ᱧᱟᱢ ᱟᱠᱟᱫᱼᱟ, ᱚᱱᱟ ᱫᱚ ᱦᱩᱭᱩᱜ ᱠᱟᱱᱟ ᱱᱚᱣᱟ ᱮᱵᱷᱮᱱ ᱜᱟᱶᱛᱟ ᱢᱟᱫᱽᱫᱷᱚᱢ ᱛᱮᱜᱮ ᱢᱟᱨᱥᱟᱞ ᱫᱚ ᱯᱟᱹᱨᱥᱤ ᱨᱮᱱᱟᱜ ᱯᱟᱥᱱᱟᱣ ᱟᱠᱟᱱᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱟᱨᱤᱧ ᱢᱮᱱᱟ, ᱡᱟᱦᱟᱸ ᱛᱤᱥ ᱱᱩᱠᱩ ᱥᱟᱦᱮᱵ ᱠᱚᱣᱟᱜ ᱤᱧ ᱩᱭᱦᱟᱹᱨᱟ, ᱵᱮᱱᱟᱜᱟᱲᱤᱭᱟᱹ ᱢᱤᱥᱚᱱ ᱨᱮ ᱢᱚᱬᱮ ᱜᱚᱴᱮᱡ ᱥᱟᱦᱮᱵ ᱠᱚᱣᱟᱜ ᱚᱱᱮ ᱠᱚᱵᱚᱨᱤᱥᱛᱷᱟᱱ ᱢᱮᱱᱟᱜᱼᱟ᱾ ᱚᱸᱰᱮ ᱩᱱᱠᱩᱣᱟᱜ ᱚᱠᱟ ᱫᱤᱥᱚᱢ ᱠᱷᱚᱱ ᱠᱚ ᱪᱮᱨᱟᱯ ᱥᱟᱦᱮᱵ ᱠᱚ ᱟᱹᱰᱤ ᱜᱟᱱ ᱦᱚᱲᱟᱜ ᱢᱮᱱᱟᱜᱼᱟ, ᱢᱤᱫᱴᱟᱝ ᱟᱭᱳ ᱦᱚᱲᱟᱜ ᱦᱚᱸ ᱢᱮᱱᱟᱜᱼᱟ᱾ ᱵᱮᱴᱟ᱾ ᱩᱱᱤ ᱪᱮᱨᱟᱯ ᱥᱟᱦᱮᱵ ᱡᱚᱠᱷᱚᱱᱮ ᱨᱩᱣᱟᱹᱲ ᱞᱮᱱ ᱛᱟᱦᱮᱸᱫ ᱟᱠᱚ ᱫᱤᱥᱚᱢ ᱛᱮ, ᱯᱟᱫᱽᱨᱤ ᱨᱮᱱᱟᱜ ᱟᱨᱦᱚᱸ 2 ᱥᱮᱨᱢᱟ ᱛᱟᱭᱚᱢ ᱫᱚ ᱟᱨᱦᱚᱸᱭ ᱨᱩᱣᱟᱹᱲ ᱦᱮᱡ ᱮᱱᱟ᱾ ᱵᱟᱹᱧ ᱥᱟᱢᱵᱲᱟᱣ ᱫᱟᱲᱮᱭᱟᱫᱟ ᱥᱟᱱᱛᱟᱲ ᱠᱚᱣᱟᱜ ᱫᱩᱞᱟᱹᱲ ᱩᱭᱦᱟᱹᱨ ᱠᱟᱛᱮ᱾ ᱟᱨᱦᱚᱸ ᱥᱟᱱᱛᱟᱲᱤ ᱥᱛᱷᱟᱱ ᱛᱤᱧ ᱨᱩᱣᱟᱹᱲ ᱦᱮᱡ ᱮᱱᱟ᱾ ᱚᱱᱟ ᱠᱚᱵᱚᱨ ᱥᱛᱷᱟᱱ ᱨᱮ ᱱᱚᱣᱟ ᱥᱟᱱᱛᱟᱲᱤ ᱥᱛᱷᱟᱱ ᱢᱮᱱ ᱞᱮᱠᱷᱟᱱ ᱫᱚ लेकिन ये कैमरा वाला दिखना चाहिए। ᱥᱟᱱᱛᱟᱲ ᱟᱹᱫᱤᱵᱟᱹᱥᱤ ᱫᱚ ᱱᱚᱣᱟ ᱫᱤᱥᱚᱢ ᱫᱚ ᱵᱟᱵᱚᱱ ᱢᱮᱱᱟ᱾ ᱡᱚᱭᱯᱟᱞ ᱥᱤᱝ ᱫᱚ ᱡᱷᱟᱲᱠᱷᱚᱸᱰ ᱨᱮ ᱢᱮᱱ ᱞᱟᱜᱼᱟ, ᱥᱤᱵᱩ ᱥᱚᱨᱮᱱ ᱫᱚ ᱡᱷᱟᱲᱠᱷᱚᱸᱰ ᱨᱮ ᱢᱮᱱ ᱞᱟᱜᱼᱟ, ᱛᱚᱵᱮ ᱥᱟᱱᱛᱟᱲᱤ ᱥᱛᱷᱟᱱ ᱫᱚ ᱩᱱᱠᱩ ᱥᱠᱮᱱᱰᱤᱱᱮᱵᱷᱤᱭᱟᱱ ᱥᱟᱦᱮᱵ ᱠᱚ᱾ ᱟᱨ ᱛᱤᱱᱟᱹᱜ ᱠᱟᱱᱟ ᱯᱟᱠᱤᱥᱛᱟᱱ, ᱦᱤᱱᱫᱩᱥᱛᱟᱱ, ᱥᱟᱱᱛᱟᱲᱤ ᱥᱛᱷᱟᱱ, ᱞᱮᱠᱤᱱ ᱤᱫᱷᱟᱨ ᱥᱮ ᱵᱷᱤ ᱠᱷᱳᱡ ᱨᱟᱦᱟ ᱦᱟᱭ᱾ ᱩᱱᱠᱩ ᱪᱮᱫ ᱞᱮᱠᱟᱱ ᱩᱭᱦᱟᱹᱨ, ᱩᱱᱠᱩ ᱥᱠᱮᱱᱰᱤᱱᱮᱵᱷᱤᱭᱟᱱ ᱨᱤᱱ ᱥᱟᱦᱮᱵ ᱠᱚ ᱟᱵᱚ ᱠᱚ ᱞᱟᱹᱭ ᱟᱠᱟᱫ ᱵᱚᱱᱟ᱾ ᱚᱱᱟᱛᱤᱧ ᱢᱮᱱᱟ, ᱩᱱᱠᱩ ᱫᱚ ᱵᱟᱵᱚᱱ ᱦᱤᱲᱤᱧ ᱠᱚᱢᱟ᱾ ᱟᱨ ᱥᱟᱱᱛᱟᱲ ᱠᱚᱣᱟᱜ ᱯᱟᱹᱨᱥᱤ ᱨᱮᱱᱟᱜ ᱢᱟᱱᱮ ᱮᱠᱫᱚᱢ ᱚᱠᱚᱭ ᱠᱚᱯᱮ ᱚᱱᱚᱞᱤᱭᱟᱹ ᱠᱷᱟᱱ ᱫᱚ ᱤᱧ ᱫᱚᱧ ᱱᱮᱦᱚᱨ ᱯᱮᱭᱟ, ᱟᱯᱮ ᱵᱮᱱᱟᱜᱟᱲᱤᱭᱟᱹ ᱥᱮᱱ ᱦᱤᱡᱩᱜ ᱯᱮ ᱟᱨ ᱚᱸᱰᱮ ᱧᱮᱞ ᱯᱮ᱾ ᱵᱮᱱᱟᱜᱟᱲᱤᱭᱟᱹ ᱯᱨᱮᱥ ᱮᱛᱚᱦᱚᱵ ᱨᱮ ᱯᱮᱲᱟ ᱦᱚᱲ ᱚᱰᱚᱠ ᱟᱨ ᱚᱸᱰᱮ ᱵᱟᱹᱭ ᱵᱟᱹᱭ ᱛᱮ ᱱᱤᱛ ᱫᱚ ᱟᱵᱚᱣᱟᱜ ᱦᱚᱸ ᱯᱟᱥᱱᱟᱣ ᱟᱠᱟᱱ ᱜᱮᱭᱟ᱾ ᱱᱤᱛᱚᱜ ᱟᱵᱚᱣᱟᱜ ᱞᱤᱯᱤ ᱛᱮᱵᱚᱱ ᱚᱞᱚᱜ ᱢᱟ᱾ ᱟᱨ ᱤᱱᱟᱹ ᱢᱮᱱ ᱠᱟᱛᱮ ᱜᱮ ᱟᱹᱰᱤᱧ ᱥᱟᱨᱦᱟᱣ ᱠᱚᱣᱟ ᱡᱮ ᱱᱤᱛ ᱪᱩᱸᱰᱟᱹ ᱥᱚᱨᱮᱱ ᱥᱤᱯᱟᱹᱦᱤ ᱟᱨ ᱢᱤᱫᱴᱟᱝ ᱢᱩᱨᱢᱩ ᱢᱚᱦᱟᱥᱚᱭ ᱛᱟᱠᱚ ᱚᱱᱟ ᱥᱟᱱᱛᱟᱲ, ᱚᱱᱟ ᱵᱮᱱᱟᱜᱟᱲᱤᱭᱟᱹ ᱥᱟᱱᱛᱟᱲ ᱯᱟᱨᱜᱟᱱᱟ ᱥᱟᱶᱦᱮᱫ ᱤᱫᱤ ᱠᱟᱛᱮ ᱠᱚ ᱪᱟᱨᱪᱟᱭᱟ᱾ ᱩᱱᱠᱩ ᱴᱷᱮᱱ ᱠᱷᱚᱱ ᱵᱤᱥᱛᱟᱨ ᱵᱷᱟᱵᱮ ᱡᱤᱞᱤᱧ ᱠᱟᱛᱷᱟ ᱵᱚᱱ ᱟᱸᱡᱚᱢᱟ᱾ ᱤᱱᱟᱹ ᱢᱮᱱ ᱠᱟᱛᱮ ᱜᱮ ᱤᱧᱟᱹᱜ ᱛᱮᱦᱮᱧᱟᱜ ᱱᱚᱣᱟ ᱯᱩᱨᱩᱫᱷᱩᱞ ᱠᱚᱣᱟᱜ ᱦᱮᱞᱢᱮᱴ, ᱯᱟᱹᱨᱥᱤ ᱦᱮᱞᱢᱮᱴ ᱨᱮᱱᱟᱜ ᱠᱟᱛᱷᱟ ᱫᱚ ᱮᱛᱚᱦᱚᱵ ᱠᱮᱜᱼᱟᱹᱧ᱾ ᱢᱟ ᱱᱤᱛ ᱫᱚ ᱢᱳᱦᱚᱱ ᱵᱟᱥᱠᱮ ᱛᱤᱠᱤᱱ ᱟᱨᱦᱚᱸ ᱡᱮᱢᱚᱱ ᱟᱹᱠᱤᱱᱟᱜ ᱚᱞᱚᱝ ᱜᱟᱰᱟ ᱞᱮᱠᱟᱜᱮ ᱟᱨᱦᱚᱸ ᱮᱴᱟᱜ ᱠᱚᱣᱟᱜ ᱜᱟᱰᱟ ᱟᱨᱦᱚᱸ ᱠᱤᱱ ᱪᱟᱹᱞᱩ ᱦᱚᱪᱚᱭ ᱢᱟ ᱟᱨ ᱞᱤᱸᱡᱤ ᱦᱚᱪᱚᱭ ᱢᱟᱠᱤᱱ ᱯᱟᱹᱨᱥᱤ ᱨᱮᱱᱟᱜ᱾ ᱤᱱᱟᱹ ᱢᱮᱱ ᱠᱟᱛᱮ ᱟᱹᱠᱤᱱ ᱤᱧ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ᱾ ᱡᱚᱦᱟᱨ᱾ ᱜᱩᱱ ᱢᱟᱱᱟᱣ ᱥᱟᱨᱦᱟᱣ ᱢᱟᱹᱡᱷᱤ ᱜᱚᱢᱠᱮ, ᱟᱹᱰᱤ ᱜᱚᱱᱚᱝᱟᱱ ᱠᱟᱛᱷᱟ ᱠᱚ ᱱᱚᱰᱮ ᱞᱟᱹᱭ ᱠᱮᱫ ᱛᱟᱵᱚᱱᱟ, ᱥᱟᱱᱟᱢ ᱠᱚᱜᱮ ᱵᱚᱱ ᱟᱸᱡᱚᱢ ᱠᱮᱫᱟ᱾ ᱵᱮᱱᱟᱜᱟᱲᱤᱭᱟᱹ ᱠᱷᱚᱱ ᱮᱦᱚᱵ ᱠᱟᱛᱮ ᱥᱟᱱᱛᱟᱲᱤ ᱯᱟᱛᱷᱟᱢ ᱠᱚᱨᱮᱱᱟᱜ, ᱚᱱᱟ ᱠᱚ ᱮᱦᱚᱵ ᱠᱟᱛᱮ ᱟᱭᱢᱟ ᱠᱟᱛᱷᱟ, ᱜᱚᱱᱚᱝᱟᱱ ᱠᱟᱛᱷᱟᱭ ᱢᱮᱱ ᱠᱮᱫᱟ ᱢᱟᱱᱚᱛᱟᱱ UN ᱢᱟᱹᱡᱷᱤ ᱥᱮ ᱩᱫᱚᱭᱱᱟᱛᱷ ᱢᱟᱹᱡᱷᱤ ᱜᱚᱢᱠᱮ᱾ ᱱᱤᱛᱚᱜ ᱫᱚ ᱱᱮᱣᱛᱟ ᱯᱮᱲᱟ ᱞᱮᱠᱟᱛᱮ ᱟᱨᱦᱚᱸ ᱢᱤᱫᱴᱟᱝ ᱢᱟᱹᱡᱷᱤ ᱜᱚᱢᱠᱮ ᱥᱮᱴᱮᱨ ᱟᱠᱟᱱ ᱛᱟᱵᱚᱱᱟ᱾ ᱩᱱᱤ ᱫᱚ CR ᱢᱟᱹᱡᱷᱤ ᱪᱷᱳᱴᱮᱨᱟᱢ ᱢᱟᱹᱡᱷᱤ᱾ ᱪᱷᱳᱴᱮᱨᱟᱢ ᱢᱟᱹᱡᱷᱤ ᱦᱚᱸ ᱟᱭᱢᱟ ᱫᱤᱱ ᱠᱷᱚᱱᱟᱜ ᱜᱮ ᱱᱚᱣᱟ ᱯᱟᱹᱨᱥᱤ ᱥᱟᱶᱦᱮᱫ ᱥᱟᱞᱟᱜ ᱡᱚᱲᱟᱣ ᱢᱮᱱᱟᱭ ᱛᱟᱵᱚᱱᱟ᱾ ᱟᱭᱢᱟ ᱯᱟᱛᱷᱟᱢ ᱠᱚᱦᱚᱸ, ᱯᱩᱛᱷᱤ ᱠᱚᱦᱚᱸ ᱩᱪᱷᱟᱹᱱ ᱟᱠᱟᱱᱟ᱾ ᱦᱮᱞᱠᱟ ᱟᱲᱟᱝ, ᱡᱷᱟᱲᱠᱷᱚᱸᱰ ᱠᱤ ᱢᱟᱴᱤ ᱦᱤᱱᱫᱤ ᱛᱮ, ᱥᱟᱱᱛᱟᱲᱚ ᱠᱤ ᱯᱩᱡᱟ ᱯᱟᱨᱵᱚᱱ ᱳᱨ ᱯᱚᱨᱵᱽ ᱛᱮᱣᱦᱟᱨ᱾ ᱚᱱᱟ ᱵᱮᱜᱚᱨ ᱵᱟᱨᱭᱟ ᱯᱟᱛᱷᱟᱢ ᱥᱟᱯᱲᱟᱣ ᱞᱮᱫ ᱛᱟᱦᱮᱸ ᱠᱟᱱᱟᱭ᱾ ᱚᱱᱟ ᱯᱟᱛᱷᱟᱢ ᱫᱚ ᱱᱤᱛᱚᱜ ᱫᱚ ᱦᱟᱹᱯᱤᱫ ᱦᱟᱛᱟᱲ ᱟᱠᱟᱱᱟ ᱱᱟᱦᱟᱜ᱾ ᱚᱱᱟ ᱪᱷᱟᱰᱟ ᱠᱟᱛᱮ ᱟᱭᱢᱟ ᱦᱤᱱᱫᱤ ᱯᱚᱛᱨᱤᱠᱟ ᱨᱮ, ᱰᱮᱞᱤ ᱱᱤᱭᱩᱡᱽ ᱯᱮᱯᱟᱨ ᱨᱮ ᱩᱱᱤᱭᱟᱜ ᱚᱞ ᱠᱚ ᱯᱟᱨᱥᱟᱞ ᱟᱠᱟᱱᱟ᱾ ᱚᱱᱟ ᱠᱚᱫᱚ ᱟᱨᱥᱟᱞ, ᱩᱫᱮᱠ ᱵᱟᱱᱤ, ᱪᱚᱢᱚᱠᱛᱟ ᱟᱭᱱᱟ, ᱯᱨᱚᱵᱷᱟᱛ ᱠᱷᱚᱵᱚᱨ ᱮᱢᱟᱱ᱾ ᱯᱟᱹᱨᱥᱤ ᱥᱟᱶᱦᱮᱫ ᱠᱷᱚᱱᱟᱜ ᱥᱟᱞᱟᱜ ᱟᱭᱢᱟ ᱫᱤᱱ ᱜᱮ ᱡᱚᱲᱟᱣ ᱢᱮᱱᱟᱜ ᱟᱠᱟᱫ ᱠᱤᱱᱟ ᱯᱟᱹᱦᱤᱞ ᱠᱷᱚᱱᱟᱜ, ᱱᱤᱛᱚᱜ ᱦᱚᱸ ᱡᱚᱲᱟᱣ ᱢᱮᱱᱟᱜ ᱟᱠᱟᱫᱮ ᱛᱟᱵᱚᱱᱟ᱾ ᱩᱱᱤ CR ᱢᱟᱹᱡᱷᱤ, ᱪᱷᱳᱴᱮᱨᱟᱢ ᱢᱟᱹᱡᱷᱤ, ᱱᱮᱣᱛᱟ ᱯᱮᱲᱟ, ᱩᱱᱤ ᱟᱵᱚ ᱛᱟᱞᱟᱨᱮ ᱠᱟᱛᱷᱟᱭ ᱞᱟᱹᱭ ᱟᱹᱲᱛᱤ ᱟᱵᱚᱱᱟ᱾ ᱢᱟᱱᱚᱛᱟᱱ CR ᱢᱟᱹᱡᱷᱤ᱾ ᱢᱟᱭᱤᱠ ᱚᱱ ᱱᱮᱦᱤ ᱦᱟᱭ᱾ ᱯᱩᱨᱩᱫᱷᱩᱞ ᱥᱟᱶᱦᱮᱫ ᱦᱮᱞᱢᱮᱞ ᱨᱮ ᱯᱟᱨᱥᱮᱛ ᱡᱟᱦᱟᱸ ᱪᱮᱭᱟᱨᱯᱟᱨᱥᱚᱱ ᱢᱮᱱᱟᱭᱟ ᱛᱟᱵᱚᱱ, ᱢᱳᱦᱚᱱ ᱪᱚᱱᱫᱨᱚ ᱵᱟᱥᱠᱮ ᱵᱟᱹᱵᱩ, ᱟᱨ ᱥᱟᱶᱛᱮ ᱱᱚᱣᱟ ᱡᱷᱟᱲᱠᱷᱚᱸᱰ ᱯᱚᱱᱚᱛ ᱨᱤᱱ ᱵᱤᱥᱮᱥ ᱠᱟᱛᱮ ᱡᱟᱦᱟᱸ ᱯᱟᱨᱥᱮᱛ ᱜᱚᱢᱠᱮ ᱟᱨ ᱢᱟᱪᱮᱛ ᱥᱩᱛᱨᱮᱛ ᱜᱚᱢᱠᱮ ᱟᱨ ᱥᱟᱶᱛᱮ ᱛᱮᱦᱮᱧᱤᱡ ᱢᱟᱨᱟᱝ ᱯᱮᱲᱟ ᱡᱩᱭᱮᱱ ᱢᱟᱹᱡᱷᱤ ᱜᱚᱢᱠᱮ ᱛᱟᱹᱠᱤᱱ ᱟᱨ ᱥᱟᱶᱛᱮ ᱟᱭᱢᱟ ᱡᱟᱦᱟᱸ ᱜᱮ ᱥᱟᱶᱦᱮᱫᱤᱭᱟᱹ ᱠᱚᱠᱚ ᱥᱮᱴᱮᱨ ᱟᱠᱟᱱᱟ, ᱩᱱᱠᱩ ᱥᱟᱱᱟᱢ ᱜᱮ ᱧᱩᱛᱩᱢ ᱵᱟᱝ ᱢᱮᱱ ᱠᱟᱛᱮ ᱜᱮ ᱱᱚᱰᱮ ᱠᱷᱚᱱ ᱜᱮ ᱥᱟᱱᱟᱢ ᱟᱹᱞᱤᱧᱟᱜ ᱫᱩᱞᱟᱹᱲ ᱜᱚᱰ ᱡᱚᱦᱟᱨ ᱟᱨ ᱥᱟᱨᱦᱟᱣ᱾ ᱡᱟᱦᱟᱱᱤᱡ ᱢᱟᱨᱟᱝ ᱯᱮᱲᱟ ᱞᱮᱠᱟᱛᱮ ᱡᱩᱭᱮᱱ ᱢᱟᱹᱡᱷᱤ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱥᱚᱫᱚᱨ ᱠᱮᱫᱟ, ᱚᱱᱟ ᱫᱚ ᱥᱟᱹᱨᱤ ᱨᱮᱦᱚᱸ ᱟᱹᱰᱤ ᱱᱟᱜᱟᱢ ᱨᱮᱱᱟᱜ ᱠᱟᱛᱷᱟ, ᱟᱹᱰᱤ ᱢᱟᱨᱮ ᱠᱟᱛᱷᱟ᱾ ᱡᱟᱦᱟᱸ ᱠᱚᱞᱭᱟᱱ ᱜᱩᱨᱩ ᱡᱟᱦᱟᱸ ᱟᱡᱟᱜ ᱞᱟᱹᱭᱛᱮ ᱤᱝᱨᱮᱡᱽ ᱨᱤᱱ ᱡᱟᱦᱟᱸᱭ ᱚᱱᱚᱞᱤᱭᱟᱹ ᱠᱚ ᱚᱱᱟ ᱞᱮᱠᱟᱭ ᱥᱚᱫᱚᱨ ᱠᱮᱜᱼᱟ ᱟᱨ ᱚᱱᱟᱜᱮ ᱥᱟᱱᱟᱢ ᱦᱚᱲ ᱵᱚ ᱵᱟᱰᱟᱭ ᱧᱟᱢ ᱠᱮᱜᱼᱟ᱾ ᱚᱱᱠᱟᱜᱮ ᱟᱹᱰᱤ ᱟᱭᱢᱟ ᱡᱩᱫᱤ ᱠᱟᱛᱷᱟ ᱢᱮᱱᱚᱜᱼᱟ, ᱟᱵᱚ ᱴᱷᱮᱱ ᱪᱮᱫ ᱠᱟᱛᱮ ᱜᱮ ᱟᱨᱦᱚᱸ ᱟᱵᱚ ᱠᱚ ᱞᱟᱹᱭ ᱥᱚᱫᱚᱨᱟᱫ ᱵᱚᱱᱟ᱾ ᱯᱤ ᱳ ᱵᱳᱰᱤᱝ ᱟᱜ ᱠᱟᱛᱷᱟ ᱟᱹᱠᱤᱱ ᱢᱟᱹᱠᱤᱱ ᱢᱮᱱ ᱠᱮᱫ ᱜᱮᱭᱟ᱾ ᱯᱤ ᱳ ᱵᱳᱰᱤᱝ ᱫᱚ ᱡᱟᱦᱟᱸᱭ ᱫᱟᱠᱟ ᱩᱛᱩᱭ ᱤᱥᱤᱱᱟ, ᱩᱱᱤ ᱴᱷᱮᱱᱮ ᱪᱮᱫ ᱠᱮᱜᱼᱟ᱾ ᱛᱤᱱᱟᱹᱜ ᱢᱟᱨᱮ ᱠᱟᱛᱷᱟ, ᱛᱤᱱᱟᱹᱜ ᱱᱟᱯᱟᱭ ᱠᱟᱛᱷᱟ, ᱛᱤᱱᱟᱹᱜ ᱫᱟᱢᱟᱱ ᱠᱟᱛᱷᱟ ᱠᱚ ᱩᱱᱤ ᱟᱡ ᱮ ᱞᱟᱹᱭ ᱟᱫᱮᱭᱟ, ᱟᱨ ᱚᱱᱟ ᱥᱟᱶᱛᱮ ᱟᱵᱚ ᱥᱟᱢᱟᱝ ᱨᱮ ᱚᱱᱟᱭ ᱥᱚᱫᱚᱨ ᱠᱮᱜᱼᱟ᱾ ᱟᱨ ᱛᱤᱱᱟᱹᱜ ᱥᱟᱱᱟᱢ ᱦᱚᱲ ᱵᱚ ᱵᱟᱰᱟᱭ ᱧᱟᱢ ᱠᱮᱜᱼᱟ᱾ ᱚᱱᱠᱟᱜᱮ ᱟᱹᱰᱤᱜᱟᱱ ᱢᱟᱨᱟᱝ ᱢᱟᱨᱟᱝ ᱯᱩᱨᱩᱫᱷᱩᱞ ᱠᱚ, ᱡᱮᱢᱚᱱ ᱵᱤᱥᱥᱚ ᱠᱚᱵᱤ ᱨᱚᱵᱤᱱᱫᱨᱚᱱᱟᱛᱷ ᱴᱮᱜᱳᱨ ᱦᱚᱸ ᱵᱳᱞᱯᱩᱨ ᱨᱮ ᱥᱟᱱᱛᱟᱲ ᱠᱚᱣᱟᱜ ᱛᱟᱞᱟ ᱨᱮᱜᱮ ᱥᱮᱴᱮᱨ ᱮᱱᱟᱭ᱾ ᱟᱹᱰᱤᱜᱟᱱ ᱠᱩᱫᱩᱢ ᱠᱟᱹᱦᱱᱤ ᱫᱚ ᱥᱟᱱᱛᱟᱲ ᱠᱚᱣᱟᱜ ᱜᱮ, ᱵᱟᱝᱞᱟ ᱛᱮ, ᱤᱝᱞᱤᱥ ᱛᱮ, ᱟᱨᱦᱚᱸ ᱮᱢᱟᱱ ᱛᱮᱭᱟᱜ ᱡᱟᱦᱟᱸ ᱜᱮᱛᱟᱭ ᱟᱹᱲᱟᱹ ᱥᱮ ᱵᱷᱟᱥᱟ ᱛᱟᱦᱮᱸ ᱠᱟᱱᱟ, ᱯᱟᱹᱨᱥᱤ ᱛᱟᱦᱮᱸ ᱠᱟᱱᱟ, ᱚᱱᱟ ᱠᱚᱨᱮ ᱥᱚᱫᱚᱨ ᱠᱮᱫᱟᱭ᱾ ᱟᱹᱰᱤ ᱱᱟᱯᱟᱭ, ᱟᱹᱰᱤ ᱢᱟᱨᱟᱝ ᱫᱟᱢᱟᱱ ᱠᱟᱛᱷᱟ ᱠᱚ ᱟᱵᱚ ᱦᱚᱲ ᱛᱟᱞᱟᱨᱮ, ᱟᱵᱚᱨᱤᱱ ᱢᱟᱨᱮ ᱦᱚᱲ ᱛᱟᱞᱟᱨᱮ ᱡᱟᱦᱟᱸ ᱢᱮᱱᱟᱜ ᱟᱠᱟᱫᱟ, ᱚᱱᱟ ᱵᱟᱰᱟᱭ ᱢᱮᱱᱟᱜ ᱜᱮᱭᱟ᱾ ᱟᱨ ᱚᱱᱟ ᱞᱟᱹᱭ ᱥᱚᱫᱚᱨ ᱟᱠᱚ, ᱟᱵᱚ ᱵᱚ ᱦᱟᱛᱟᱣ ᱞᱮᱠᱷᱟᱱ, ᱟᱵᱚ ᱵᱚ ᱯᱟᱱᱛᱮ ᱧᱟᱢ ᱞᱮᱠᱷᱟᱱ, ᱥᱮᱸᱫᱽᱨᱟ ᱧᱟᱢ ᱞᱮᱠᱷᱟᱱ, ᱚᱱᱟᱜᱮ ᱥᱟᱱᱟᱢ ᱦᱚᱲ ᱴᱷᱮᱱ ᱵᱚ ᱥᱚᱫᱚᱨ ᱫᱟᱲᱮᱭᱟᱜ ᱠᱷᱟᱱ ᱟᱹᱰᱤ ᱱᱟᱯᱟᱭᱟ᱾ ᱟᱫᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱮᱛᱚᱦᱚᱵ ᱨᱮ ᱜᱩᱨᱩ ᱜᱚᱢᱠᱮ ᱩᱱᱤ ᱟᱡ ᱡᱟᱸᱜᱟ ᱯᱚᱨᱟᱭᱱᱤ ᱨᱮ ᱜᱚᱰ ᱠᱟᱛᱮ ᱟᱨ ᱥᱟᱶᱛᱮ ᱟᱡᱟᱜ ᱢᱤᱫ ᱵᱟᱨ ᱡᱟᱦᱟᱸ ᱠᱟᱛᱷᱟ ᱞᱟᱠᱪᱟᱨ ᱥᱮᱨᱮᱧ ᱛᱟᱞᱟᱛᱮ ᱢᱮᱱ ᱞᱮᱫ ᱮ, ᱚᱱᱟᱜᱮ ᱱᱟᱦᱟᱜ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱛᱤᱱᱟᱹᱜ ᱱᱟᱯᱟᱭ ᱠᱟᱛᱷᱟ᱾ ᱠᱤᱱᱛᱩ ᱡᱩᱫᱤ ᱚᱱᱟ ᱟᱹᱵᱤᱱ ᱵᱤᱱ ᱧᱮᱞᱟ, ᱥᱟᱱᱟᱢ ᱟᱵᱚᱨᱮᱱ ᱯᱩᱨᱩᱫᱷᱩᱞ ᱜᱚᱢᱠᱮ ᱠᱚᱠᱚ ᱵᱟᱰᱟᱭ ᱧᱟᱢᱟ, ᱡᱩᱣᱟᱹᱱ ᱠᱚᱦᱚᱸ ᱠᱚ ᱵᱟᱰᱟᱭ ᱧᱟᱢᱟ᱾ ᱚᱱᱟ ᱡᱟᱦᱟᱸ ᱚᱞ ᱫᱚ ᱪᱮᱫ ᱚᱱᱠᱟ ᱜᱮ ᱛᱟᱦᱮᱸ ᱠᱟᱱᱟ? ᱦᱩᱭ ᱫᱟᱲᱮᱭᱟᱜᱼᱟ ᱢᱟᱨᱮ ᱦᱟᱯᱲᱟᱢ ᱠᱚᱣᱟᱜ ᱚᱞ ᱦᱚᱸ ᱥᱮᱫᱟᱭ ᱛᱟᱦᱮᱸ ᱠᱟᱱ ᱜᱮᱪᱚᱝ᱾ ᱟᱫᱚ ᱚᱱᱟ ᱥᱮᱸᱫᱽᱨᱟ ᱧᱟᱢ ᱠᱟᱛᱮ ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩ ᱫᱚ ᱚᱱᱟᱭ ᱥᱚᱫᱚᱨᱟᱫ ᱵᱚᱱᱟ᱾ ᱟᱹᱰᱤ ᱜᱟᱱ ᱠᱟᱛᱷᱟ ᱫᱚ ᱚᱱᱟ ᱠᱚᱨᱮ ᱠᱷᱚᱱ ᱦᱚᱸᱭ ᱯᱟᱱᱛᱮ ᱧᱟᱢ ᱠᱮᱫᱟ᱾ ᱵᱚᱸᱜᱟ ᱫᱟᱲᱮ ᱛᱮᱦᱚᱸ ᱟᱡ ᱴᱷᱮᱱ ᱚᱱᱟ ᱜᱮᱭᱟᱱ ᱦᱮᱡ ᱮᱱᱛᱮ ᱟᱵᱚ ᱴᱷᱮᱱᱮ ᱥᱚᱫᱚᱨ ᱠᱮᱫᱟ᱾ ᱱᱚᱣᱟ ᱯᱮᱭᱟ ᱠᱟᱛᱷᱟ ᱜᱮ, ᱚᱞ, ᱨᱚᱲ ᱟᱨ ᱫᱷᱚᱨᱚᱢ ᱠᱟᱛᱷᱟ ᱜᱮ ᱠᱟᱛᱷᱟᱭ ᱢᱮᱱ ᱠᱮᱜᱼᱟ᱾ ᱟᱨ ᱚᱱᱟ ᱟᱵᱚ ᱡᱚᱛᱚ ᱵᱚ ᱵᱟᱰᱟᱭᱟ, ᱥᱟᱨᱟᱣᱱᱟ ᱛᱟᱞᱟ ᱨᱮᱜᱮ ᱵᱚ ᱡᱟᱱᱟᱢᱟ, ᱥᱟᱨᱟᱣᱱᱟ ᱛᱟᱞᱟ ᱨᱮᱜᱮ ᱵᱚ ᱦᱟᱨᱟ ᱵᱩᱨᱩᱭᱮᱱᱟ, ᱟᱨ ᱥᱟᱱᱟᱢᱟᱜ ᱛᱟᱞᱟ ᱨᱮᱜᱮ, ᱥᱟᱨᱟᱣᱱᱟ ᱛᱟᱞᱟ ᱨᱮᱜᱮ ᱟᱵᱚᱣᱟᱜ ᱫᱷᱚᱨᱚᱢ ᱦᱚᱸ ᱩᱪᱷᱟᱹᱱ ᱮᱱᱟ᱾ ᱟᱫᱚ ᱚᱱᱟ ᱠᱚ ᱠᱟᱛᱷᱟ ᱱᱤᱛ ᱦᱟᱱᱛᱮ ᱱᱟᱛᱮ ᱦᱟᱹᱴᱤᱧ ᱦᱟᱹᱯᱟᱹᱴᱤᱧ ᱦᱩᱭᱩᱜ ᱠᱟᱱ ᱜᱮᱭᱟ, ᱮᱱ ᱨᱮᱦᱚᱸ ᱟᱡᱟᱜ ᱩᱭᱦᱟᱹᱨ ᱛᱟᱭ ᱛᱤᱱᱟᱹᱜ ᱱᱟᱯᱟᱭᱟ᱾ ᱯᱮᱭᱟ ᱠᱟᱛᱷᱟ ᱛᱮᱜᱮ ᱡᱚᱛᱚᱣᱟᱜ ᱮ ᱢᱮᱱ ᱠᱮᱫᱟ᱾ ᱥᱮᱫᱟᱭᱟᱜ ᱡᱩᱫᱤ ᱢᱟᱨᱮ ᱦᱟᱯᱲᱟᱢ ᱠᱚᱣᱟᱜ ᱦᱚᱲ ᱥᱮᱨᱮᱧ ᱥᱮ ᱦᱚᱲ ᱥᱟᱶᱦᱮᱫ ᱡᱩᱫᱤ ᱵᱤᱱ ᱢᱮᱱᱟ, ᱚᱱᱟ ᱡᱩᱫᱤ ᱟᱵᱚ ᱥᱟᱢᱟᱝ ᱨᱮ ᱠᱚ ᱥᱚᱫᱚᱨᱟ, ᱡᱮᱢᱚᱱ ᱮᱭ ᱪᱟᱢᱯᱟ ᱜᱟᱲ ᱞᱤᱞᱤ ᱵᱤᱪᱷᱤ ᱵᱟᱫᱚᱞᱤ ᱠᱚᱭᱰᱟ ᱞᱤᱠᱷᱚᱱ ᱜᱚᱲᱦᱚᱱ, ᱫᱟᱭᱟ ᱜᱮ ᱪᱟᱹᱭ ᱜᱟᱲ ᱪᱟᱢᱯᱟ ᱜᱟᱲ, ᱫᱟᱭᱟ ᱜᱮ ᱵᱟᱫᱚᱞᱤ ᱠᱚᱭᱰᱟ ᱜᱟᱲ, ᱫᱟᱭᱟ ᱜᱮ ᱜᱟᱲ ᱵᱚ ᱵᱟᱹᱜᱤᱭᱟᱫᱟ᱾ ᱱᱚᱣᱟ ᱪᱮᱫᱟᱜ ᱵᱚ ᱵᱟᱹᱜᱤᱭᱟᱫᱟ? ᱚᱠᱟ ᱞᱮᱠᱟᱛᱮ ᱵᱚ ᱵᱟᱹᱜᱤᱭᱟᱫᱟ? ᱪᱮᱫ ᱟᱵᱚᱣᱟᱜ ᱚᱞ ᱨᱮᱭᱟᱜ ᱱᱚᱣᱟ ᱠᱟᱛᱷᱟ ᱢᱮᱱᱚᱜᱼᱟ ᱡᱮ ᱵᱟᱝᱟ ᱢᱩᱨᱢᱩ ᱴᱷᱟᱹᱠᱩᱨ ᱥᱮ ᱢᱩᱨᱢᱩ ᱜᱚᱢᱠᱮ ᱚᱞ ᱞᱮᱫᱟᱭ, ᱚᱱᱟ ᱢᱟᱱᱮ ᱵᱟᱫᱚᱞᱤ ᱠᱚᱭᱲᱟ ᱜᱟᱲ ᱨᱮ ᱪᱟᱞᱟᱣ ᱮᱱᱟ᱾ ᱚᱱᱟ ᱚᱱᱚᱞ ᱪᱟᱞᱟᱣ ᱮᱱᱟ, ᱟᱡᱟᱜ ᱚᱱᱚᱞ ᱨᱮᱭᱟᱜ ᱠᱟᱛᱷᱟ ᱥᱮᱴᱮᱨᱮᱱᱟ, ᱚᱱᱟ ᱠᱟᱛᱷᱟ ᱱᱟᱜᱟᱢ ᱨᱮ ᱢᱮᱱᱟᱜᱼᱟ᱾ ᱮᱱᱠᱷᱟᱱ ᱦᱚᱲ ᱥᱮᱨᱮᱧ, ᱚᱱᱟ ᱫᱚ ᱱᱟᱜᱟᱢ ᱫᱚ ᱵᱟᱝ ᱠᱟᱱᱟ, ᱮᱱ ᱨᱮᱦᱚᱸ ᱚᱠᱟ ᱠᱷᱚᱱ ᱥᱮᱨᱮᱧ ᱮᱱᱟ, ᱚᱠᱟ ᱞᱮᱠᱟ ᱦᱩᱭ ᱫᱟᱲᱮᱭᱟᱜᱼᱟ? ᱟᱹᱰᱤᱜᱟᱱ ᱵᱟᱹᱲᱛᱤ ᱟᱵᱚ ᱛᱟᱞᱟᱨᱮ ᱦᱩᱭ ᱫᱟᱲᱮᱭᱟᱜᱼᱟ᱾ ᱥᱮᱸᱜᱮᱞ ᱟᱛᱟᱨ ᱮᱱ ᱛᱮᱵᱚ ᱧᱤᱨ ᱮᱱᱟ, ᱟᱠᱟᱞ ᱦᱩᱭᱮᱱ ᱛᱮᱵᱚ ᱧᱤᱨ ᱮᱱᱟ, ᱟᱹᱰᱤ ᱰᱷᱮᱨᱮ ᱫᱟᱜ ᱠᱮᱫ ᱠᱷᱟᱱ ᱪᱟᱵᱟᱭᱮᱱᱟ, ᱯᱚᱛᱚᱵ ᱢᱩᱨᱟᱹᱭ ᱠᱚ ᱚᱱᱟ ᱠᱚ ᱪᱷᱟᱱ ᱮᱱᱟ, ᱟᱹᱰᱤᱜᱟᱱ ᱠᱟᱛᱷᱟ ᱚᱱᱠᱟ ᱦᱩᱭ ᱫᱟᱲᱮᱭᱟᱜᱼᱟ᱾ ᱟᱫᱚ ᱚᱱᱟ ᱠᱚ ᱡᱩᱫᱤ ᱵᱤᱱ ᱯᱟᱱᱛᱮ ᱧᱟᱢᱟ, ᱚᱱᱟ ᱠᱚ ᱡᱩᱫᱤ ᱧᱮᱞ ᱦᱩᱭᱩᱜᱼᱟ, ᱚᱱᱮ ᱜᱩᱨᱩ ᱜᱚᱢᱠᱮ ᱟᱨᱦᱚᱸ ᱢᱤᱫ ᱥᱮᱨᱮᱧ ᱟᱹᱰᱤ ᱱᱟᱯᱟᱭ ᱠᱟᱛᱷᱟᱭ ᱢᱮᱱ ᱠᱮᱜᱼᱟ, ᱚᱱᱟ ᱫᱚ ᱡᱩᱣᱟᱹᱱ ᱠᱚ ᱞᱟᱹᱜᱤᱫ ᱛᱮ᱾ ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱚᱱᱟ ᱫᱤᱥᱚᱢ ᱫᱚ ᱚᱠᱚᱭ ᱛᱤᱨᱮ ᱦᱤᱡᱩᱜᱼᱟ? ᱡᱟᱦᱟᱸᱭ ᱚᱞ ᱯᱟᱲᱦᱟᱣ ᱟᱠᱟᱫ, ᱨᱟᱡᱽᱟᱹᱨᱤ ᱵᱟᱰᱟᱭᱟ, ᱨᱟᱡᱽᱱᱮᱛᱟ ᱦᱚᱸ ᱵᱟᱵᱚ ᱟᱹᱲᱤᱥ ᱟᱠᱚᱣᱟ᱾ ᱪᱤᱠᱟᱹᱛᱮ ᱩᱱᱤ ᱴᱷᱮᱱ ᱟᱹᱵᱤᱱ ᱢᱮᱢᱮᱱ ᱦᱩᱭᱩᱜ ᱜᱮᱭᱟ, ᱩᱱᱤ ᱴᱷᱮᱱ ᱨᱟᱨᱟᱜ ᱦᱩᱭᱩᱜ, ᱩᱱᱤ ᱵᱟᱵᱤᱱ ᱢᱮᱛᱟᱭ ᱠᱷᱟᱱ ᱟᱹᱵᱤᱱ ᱵᱟᱭ ᱞᱟᱹᱭ ᱟᱹᱵᱤᱱᱟ, ᱵᱟᱭ ᱥᱚᱫᱚᱨ ᱟᱹᱵᱤᱱᱟ᱾ ᱫᱟᱲᱮ ᱫᱚ ᱩᱱᱤ ᱴᱷᱮᱱ ᱦᱚᱸ ᱢᱮᱱᱟᱜᱼᱟ᱾ ᱮᱱᱠᱷᱟᱱ ᱟᱹᱵᱤᱱ ᱵᱟᱹᱵᱤᱱ ᱪᱟᱞᱟᱜᱼᱟ, ᱡᱟᱦᱟᱸᱭ ᱜᱮ ᱚᱱᱠᱟᱱ ᱦᱚᱲ ᱦᱚᱸ ᱵᱷᱮᱡᱟ ᱦᱩᱭᱩᱜᱼᱟ, ᱟᱹᱵᱤᱱᱟᱜ ᱠᱟᱛᱷᱟᱭ ᱢᱮᱱ ᱢᱟ᱾ ᱡᱩᱫᱤ ᱚᱱᱟ ᱵᱟᱹᱵᱤᱱ ᱢᱮᱱᱟ, ᱩᱱᱤ ᱵᱤᱱ ᱫᱩᱥᱟᱹᱣ ᱮᱭᱟ, ᱮᱱᱠᱷᱟᱱ ᱵᱟᱝ ᱜᱟᱱᱚᱜᱼᱟ᱾ ᱚᱱᱟᱛᱮ ᱩᱱᱤ ᱦᱚᱸ ᱢᱟᱹᱱ ᱩᱱᱟᱹᱜ ᱜᱮ ᱮᱢᱟᱭ ᱵᱤᱱ, ᱩᱱᱟᱹᱜ ᱜᱮ ᱩᱱᱤ ᱢᱚᱦᱚᱛ ᱟᱡᱟᱜ ᱫᱚᱦᱚ ᱠᱟᱜ ᱨᱮᱭᱟᱜ ᱞᱟᱹᱠᱛᱤ ᱠᱟᱱᱟ᱾ ᱟᱢ ᱥᱟᱢᱟᱝ ᱨᱮ ᱩᱱᱤ ᱫᱚ ᱢᱤᱫᱴᱟᱝ ᱯᱮᱲᱟ ᱠᱟᱱ ᱜᱮᱭᱟᱭ, ᱩᱱᱤ ᱵᱟᱰᱟᱭᱟᱭ᱾ ᱚᱱᱟ ᱛᱮᱜᱮ ᱛᱚ ᱚᱱᱟ ᱠᱟᱛᱷᱟ ᱱᱤᱛ ᱵᱟᱪᱷᱟᱣᱱᱟ ᱵᱮᱲᱟ ᱨᱮ ᱫᱤᱥᱚᱢ ᱫᱚ ᱚᱠᱚᱭᱟᱜ ᱛᱤᱨᱮ? ᱩᱱᱠᱩᱣᱟᱜ ᱛᱤ ᱨᱮᱜᱮ᱾ ᱫᱤᱥᱚᱢ ᱡᱩᱫᱤ ᱡᱟᱹᱨᱤ ᱥᱟᱱᱟᱢᱟ, ᱮᱱᱠᱷᱟᱱ ᱚᱞ ᱯᱟᱲᱦᱟᱣ ᱢᱟ ᱞᱟᱹᱠᱛᱤᱜ ᱜᱮᱭᱟ, ᱥᱤᱠᱷᱱᱟᱹᱛ ᱞᱟᱹᱠᱛᱤᱜ ᱜᱮᱭᱟ᱾ ᱚᱱᱟ ᱠᱚ ᱥᱟᱶᱛᱮ ᱱᱚᱣᱟ ᱟᱨ ᱢᱤᱫ ᱠᱟᱛᱷᱟ ᱢᱮᱢᱮᱱ ᱥᱟᱱᱟᱧᱟ ᱯᱩᱨᱩᱫᱷᱩᱞ ᱠᱚᱴᱷᱮᱱ, ᱵᱤᱥᱮᱥ ᱠᱟᱛᱮ ᱟᱢ ᱴᱷᱮᱱ ᱚᱠᱟ ᱵᱟᱰᱟᱭ ᱢᱮᱱᱟᱜ, ᱟᱢ ᱚᱠᱟ ᱦᱚᱨ ᱛᱮᱢ ᱦᱮᱡ ᱯᱟᱨᱚᱢ ᱟᱠᱟᱱᱟ, ᱟᱢᱟᱜ ᱥᱮᱫᱟᱭᱟᱜ ᱵᱟᱯᱞᱟ ᱵᱤᱦᱟᱹ ᱨᱮ ᱠᱩᱞᱤ ᱠᱩᱯᱩᱞᱤ ᱨᱮᱭᱟᱜ ᱠᱟᱛᱷᱟ, ᱵᱷᱮᱱᱛᱟ ᱠᱟᱛᱷᱟ ᱠᱚ, ᱚᱱᱟ ᱠᱚᱦᱚᱸ ᱥᱟᱶᱦᱮᱫ ᱨᱮᱭᱟᱜ ᱢᱤᱫ ᱛᱷᱚᱨ ᱠᱟᱱᱟ᱾ ᱚᱱᱟ ᱠᱚᱦᱚᱸ ᱥᱟᱶᱦᱮᱫ ᱨᱮᱭᱟᱜ ᱢᱤᱫ ᱯᱩᱴᱷᱩᱣᱟᱹ ᱠᱟᱱ ᱜᱮᱭᱟ᱾ ᱚᱱᱟ ᱠᱚ ᱟᱢ ᱞᱟᱹᱭ ᱥᱚᱫᱚᱨ ᱢᱮ᱾ ᱟᱢ ᱡᱩᱫᱤ ᱟᱢ ᱴᱷᱮᱱ ᱜᱮᱢ ᱩᱠᱩ ᱠᱟᱛᱮᱢ ᱫᱚᱦᱚ ᱠᱟᱜᱼᱟ, ᱵᱟᱝ ᱜᱟᱱᱚᱜᱼᱟ᱾ ᱟᱨᱦᱚᱸ ᱟᱹᱰᱤ ᱜᱟᱱ, ᱢᱟᱱᱮ, ᱵᱷᱟᱸᱰᱟᱱ ᱵᱤᱱᱛᱤ, ᱚᱱᱮ ᱵᱤᱨᱮᱱ ᱢᱟᱹᱡᱷᱤ ᱛᱤᱠᱤᱱ ᱜᱚᱢᱠᱮ ᱛᱤᱠᱤᱱ ᱠᱤᱱ ᱢᱮᱱ ᱠᱮᱜᱼᱟ, ᱚᱱᱟ ᱠᱚᱦᱚᱸ ᱠᱟᱛᱷᱟ ᱡᱩᱫᱤ ᱟᱢ ᱵᱟᱢ ᱞᱟᱹᱭ ᱥᱚᱫᱚᱨᱟ, ᱮᱱᱠᱷᱟᱱ ᱚᱠᱟ ᱠᱷᱚᱱ ᱡᱩᱫᱤ ᱠᱟᱞᱭᱟᱱ ᱜᱩᱨᱩ ᱟᱨ ᱩᱱᱤ ᱩᱛᱩ ᱫᱟᱠᱟᱭ ᱭᱳ ᱵᱳᱨᱰᱤᱝ ᱴᱷᱮᱱ ᱵᱟᱭ ᱞᱟᱹᱭᱟ, ᱠᱟᱞᱭᱟᱱ ᱜᱩᱨᱩ ᱩᱱᱤ ᱥᱟᱦᱮᱵᱽ ᱜᱚᱢᱠᱮ ᱴᱷᱮᱱ, ᱚᱱᱚᱞᱤᱭᱟᱹ ᱴᱷᱮᱱ ᱵᱟᱭ ᱞᱟᱹᱭ ᱠᱮᱭᱟ, ᱚᱠᱟ ᱠᱷᱚᱱ ᱵᱤᱱ ᱵᱟᱰᱟᱭ ᱧᱟᱢ ᱠᱮᱭᱟ? ᱟᱹᱰᱤ ᱜᱟᱱ ᱠᱟᱛᱷᱟ ᱫᱚ ᱚᱱᱛᱮᱱᱟᱜ ᱱᱚᱛᱮᱱᱟᱜ ᱠᱟᱛᱷᱟ ᱚᱱᱟ ᱛᱮᱦᱚᱸ ᱵᱟᱰᱟᱭ ᱧᱟᱢ ᱟᱠᱟᱱᱟ᱾ ᱚᱱᱟᱛᱮ ᱥᱟᱱᱛᱟᱲᱤ ᱥᱟᱶᱦᱮᱫ ᱢᱩᱨᱟᱹᱭ ᱫᱚ ᱟᱢ ᱴᱷᱮᱱ ᱢᱮᱱᱟᱜ ᱠᱷᱟᱱ ᱚᱱᱟ ᱫᱚ ᱥᱚᱫᱚᱨ ᱢᱮ᱾ ᱥᱟᱱᱛᱟᱲᱤ ᱟᱹᱨᱤᱪᱟᱹᱞᱤ ᱟᱢᱮᱢ ᱵᱟᱰᱟᱭ ᱠᱷᱟᱱ ᱚᱱᱟ ᱦᱚᱸ ᱞᱟᱹᱭ ᱥᱚᱫᱚᱨ ᱢᱮ᱾ ᱜᱩᱨᱩ, ᱚᱱᱮ ᱵᱟᱠᱚ ᱢᱮᱱᱟ, ᱠᱟᱹᱲᱣᱟᱹ ᱠᱟᱴᱟ ᱨᱟᱢᱫᱟᱥ ᱴᱩᱰᱩ ᱫᱚ ᱟᱹᱰᱤ ᱰᱷᱮᱨ ᱫᱚ ᱵᱟᱭ ᱚᱞ ᱯᱟᱲᱦᱟᱣ ᱞᱮᱫᱟ, ᱠᱤᱱᱛᱩ ᱟᱡᱟᱜ ᱥᱮᱫᱟᱭᱟᱜ ᱟᱹᱨᱤᱪᱟᱹᱞᱤ ᱠᱟᱛᱷᱟ, ᱫᱷᱚᱨᱚᱢ ᱠᱟᱛᱷᱟ, ᱵᱷᱟᱸᱰᱟᱱ ᱵᱮᱲᱟ ᱨᱮ, ᱜᱚᱡ ᱜᱩᱨ ᱵᱮᱲᱟ ᱨᱮ ᱡᱟᱦᱟᱱ ᱠᱟᱛᱷᱟ ᱜᱮ ᱡᱚᱛᱚ ᱟᱡ ᱮ ᱵᱟᱰᱟᱭᱟ᱾ ᱟᱫᱚ ᱚᱱᱟ ᱠᱚ ᱞᱟᱹᱭ ᱥᱚᱫᱚᱨᱚᱜ ᱞᱟᱹᱠᱛᱤ᱾ ᱚᱱᱟ ᱡᱩᱫᱤ ᱵᱟᱢ ᱞᱟᱹᱭᱟ, ᱩᱠᱩ ᱠᱟᱛᱮᱢ ᱫᱚᱦᱚ ᱠᱟᱜᱼᱟ, ᱚᱠᱟ ᱠᱷᱚᱱ ᱜᱟᱱᱚᱜᱼᱟ? ᱱᱤᱛ ᱡᱩᱫᱤ ᱡᱩᱣᱟᱹᱱ ᱠᱚᱲᱟ ᱢᱤᱫᱴᱤᱡ ᱱᱟᱣᱟ ᱵᱚᱫᱚᱞ ᱥᱟᱱᱟᱭᱟ, ᱚᱱᱟ ᱨᱮᱢ ᱟᱹᱲᱤᱥ ᱜᱚᱫᱚᱜᱼᱟ, ᱚᱱᱟ ᱛᱮᱦᱚᱸ ᱵᱟᱝ ᱜᱟᱱᱚᱜᱼᱟ᱾ ᱚᱱᱟ ᱜᱤᱱᱛᱤ ᱜᱮᱢᱟᱱᱴᱤ ᱨᱮᱭᱟᱜ ᱠᱟᱛᱷᱟ ᱫᱚ ᱵᱟᱝ ᱠᱟᱱᱟ᱾ ᱟᱢ ᱫᱚ ᱩᱱᱤ ᱦᱚᱸ ᱞᱟᱹᱭᱟᱭ ᱢᱮ, ᱱᱚᱣᱟ ᱦᱚᱨ ᱛᱮ ᱠᱷᱟᱱ ᱯᱟᱞᱮ ᱜᱟᱱᱚᱜ ᱠᱷᱟᱱ ᱱᱚᱣᱟ ᱦᱚᱨ ᱛᱮᱵᱚ ᱪᱟᱞᱟᱜᱼᱟ᱾ ᱡᱩᱫᱤ ᱟᱡ ᱚᱱᱟᱨᱮ ᱵᱚᱫᱚᱞ ᱥᱟᱱᱟᱭ ᱠᱟᱱ ᱜᱮᱭᱟ, ᱟᱹᱨᱩ ᱯᱷᱮᱨᱟᱣ ᱥᱟᱱᱟᱭ ᱠᱟᱱᱟ, ᱚᱱᱟ ᱤᱫᱤ ᱠᱟᱛᱮ ᱦᱚᱸ ᱟᱡ ᱴᱷᱮᱱ ᱚᱱᱟ ᱞᱟᱹᱞᱟᱹᱭ ᱫᱚ ᱞᱟᱹᱠᱛᱤᱭᱟᱱᱟ᱾ ᱟᱫᱚ ᱚᱱᱟ ᱛᱟᱞᱟᱛᱮ ᱡᱩᱣᱟᱹᱱ ᱠᱚᱴᱷᱮᱱ ᱦᱚᱸ ᱱᱚᱣᱟ ᱠᱟᱛᱷᱟ ᱢᱮᱢᱮᱱ ᱥᱟᱱᱟᱧᱟ, ᱟᱢ ᱡᱩᱫᱤ ᱡᱟᱦᱟᱱᱟᱜ ᱡᱩᱣᱟᱹᱱ ᱟᱢᱟᱜ ᱛᱤ ᱨᱮᱜᱮ ᱟᱜᱟᱢ ᱫᱚ, ᱟᱢᱜᱮ ᱦᱤᱡᱩᱜ ᱫᱤᱱ ᱥᱚᱢᱚᱭ ᱨᱤᱱ ᱫᱚ ᱟᱢᱜᱮ ᱡᱚᱛᱚᱭᱤᱡ ᱠᱟᱱᱟᱢ᱾ ᱟᱢᱟᱜ ᱛᱤᱨᱮ ᱫᱤᱥᱚᱢ, ᱟᱢᱟᱜ ᱛᱤᱨᱮ ᱥᱟᱶᱦᱮᱫ, ᱟᱢᱟᱜ ᱛᱤᱨᱮ ᱥᱟᱶᱛᱟ᱾ ᱡᱩᱫᱤ ᱟᱢᱟᱜ ᱡᱚᱦᱟᱨ ᱜᱮ ᱥᱟᱨ᱾ ᱟᱢᱟᱜ ᱡᱚᱦᱟᱨ ᱜᱮ ᱛᱤ ᱨᱮᱜᱮ ᱥᱟᱨ᱾ ᱡᱚᱦᱟᱨ᱾ ᱟᱫᱚ ᱱᱚᱣᱟ ᱠᱚ ᱤᱫᱤ ᱠᱟᱛᱮ ᱟᱨᱦᱚᱸ ᱫᱚᱦᱲᱟ ᱱᱚᱣᱟ ᱢᱮᱢᱮᱱ ᱥᱟᱱᱟᱧ ᱠᱟᱱᱟ, ᱡᱩᱣᱟᱹᱱ ᱟᱢᱟᱜ ᱩᱭᱦᱟᱹᱨ ᱫᱤᱥᱟᱹ ᱚᱠᱟ ᱢᱮᱱᱟᱜᱼᱟ, ᱚᱱᱟ ᱫᱚ ᱩᱭᱦᱟᱹᱨ ᱪᱮᱫ ᱛᱟᱢ ᱢᱮᱱᱟᱜᱼᱟ, ᱚᱱᱟ ᱦᱚᱸ ᱥᱚᱫᱚᱨ ᱢᱮ᱾ ᱡᱩᱫᱤ ᱟᱢ ᱵᱟᱢ ᱥᱚᱫᱚᱨᱟ, ᱵᱟᱢ ᱞᱟᱹᱭᱟ, ᱮᱱᱠᱷᱟᱱ ᱚᱱᱟ ᱵᱟᱝ ᱜᱟᱱᱚᱜᱼᱟ᱾ ᱟᱹᱰᱤᱜᱟᱱ ᱥᱟᱶᱦᱮᱫ ᱪᱮᱛᱟᱱ ᱨᱮ ᱪᱮᱫᱚᱜ ᱦᱩᱭᱩᱜᱼᱟ, ᱦᱚᱲ ᱴᱷᱮᱱ, ᱵᱟᱦᱨᱮ ᱦᱚᱲ ᱴᱷᱮᱱ ᱦᱚᱸ ᱵᱟᱰᱟᱭ ᱦᱩᱭᱩᱜᱼᱟ᱾ ᱚᱱᱟ ᱪᱮᱫᱚᱜ ᱨᱮ ᱟᱞᱚᱢ ᱟᱹᱲᱤᱥᱚᱜᱼᱟ᱾ ᱟᱞᱚᱢ ᱢᱮᱱᱟ, "ᱤᱧ ᱫᱚ ᱟᱹᱰᱤ ᱜᱟᱱᱤᱧ ᱯᱟᱲᱦᱟᱣ ᱵᱟᱹᱲᱛᱤ ᱠᱮᱜᱼᱟ", ᱟᱨ ᱜᱮᱭᱟᱱ ᱫᱚ ᱦᱤᱡᱩᱜ ᱨᱮᱭᱟᱜ ᱠᱟᱛᱷᱟ ᱵᱟᱝ᱾ ᱜᱮᱭᱟᱱ ᱫᱚ ᱢᱤᱫᱴᱤᱡ ᱫᱚᱨᱭᱟ ᱠᱟᱱᱟ᱾ ᱚᱠᱟ ᱛᱤᱱᱟᱹᱜ ᱮ ᱩᱱᱩᱢᱚᱜᱼᱟ, ᱛᱤᱱᱟᱹᱜ ᱜᱟᱹᱦᱤᱨ ᱨᱮ ᱩᱱᱩᱢᱚᱜᱼᱟᱭ, ᱩᱱᱤ ᱩᱱᱟᱹᱜ ᱜᱮ ᱜᱮᱭᱟᱱ ᱫᱚᱭ ᱧᱟᱢᱟ᱾ ᱟᱫᱚ ᱢᱟᱹᱱᱤᱠ ᱢᱩᱠᱛᱟᱹ ᱧᱟᱢ ᱞᱟᱹᱜᱤᱫ ᱛᱮᱫᱚ ᱜᱟᱹᱦᱤᱨ ᱛᱮ ᱩᱱᱩᱢ ᱦᱩᱭᱩᱜᱼᱟ᱾ ᱤᱱᱟᱹᱜ ᱢᱮᱱ ᱠᱟᱛᱮ ᱜᱮ ᱟᱹᱞᱤᱧᱟᱜ ᱛᱮᱦᱮᱧᱟᱜ ᱠᱟᱛᱷᱟ ᱫᱚ ᱱᱚᱰᱮ ᱜᱮ᱾ ᱟᱨᱦᱚᱸ ᱥᱟᱱᱟᱢ ᱠᱚ ᱟᱹᱰᱤ ᱟᱹᱰᱤ ᱥᱟᱨᱦᱟᱣ, ᱵᱤᱥᱮᱥ ᱠᱟᱛᱮ ᱡᱷᱟᱲᱠᱷᱚᱸᱰ ᱯᱚᱱᱚᱛ ᱨᱮᱱ ᱡᱟᱦᱟᱸ ᱠᱚ ᱯᱟᱨᱥᱮᱛ ᱜᱚᱢᱠᱮ, ᱢᱟᱲᱛᱮ ᱥᱩᱥᱨᱮᱛ ᱜᱚᱢᱠᱮ, ᱟᱹᱵᱤᱱᱟᱜ ᱟᱹᱰᱤ ᱟᱹᱰᱤ ᱥᱟᱨᱦᱟᱣ᱾ ᱢᱟ ᱟᱹᱞᱤᱧᱟᱜ ᱱᱚᱰᱮ ᱜᱮ ᱠᱟᱛᱷᱟ ᱫᱚ ᱞᱤᱧ ᱢᱩᱪᱟᱹᱫ ᱠᱮᱫᱟ᱾ ᱡᱚᱦᱟᱨ᱾ ᱥᱟᱨᱦᱟᱣ᱾ ᱥᱤ.ᱟᱨ. ᱢᱟᱹᱡᱷᱤ ᱜᱚᱢᱠᱮ, ᱟᱹᱰᱤ ᱜᱚᱱᱚᱝᱟᱱ ᱠᱟᱛᱷᱟ ᱜᱮ ᱱᱚᱰᱮ ᱵᱚᱱ ᱵᱟᱰᱟᱭ ᱧᱟᱢ ᱠᱮᱫᱟ᱾ ᱱᱚᱰᱮ ᱦᱟᱯᱲᱟᱢ ᱠᱚᱴᱷᱮᱱ ᱚᱱᱮ ᱯᱟᱹᱦᱤᱞ ᱞᱟᱹᱭ ᱪᱟᱞ ᱟᱠᱟᱱ ᱞᱮᱠᱟ ᱡᱟᱦᱟᱸ ᱠᱚ ᱢᱮᱱᱟᱜᱼᱟ, ᱚᱱᱟ ᱫᱚ ᱵᱟᱰᱟᱭ ᱡᱤᱱᱤᱥ ᱦᱚᱸ ᱡᱩᱣᱟᱹᱱ ᱠᱚ ᱴᱷᱮᱱ ᱫᱚ ᱯᱟᱥᱱᱟᱣ ᱜᱮ ᱫᱚᱨᱠᱟᱨᱟ, ᱛᱚᱵᱮᱭᱮᱱᱟ ᱩᱱᱠᱩ ᱦᱚᱸᱠᱚ ᱚᱱᱟ ᱫᱚ ᱪᱤᱠᱟᱹ ᱛᱮᱠᱚ ᱵᱟᱰᱟᱭ ᱠᱮᱭᱟ? ᱱᱚᱣᱟ ᱠᱚ ᱟᱹᱰᱤ ᱜᱚᱱᱚᱝᱟᱱ ᱠᱟᱛᱷᱟ ᱜᱮ ᱱᱚᱰᱮ ᱟᱬᱛᱤᱭᱮᱱ ᱛᱟᱵᱚᱱᱟ᱾ ᱟᱭᱢᱟ ᱜᱩᱱ ᱢᱟᱱᱟᱣ ᱥᱟᱨᱦᱟᱣ ᱢᱟᱱᱚᱛᱟᱱ ᱥᱤ.ᱟᱨ. ᱢᱟᱹᱡᱷᱤ ᱜᱚᱢᱠᱮ᱾ ᱱᱤᱛᱚᱜ ᱫᱚ ᱟᱨᱦᱚᱸ ᱢᱤᱫ ᱯᱩᱨᱩᱫᱷᱩᱞ ᱚᱱᱚᱞᱤᱭᱟᱹ ᱜᱮ ᱱᱚᱣᱟ ᱟᱠᱷᱲᱟ ᱨᱮ ᱥᱮᱴᱮᱨ ᱟᱠᱟᱱ ᱛᱟᱵᱚᱱᱟ, ᱢᱟᱱᱚᱛᱟᱱ ᱥᱳᱵᱷᱟᱱᱟᱛᱷ ᱵᱮᱥᱨᱟ᱾ ᱥᱳᱵᱷᱟᱱᱟᱛᱷ ᱵᱮᱥᱨᱟ, ᱩᱱᱤᱭᱟᱜ ᱩᱯᱨᱩᱢ ᱫᱚ ᱩᱱᱤ ᱦᱚᱸᱵᱚᱱ ᱵᱟᱰᱟᱭ ᱜᱮᱭᱟ᱾ ᱩᱱᱤᱭᱟᱜ ᱯᱩᱛᱷᱤ ᱠᱚ ᱪᱤᱠᱤ ᱪᱤᱭᱟᱹ 1976 ᱨᱮ, ᱯᱮ ᱡᱚᱲ ᱠᱟᱹᱦᱱᱤ 1977 ᱨᱮ, ᱢᱟᱱᱛᱟᱨ ᱯᱳᱭᱮᱴᱨᱤ ᱥᱟᱶᱛᱮ ᱨᱟᱦᱞᱟ ᱨᱟᱭᱵᱟᱨ, ᱚᱱᱟ ᱠᱚ ᱩᱪᱷᱟᱹᱱ ᱟᱠᱟᱱᱟ᱾ ᱚᱱᱟ ᱵᱮᱜᱚᱨ ᱟᱭᱢᱟ ᱚᱱᱚᱞ ᱜᱮ, ᱥᱟᱜᱮᱱ ᱥᱟᱠᱟᱢ, ᱦᱚᱞᱚᱝ ᱜᱟᱰᱟ, ᱯᱷᱟᱹᱜᱩᱱ ᱠᱚᱭᱮᱞ, ᱱᱟᱦᱟᱜ, ᱥᱤᱞᱤ ᱮᱢᱟᱱ ᱠᱚᱨᱮ ᱩᱪᱷᱟᱹᱱ ᱟᱠᱟᱱ ᱛᱟᱭᱟ᱾ ᱱᱤᱛᱚᱜ ᱫᱚ ᱩᱱᱤ ᱥᱳᱵᱷᱟᱱᱟᱛᱷ ᱵᱮᱥᱨᱟ ᱜᱚᱢᱠᱮᱭᱟᱜ ᱢᱚᱪᱟ ᱠᱷᱚᱱ ᱜᱮ ᱚᱱᱚᱬᱦᱮ, ᱵᱟᱨᱭᱟ ᱚᱱᱚᱬᱦᱮ ᱵᱚᱱ ᱟᱸᱡᱚᱢ ᱞᱮᱜᱮ᱾ ᱢᱟᱱᱚᱛᱟᱱ ᱥᱳᱵᱷᱟᱱᱟᱛᱷ ᱵᱮᱥᱨᱟ᱾ ᱡᱚᱦᱟᱨ ᱜᱮ᱾ नहीं, नहीं, चलिए, बहुत अच्छी बात है। ᱥᱟᱱᱟᱢ ᱠᱷᱚᱱ ᱞᱟᱦᱟᱛᱮ ᱡᱷᱟᱲᱠᱷᱚᱸᱰ ᱟᱭᱥᱣᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱠᱟᱹᱢᱤᱭᱟᱹ ᱠᱚᱜᱮ ᱟᱹᱰᱤ ᱟᱹᱰᱤ ᱡᱚᱦᱟᱨ᱾ अच्छा, गोवर्धन का कोई लोग है, थोड़ा हम पता करते हैं यहाँ पर। ᱦᱮᱡ ᱥᱮᱴᱮᱨ ᱟᱠᱟᱱ गोवर्धन तो उड़ीसा हो गया ना? नहीं, नहीं, नहीं। अच्छा, अच्छा, एक मिनट। गोवर्धन का तो मास्टर जी भी है हम लोग का, ठीक है? ᱧᱮᱧᱮᱞᱤᱭᱟᱹ ᱠᱚᱦᱚᱸ ᱡᱚᱦᱟᱨ ᱤᱧ ᱪᱟᱞ ᱟᱠᱚ ᱠᱟᱱᱟ᱾ ᱦᱮᱸ᱾ ᱚᱱᱚᱬᱦᱮ ᱠᱚ ᱮᱦᱚᱵᱚᱜᱼᱟ᱾ ᱱᱚᱣᱟ ᱚᱱᱚᱬᱦᱮ ᱫᱚ ᱟᱹᱰᱤ ᱞᱟᱦᱟᱨᱮ ᱪᱷᱩᱴᱟᱹᱣ ᱦᱩᱭ ᱠᱟᱱᱟ᱾ ᱢᱮᱱ ᱞᱮᱠᱷᱟᱱ 300, ᱢᱟᱱᱮ 1991 ᱨᱮ ᱪᱷᱟᱯᱟ ᱥᱚᱫᱚᱨ ᱞᱮᱱᱟ᱾ ᱦᱮᱸ, ᱴᱷᱤᱠ ᱜᱮᱭᱟ᱾ ᱢᱟᱨᱮᱱᱟᱜ ᱠᱷᱚᱱ ᱴᱷᱤᱠ ᱜᱮ, कोई दिक्कत नहीं है। ᱢᱚᱱᱛᱟᱨ ᱨᱮᱱᱟᱜ ᱢᱚᱱᱛᱟᱨ ᱵᱤᱱ ᱢᱚᱱᱛᱟᱨ ᱞᱟᱲᱟᱣᱮᱱᱟ, ᱛᱟᱨᱠᱚ ᱛᱟᱨᱠᱚᱭᱮᱱᱟ, ᱦᱟᱛᱟᱝ ᱦᱟᱹᱵᱤᱡ ᱚᱱᱟ ᱥᱟᱨᱟᱣᱮᱱᱟ᱾ ᱢᱚᱱᱮᱨᱮ ᱪᱮᱫ ᱢᱩᱨᱩᱫ ᱮᱱᱟ, ᱪᱮᱫ ᱫᱚ ᱟᱹᱨᱩᱭᱮᱱᱟ, ᱢᱚᱱᱮ ᱜᱮ ᱞᱮᱛᱟᱲ ᱩᱴ ᱯᱩᱴ ᱮᱱᱟ, ᱪᱮᱫ ᱫᱚ ᱪᱮᱫ ᱮᱱᱟ, ᱪᱮᱫ ᱛᱮ ᱢᱩᱦᱱᱤᱭᱮᱱᱟ, ᱢᱚᱱᱮ ᱢᱟ ᱢᱤᱫ ᱫᱮᱥᱟ ᱢᱟᱨᱟᱣ ᱮᱱᱟ᱾ ᱵᱟᱝ ᱫᱚ ᱢᱮᱱᱮᱛ ᱢᱮᱱᱟᱜ ᱵᱮᱥ ᱟᱥᱮ ᱵᱟᱝ ᱵᱮᱥᱟ, ᱱᱟᱱᱟ ᱦᱩᱱᱟᱹᱨ ᱩᱭᱦᱟᱹᱨ ᱦᱤᱨᱞᱟᱹᱣ ᱮᱱᱟ᱾ ᱢᱚᱱᱮ ᱛᱤᱧ ᱵᱟᱪᱷᱟᱣ ᱠᱮᱜᱼᱟ, ᱤᱧ ᱠᱩᱥᱤᱧ ᱚᱞ ᱠᱮᱜᱼᱟ, ᱨᱟᱦᱟ ᱢᱚᱥᱨᱟ ᱟᱠᱟᱱ, ᱢᱚᱨᱟ ᱢᱚᱠᱚᱧ ᱟᱠᱟᱱ, ᱢᱚᱦᱚᱠ ᱢᱮᱥᱟ ᱢᱚᱱᱮ ᱠᱚᱨᱮ ᱢᱚᱦᱮ ᱠᱚᱜ ᱢᱟ᱾ ᱫᱚᱥᱟᱨ ᱚᱱᱚᱬᱦᱮ ᱫᱚ ᱨᱚᱲ ᱫᱚ ᱛᱟᱵᱚᱱ᱾ उसका पिताजी का क्या नाम है? ᱫᱚ ᱯᱷᱚᱴᱮᱞᱚᱜ ᱟᱭᱳ ᱟᱲᱟᱝ ᱠᱷᱚᱱᱟᱜ ᱚᱰᱚᱠ ᱟᱠᱟᱱ ᱟᱲᱟᱝ ᱟᱹᱰᱤ ᱟᱣᱥᱟᱱ, ᱟᱹᱰᱤ ᱪᱚᱨᱚᱠ ᱥᱮ ᱟᱹᱰᱤ ᱢᱚᱡᱟᱱ᱾ ᱨᱚᱲ ᱛᱮ ᱥᱮᱨᱮᱧ ᱛᱮ ᱛᱷᱩᱛᱤ ᱞᱟᱯᱷᱟᱝ ᱛᱮ ᱨᱩᱯᱟᱹᱭ ᱪᱟᱯᱟᱞ ᱠᱟᱱ ᱵᱚ ᱡᱮᱛᱮ ᱦᱚᱲ ᱜᱮ᱾ ᱡᱮᱢᱚᱱ ᱡᱚᱛᱚᱱ ᱡᱟᱱᱟᱢ ᱨᱚᱲ ᱜᱮ᱾ ᱦᱤᱡᱩᱜ ᱜᱩᱡᱩᱜ ᱨᱮ, ᱮᱢᱚᱜ ᱧᱟᱢᱚᱜ ᱨᱮ, ᱵᱤᱦᱟ ᱵᱟᱯᱞᱟ ᱨᱮ ᱨᱟᱭ ᱛᱤᱱᱟᱹᱜ ᱥᱟᱹᱜᱩᱱ ᱛᱮᱵᱚᱱ ᱫᱩᱞᱟᱹᱲ ᱦᱟᱨᱟᱭ ᱨᱚᱲ ᱫᱚ ᱛᱟᱵᱚᱱ᱾ अच्छा, उसका नाम क्या हुआ बोले? ᱵᱚᱸᱜᱟ ᱠᱩᱞᱤ ᱩᱫᱷᱟᱹᱨ ᱵᱟᱠᱷᱮᱬ ᱵᱤᱱᱛᱤ ᱱᱮᱦᱚᱨ ᱛᱤᱱᱟᱹᱜ ᱱᱤᱨᱚᱲ ᱵᱷᱟᱵᱮ ᱡᱚᱜᱟᱣ ᱟᱵᱚᱱ, ᱥᱮᱵᱟᱭ ᱜᱮᱵᱚᱱ ᱡᱟᱱᱟᱢ ᱨᱚᱲ ᱫᱚ ᱛᱟᱵᱚᱱ᱾ ᱡᱟᱱᱟᱢ ᱨᱚᱲ ᱫᱚ ᱥᱟᱢᱟᱝ, ᱡᱟᱱᱟᱢ ᱨᱚᱲ ᱫᱚ पता नहीं किस वजह से पहचाने के लिए। बुढ़न मास्टर पूछे तो बुढ़न माझी को पहचानता है क्या? ᱯᱟᱨᱚᱢ ᱟᱞᱜᱟᱣ ᱨᱚᱲ ᱛᱟᱦᱮᱱ ᱠᱷᱟᱱ ᱢᱟ ᱦᱚᱲ ᱵᱚᱱ ᱛᱟᱦᱮᱱ ᱠᱟᱱᱟ᱾ ᱨᱚᱲ ᱟᱫ ᱞᱮᱱ ᱠᱷᱟᱱ ᱨᱮᱢᱟ एक बार उसका पिताजी का नाम बोले तो इसका सपना ठीक है। और उसका पिताजी का क्या बोले? ᱵᱚᱱ ᱠᱷᱟᱸᱰᱟᱣ, ᱵᱚᱱ ᱡᱤᱭᱟᱹᱣ, ᱫᱩᱜ ᱫᱚᱦᱚᱭ ᱵᱚᱱ ᱟᱫᱚᱜ ᱠᱷᱚᱱᱟᱜ, ᱥᱟᱡᱟᱣ ᱫᱚᱦᱚᱭ ᱵᱚᱱ ᱥᱮᱨᱟ ᱠᱷᱚᱱᱟᱜ᱾ ᱟᱢ ᱫᱚ ᱚᱠᱟ ᱜᱳᱵᱚᱨᱫᱷᱚᱱ ᱨᱤᱱᱤᱡ ᱠᱟᱱᱟᱢ? ᱥᱟᱱᱛᱟᱲᱤ ᱨᱚᱲ ᱵᱚ ᱚᱞ, ᱥᱟᱶᱦᱮᱫ ᱵᱚ ᱛᱚᱞ᱾ ᱟᱨ ᱱᱚᱛᱮ ᱨᱮᱫᱚ ᱟᱨ ᱡᱟᱦᱟᱸᱭ ᱴᱷᱤᱠᱟᱹ ᱠᱚᱣᱟ, ᱠᱚᱨᱚᱱᱰᱤ ᱠᱚᱨᱮ ᱡᱟᱦᱟᱸᱭ ᱠᱚ ᱛᱟᱦᱮᱱᱟ ᱯᱮᱲᱟ ᱠᱚ? ᱵᱟᱝᱜᱮ᱾ ᱟᱫᱚ ᱚᱠᱟᱨᱮ ᱢᱮᱱᱟᱜ ᱠᱚᱣᱟ ᱯᱮᱲᱟ ᱠᱚᱫᱚ? ᱡᱟᱦᱟᱸ ᱨᱮ ᱢᱮᱱᱟᱜ ᱠᱚᱣᱟ? ᱵᱟᱢ ᱪᱟᱞᱟᱜᱼᱟ? ᱪᱤᱠᱟᱹᱭᱮᱱᱟᱢ? ᱚᱲᱟᱜ ᱨᱮᱠᱚ ᱮᱜᱮᱨ ᱞᱮᱫ ᱢᱮᱭᱟ ᱥᱮ ᱪᱮᱫ? ᱪᱮ ᱚᱠᱚᱭ ᱥᱟᱞᱟᱜ ᱮᱢ ᱦᱮᱡ ᱞᱮᱱᱟ? ᱦᱮᱸ? ᱥᱟᱨᱦᱟᱣ ᱢᱟᱱᱚᱛᱟᱱ ᱥᱳᱵᱷᱟᱱ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱮᱥᱨᱟ ᱜᱚᱢᱠᱮ ᱚᱱᱚᱬᱦᱮ ᱟᱸᱡᱚᱢᱟᱫ ᱵᱚᱱᱟ᱾ ᱟᱹᱰᱤ ᱢᱟᱨᱮ ᱚᱱᱚᱞᱤᱭᱟᱹ, ᱜᱟᱹᱠᱷᱩᱲ ᱚᱱᱚᱞᱤᱭᱟᱹ, हाँ, हम एक बार बात कर लेते हैं। ᱟᱹᱰᱤ ᱞᱟᱦᱟ ᱠᱷᱚᱱ ᱜᱮ ᱡᱚᱲᱟᱣ ᱢᱮᱱᱟᱜ ᱟᱠᱟᱫ ᱜᱮᱭᱟ, ᱱᱤᱛᱚᱜ ᱦᱚᱸ ᱢᱮᱱᱟᱜ ᱟᱠᱟᱫ ᱜᱮᱭᱟ, ᱢᱮᱱᱟᱭ ᱜᱮ ᱛᱟᱵᱚᱱᱟ᱾ ᱱᱤᱛᱚᱜ ᱫᱚ ᱦᱩᱞ ᱫᱤᱥᱚᱢ, ᱢᱮᱱᱫᱚ ᱥᱟᱱᱛᱟᱲ ᱯᱚᱨᱜᱚᱱᱟ ᱠᱷᱚᱱᱟᱜ ᱫᱮᱡ ᱱᱟᱨᱟᱭᱚᱱ ᱢᱩᱨᱢᱩ, ठीक है, और दूसरा कोई ये बात तो नहीं है ना? ᱥᱮᱴᱮᱨ ᱟᱠᱟᱱᱟ᱾ ᱩᱱᱤ ᱯᱩᱨᱩᱫᱷᱩᱞ ᱜᱚᱢᱠᱮ ᱫᱮᱡ ᱱᱟᱨᱟᱭᱚᱱ ᱢᱩᱨᱢᱩ ᱜᱚᱢᱠᱮᱭᱟᱜ ᱱᱟᱥᱮ ᱩᱯᱨᱩᱢ᱾ ᱩᱱᱤ ᱫᱚ ᱴᱷᱤᱠ ᱜᱮᱭᱟ᱾ ᱫᱟᱢᱤᱱ ᱦᱟᱭ ᱥᱠᱩᱞ ᱨᱮ ᱢᱟᱪᱮᱛ ᱞᱮᱠᱟᱛᱮ ᱛᱟᱦᱮᱸ ᱠᱟᱱᱟ 1969 ᱠᱷᱚᱱ᱾ ᱚᱱᱟ ᱛᱟᱭᱚᱢ ᱫᱚ ᱥᱟᱦᱮᱵᱽᱜᱚᱸᱡᱽ ᱠᱚᱞᱮᱡᱽ ᱠᱷᱚᱱ ᱨᱮ ᱥᱟᱱᱛᱟᱲᱤ ᱵᱤᱵᱷᱟᱜᱽ ᱨᱮ ᱩᱱᱤ ᱫᱚ ᱜᱚᱲᱚ ᱜᱟᱞᱚᱪᱤᱭᱟᱹ ᱞᱮᱠᱟᱛᱮ ᱛᱟᱦᱮᱸ ᱠᱟᱱᱟ᱾ ᱟᱡᱟᱜ ᱯᱩᱛᱷᱤ ᱠᱚ ᱢᱩᱫᱽᱨᱮ ᱛᱚᱣᱟ ᱵᱟᱦᱟ ᱢᱟᱞᱟ, ᱡᱩᱫᱟᱹᱥᱤ ᱢᱟᱰᱣᱟ ᱞᱟᱛᱟᱨ, ᱚᱱᱛᱚ ᱵᱟᱦᱟ ᱢᱟᱞᱟ ᱥᱟᱶᱛᱮ ᱟᱨᱦᱚᱸ ᱯᱩᱛᱷᱤ ᱠᱚ ᱢᱮᱱᱟᱜ ᱟᱠᱟᱫ ᱜᱮᱭᱟ᱾ ᱟᱡᱟᱜ ᱚᱱᱚᱞ ᱠᱚ, ᱚᱱᱚᱬᱦᱮ ᱠᱚ ᱦᱚᱲ ᱥᱚᱢᱵᱟᱫ, ᱟᱹᱫᱤᱵᱟᱹᱥᱤ, ᱚᱱᱟ ᱥᱟᱶᱛᱮ ᱚᱞ ᱤᱱᱰᱤᱭᱟ ᱨᱮᱰᱤᱭᱳ ᱥᱮᱱᱴᱟᱨ ᱨᱟᱸᱪᱤ ᱠᱷᱚᱱ ᱦᱚᱸ ᱯᱨᱳᱜᱨᱟᱢ ᱩᱪᱷᱟᱹᱱ ᱟᱠᱟᱱ ᱛᱟᱭᱟ᱾ ᱦᱮᱞᱳ᱾ ᱦᱮᱸ ᱥᱟᱨ᱾ ᱟᱪᱪᱷᱟ, ᱟᱹᱵᱤᱱ ᱡᱟᱦᱟᱸᱭ ᱠᱚᱵᱤᱱ ᱴᱷᱤᱠᱟᱹ ᱠᱚᱣᱟ, ᱠᱟᱹᱱᱩᱨᱟᱢ ᱴᱩᱰᱩ ᱠᱚ, ᱥᱟᱱᱛᱟᱲᱤ ᱯᱟᱹᱨᱥᱤ ᱜᱳᱵᱚᱨᱫᱷᱚᱱ ᱢᱩᱨᱢᱩ, ᱥᱟᱶᱦᱮᱫ ᱟᱯᱮ ᱫᱚ ᱤᱭᱟᱹ ᱜᱮᱥᱮ, ᱜᱳᱵᱚᱨᱫᱷᱚᱱ ᱜᱮ? ᱱᱟᱨᱟᱭᱚᱱ ᱢᱩᱨᱢᱩ ᱜᱚᱢᱠᱮᱭᱟᱜ ᱢᱚᱪᱟ ᱠᱷᱚᱱ ᱫᱷᱚᱱᱩᱨᱟᱢ ᱴᱩᱰᱩ ᱠᱚ ᱡᱟᱦᱟᱸᱭ ᱵᱤᱱ ᱴᱷᱤᱠᱟᱹ ᱠᱚᱣᱟ, ᱦᱳᱭ? ᱟᱸᱡᱚᱢᱟ᱾ ᱢᱟᱱᱚᱛᱟᱱ ᱛᱮᱡᱽ ᱱᱟᱨᱟᱭᱚᱱ ᱢᱩᱨᱢᱩ᱾ ᱦᱳᱭ᱾ ᱟᱪᱪᱷᱟ, ᱟᱪᱪᱷᱟ᱾ ᱢᱤᱫᱴᱤᱡ ᱠᱩᱲᱤ ᱜᱤᱫᱽᱨᱟᱹ ᱚᱠᱟ ᱥᱮᱫ ᱠᱷᱚᱱ ᱦᱮᱱᱟᱜ ᱱᱚᱛᱮ? ᱦᱳᱭ, ᱦᱳᱭ᱾ ᱢᱤᱫᱴᱤᱡ ᱠᱩᱲᱤ ᱜᱤᱫᱽᱨᱟᱹ ᱱᱟᱜ ᱱᱚᱛᱮ ᱦᱮᱡ ᱟᱠᱟᱱᱟ, 10th class ᱨᱮ ᱚᱞᱚᱜ ᱟᱭ᱾ ᱟᱫᱚ ᱱᱚᱛᱮ ᱚᱠᱟ ᱜᱷᱟᱜᱤ ᱥᱮᱫ, ᱜᱷᱟᱜᱤ ᱥᱮᱫ᱾ ᱡᱤᱣᱮᱱ ᱢᱟᱹᱡᱷᱤ ᱟᱨ ᱥᱟᱶᱛᱮ ᱵᱷᱚᱠᱛᱚ ᱯᱮᱲᱟ ᱠᱚ᱾ ᱟᱫᱚ ᱪᱮᱫ ᱠᱚᱪᱚ ᱱᱟᱜ ᱦᱩᱭ ᱫᱟᱲᱮᱭᱟᱜᱼᱟ, ᱚᱲᱟᱜ ᱨᱮᱠᱚ ᱮᱜᱮᱨ ᱟᱠᱟᱫ ᱛᱟᱭᱟ ᱥᱮ ᱡᱟᱦᱟᱸ ᱞᱮᱠᱟᱱᱟᱜ ᱤᱭᱟᱹ ᱨᱮ ᱦᱮᱡ ᱮᱱᱟ, ᱟᱫᱚ ᱚᱱᱛᱮ ᱨᱮᱠᱚ ᱧᱟᱢ ᱠᱮᱫᱮᱭᱟ᱾ ᱟᱫᱚ ᱢᱤᱫᱴᱤᱡ ᱱᱟᱜ ᱠᱚ ᱵᱟᱰᱟᱭ ᱠᱮᱫ ᱠᱷᱟᱱ ᱫᱚ ᱩᱱᱠᱩ ᱱᱟᱜ ᱠᱚ ᱟᱹᱜᱩ ᱦᱚᱴᱚ ᱠᱟᱭ ᱠᱟᱱᱟ᱾ ᱥᱟᱱᱛᱟᱲ ᱯᱟᱨᱜᱟᱱᱟ ᱟᱯᱮ ᱥᱟᱞᱟᱜ ᱜᱮ ᱛᱟᱦᱮᱱ ᱠᱷᱟᱱ ᱫᱚ ᱵᱮᱥᱟ, ᱡᱟᱦᱟᱸ ᱥᱟᱱᱛᱟᱲ ᱠᱚ ᱥᱟᱞᱟᱜ, ᱥᱟᱱᱛᱟᱲ ᱜᱤᱫᱽᱨᱟᱹ ᱠᱟᱱᱟᱭ᱾ ᱜᱷᱟᱜᱤ ᱥᱮᱫ ᱨᱮᱫᱚ ᱱᱟᱜ ᱢᱩᱰᱟᱹ ᱱᱟᱜ ᱢᱮᱱᱟᱜ ᱠᱚᱣᱟ ᱛᱚ᱾ ᱨᱮᱸᱜᱮᱡ ᱨᱮᱸᱜᱮᱡ ᱦᱟᱨᱟ ᱤᱫᱤᱜ ᱠᱟᱱ ᱜᱮᱭᱟ᱾ ᱥᱯᱤᱰ ᱠᱚᱢᱟᱣ ᱤᱫᱤ ᱠᱟᱱᱟ᱾ ᱚᱱᱟ ᱥᱯᱤᱰ ᱫᱚ ᱥᱟᱢᱤᱨ ᱡᱤ ᱟᱡ ᱵᱟᱵᱟ ᱫᱚ ᱢᱟᱱᱮ ᱵᱚᱸᱜᱟ ᱟᱠᱟᱱᱟ᱾ ᱦᱳᱭ, ᱩᱱᱤ ᱫᱚ ᱱᱟᱜ ᱢᱟᱨᱟᱝᱵᱟ ᱠᱟᱱᱟᱭ᱾ ᱫᱟᱨᱮ ᱛᱮ ᱢᱟᱨᱥᱟᱞ ᱜᱮ ᱛᱟᱦᱮᱱ ᱞᱮᱠ ᱠᱟᱱ᱾ ᱦᱮᱸ, ᱦᱳᱭ, ᱴᱷᱤᱠ ᱜᱮᱭᱟ, ᱴᱷᱤᱠ᱾ ᱯᱟᱹᱨᱥᱤ ᱟᱨ ᱞᱟᱹᱜᱤᱫ ᱟᱪᱪᱷᱟ, ᱴᱷᱤᱠ ᱜᱮᱭᱟ, ᱧᱮᱞᱮ᱾ ᱢᱮᱱ ᱫᱟᱲᱮᱭᱟᱜᱼᱟ᱾ ᱟᱫᱚ ᱟᱹᱵᱤᱱ ᱴᱷᱮᱱ ᱯᱟᱞᱮᱱ ᱠᱚ ᱟᱹᱜᱩ ᱦᱚᱴᱚ ᱠᱟᱭ ᱠᱟᱱᱟ᱾ ᱟᱲᱟᱝ ᱟᱠᱟᱫᱟ᱾ अंधकार है वहाँ जहाँ आदित्य नहीं, मुर्दा है वह जाति जिसे ᱟᱪᱪᱷᱟ, ᱴᱷᱤᱠ, साहित्य नहीं। ᱴᱷᱤᱠ ᱜᱮᱭᱟ, ᱠᱷᱚᱵᱚᱨ ᱞᱤᱧ ᱦᱟᱛᱟᱣᱟ᱾ ᱥᱟᱶᱦᱮᱫ ᱫᱚ ᱥᱚᱢᱟᱡᱽ ᱞᱟᱹᱜᱤᱫ ᱟᱹᱨᱥᱤ ᱠᱟᱱᱟ᱾ ᱥᱚᱢᱟᱡᱽ ᱪᱮᱫ ᱠᱟᱛᱮ ᱵᱟᱵᱚ ᱩᱨᱩᱢ ᱫᱟᱲᱮᱭᱟᱜ ᱠᱟᱱᱟ, ᱚᱱᱟ ᱫᱚ ᱥᱟᱶᱦᱮᱫ ᱧᱮᱞ ᱞᱮᱠᱷᱟᱱ ᱵᱟᱰᱟᱭᱚᱜᱼᱟ᱾ ᱡᱮᱞᱮᱠᱟ ᱢᱩᱜᱚᱞ ᱥᱟᱢᱨᱟᱡᱽ ᱚᱠᱛᱮ ᱨᱮ ᱱᱚᱵᱨᱚᱛᱱᱚ ᱠᱚ ᱫᱚᱦᱚᱭᱮᱫ ᱠᱚ ᱛᱟᱦᱮᱱᱟ᱾ ᱵᱟᱫᱥᱟᱦ ᱢᱚᱱ ᱵᱟᱦᱞᱟᱣ ᱠᱚ ᱦᱩᱭᱩᱜ ᱠᱟᱱ ᱛᱟᱦᱮᱱᱟ ᱟᱨ ᱚᱱᱚᱬᱦᱮ ᱠᱚ ᱵᱮᱱᱟᱣᱮᱫ ᱛᱟᱦᱮᱱᱟ᱾ ᱚᱱᱠᱟ ᱞᱮᱠᱟᱜᱮ ᱩᱨᱫᱩ ᱥᱟᱶᱦᱮᱫ ᱦᱚᱸ ᱯᱟᱲᱦᱟᱣ ᱠᱮᱫᱟ, ᱯᱟᱲᱦᱟᱣ ᱤᱫᱤᱭᱮᱱᱟ᱾ ᱪᱮᱫ ᱞᱮᱠᱟ? ᱚᱲᱟᱜ ᱥᱮᱫ ᱨᱮ? ᱥᱟᱱᱛᱟᱲᱤ ᱥᱟᱶᱦᱮᱫ ᱪᱮᱫ ᱞᱮᱠᱟ, ᱦᱮᱸ? ᱪᱮᱫ ᱞᱮᱠᱟ ᱠᱨᱤᱭᱟ ᱵᱤᱥᱮᱥᱚᱱ ᱢᱮᱱᱟᱜᱼᱟ᱾ ᱟᱪᱪᱷᱟ, ᱢᱤᱫᱴᱤᱡ ᱡᱤᱱᱤᱥ ᱤᱧ ᱠᱩᱞᱤ ᱧᱚᱜ ᱯᱟᱥᱮᱡ ᱮᱴᱟᱜ ᱥᱟᱶᱦᱮᱫ ᱜᱚᱵᱚᱨᱫᱷᱚᱱ ᱨᱮᱱ ᱡᱟᱦᱟᱸᱭ ᱫᱷᱟᱱᱩ ᱴᱩᱰᱩ ᱠᱚᱫᱚ ᱵᱮᱱ ᱴᱷᱤᱠᱟᱹ ᱠᱚᱣᱟ? ᱫᱷᱟᱱᱩ ᱴᱩᱰᱩ ᱫᱚ? ᱵᱤᱨᱤᱫ ᱢᱟᱲᱟᱝ ᱮ ᱥᱟᱡᱽ ᱩᱰᱩᱠ ᱮᱱᱟ᱾ ᱜᱚᱵᱚᱨᱫᱷᱚᱱ ᱨᱮᱱ ᱡᱟᱦᱟᱸᱭ ᱫᱷᱟᱱᱩ ᱴᱩᱰᱩ ᱠᱚᱫᱚ ᱵᱮᱱ ᱴᱷᱤᱠᱟᱹ ᱠᱚᱣᱟ? ᱥᱚᱵᱫᱟᱱᱩᱵᱟᱫ ᱵᱟᱝ ᱦᱩᱭ ᱫᱟᱲᱮᱭᱟᱜᱼᱟ, ᱵᱚᱞᱮ ᱵᱷᱟᱵᱟᱱᱩᱵᱟᱫ ᱦᱩᱭ ᱫᱟᱲᱮᱭᱟᱜᱼᱟ᱾ ᱜᱩᱰᱩ ᱜᱩᱰᱩ ᱟᱸᱡᱚᱢ ᱧᱟᱢ ᱠᱟᱱᱟ, ᱨᱮᱜᱮᱢ ᱨᱮᱜᱮᱢ ᱴᱨᱮᱱ ᱢᱚᱦᱰᱟ ᱤᱫᱤᱭᱮᱱᱟ᱾ ᱢᱤᱫᱴᱤᱡ ᱱᱟᱜ ᱟᱨᱡᱮᱱᱴ ᱫᱷᱟᱨᱟ ᱨᱮᱱᱟᱜ ᱢᱮᱱᱟᱜᱼᱟ ᱱᱟᱝ᱾ ᱮᱴᱟᱜᱟᱜ ᱛᱮᱞᱤᱧ ᱯᱷᱳᱱ ᱟᱵᱮᱱ ᱠᱟᱱᱟ᱾ ᱢᱤᱫᱴᱤᱡ ᱱᱟᱜ ᱟᱨᱡᱮᱱᱴ ᱫᱷᱟᱨᱟ ᱢᱮᱱᱟᱜᱼᱟ, ᱮᱴᱟᱜᱟᱜ ᱛᱮᱞᱤᱧ ᱯᱷᱳᱱ ᱟᱵᱮᱱ ᱠᱟᱱᱟ, ᱱᱚᱣᱟ ᱛᱮ ᱵᱟᱭ ᱜᱟᱱᱚᱜᱼᱟ᱾ ᱠᱨᱤᱭᱟ ᱵᱤᱥᱮᱥᱚᱱ ᱠᱟᱱᱟ ᱱᱚᱣᱟ ᱠᱚᱫᱚ᱾ ᱩᱡᱩᱢ ᱜᱩᱱᱩᱢ᱾ ᱫᱤᱠᱩ ᱥᱚᱢᱟᱡᱽ ᱨᱮᱠᱚ ᱞᱟᱹᱲᱦᱟᱹᱭ ᱡᱷᱟᱜᱽᱲᱟᱜ ᱠᱷᱟᱱ, ᱛᱚ ᱩᱱᱠᱩ ᱫᱚ ᱜᱚᱜᱚ ᱟᱨ ᱢᱤᱥᱨᱟ ᱥᱤᱢ ᱰᱷᱟᱱᱴ ᱠᱚ ᱮᱜᱮᱨ ᱨᱩᱣᱟᱹᱲ ᱠᱚᱣᱟ᱾ ᱢᱟᱱᱮ ᱥᱟᱱᱛᱟᱲ ᱥᱚᱢᱟᱡᱽ ᱨᱮᱫᱚ ᱡᱟᱦᱟᱸ ᱞᱮᱠᱟᱱ ᱞᱟᱹᱲᱦᱟᱹᱭ ᱦᱩᱭᱩᱜ, ᱦᱮᱞᱳ᱾ ᱦᱮᱸ, ᱟᱸᱡᱚᱢᱚᱜ ᱠᱟᱱᱟ᱾ ᱨᱮᱦᱚᱸ ᱤᱧ ᱢᱮᱱᱟᱹᱧ ᱡᱟᱦᱟᱸᱭ ᱜᱤᱫᱽᱨᱟᱹ ᱥᱚᱯᱱᱟ ᱴᱩᱰᱩ ᱠᱚᱵᱤᱱ ᱴᱷᱤᱠᱟᱹ ᱠᱚᱣᱟ, ᱡᱟᱦᱟᱸᱭ ᱜᱚᱵᱚᱨᱫᱷᱚᱱ ᱨᱮᱱ ᱠᱚ ᱯᱟᱲᱦᱟᱜ ᱯᱟᱥᱮ ᱫᱟᱫᱟ ᱡᱷᱟᱜᱽᱲᱟ ᱨᱮᱭᱟᱜ ᱪᱮᱫ ᱨᱮᱦᱮᱫ ᱠᱟᱱᱟ, ᱚᱱᱟ ᱚᱱᱛᱮ ᱨᱮᱭᱟᱜ ᱠᱚ ᱨᱚᱲ ᱨᱚᱯᱚᱲᱟ᱾ ᱥᱚᱯᱱᱟ ᱴᱩᱰᱩ, ᱥᱚᱯᱱᱟ ᱴᱩᱰᱩ᱾ ᱥᱟᱶᱦᱮᱫ ᱨᱮ᱾ ᱦᱮᱸ? ᱦᱳᱭ, ᱥᱚᱯᱱᱟ ᱴᱩᱰᱩ, ᱡᱟᱦᱟᱸᱭ 10th ᱠᱚᱨᱮ ᱱᱤᱛᱚᱜ ᱫᱚ ᱯᱟᱲᱦᱟᱜ ᱠᱟᱱᱟ᱾ ᱨᱮ ᱢᱮᱱᱟᱜ, ᱢᱟᱱᱮ ᱥᱟᱶᱦᱮᱫ ᱜᱚᱵᱚᱨᱫᱷᱚᱱ, ᱜᱚᱵᱚᱨᱫᱷᱚᱱ᱾ ᱚᱱᱟ ᱫᱚ ᱞᱤᱴᱟᱨᱮᱪᱟᱨ ᱦᱩᱭᱱᱟ᱾ ᱟᱨ ᱱᱚᱣᱟ ᱨᱮᱭᱟᱜ ᱢᱟᱱᱮ ᱫᱷᱩᱱᱩ ᱴᱩᱰᱩ ᱠᱚᱵᱤᱱ ᱴᱷᱤᱠᱟᱹ ᱠᱚᱣᱟ? ᱫᱷᱩᱱᱩ ᱴᱩᱰᱩ᱾ ᱦᱩᱭᱩᱜ ᱠᱟᱱᱟ᱾ ᱞᱤᱴᱟᱨᱮᱪᱟᱨ ᱨᱮᱭᱟᱜ ᱢᱟᱱᱮ ᱫᱚ ᱜᱚᱵᱚᱨᱫᱷᱚᱱ, ᱦᱳᱭ᱾ ᱫᱤᱠᱩᱣᱟᱜ ᱟᱹᱨᱤᱪᱟᱹᱞᱤ ᱦᱩᱭᱩᱜ ᱠᱟᱱᱟ᱾ ᱢᱤᱫ ᱫᱚᱢ ᱨᱮᱭᱟᱜ ᱜᱷᱚᱴᱚᱱᱟ ᱠᱟᱱᱟ ᱡᱮ ᱡᱟᱹᱛᱤ ᱵᱷᱟᱥᱟ ᱮᱠᱟᱰᱮᱢᱤ, ᱥᱚᱯᱱᱟ ᱴᱩᱰᱩ ᱠᱩᱲᱤ ᱜᱤᱫᱽᱨᱟᱹ᱾ ᱩᱱᱤ ᱚᱠᱟ ᱥᱮᱫ ᱮ ᱪᱟᱞᱟᱣ ᱞᱮᱱᱟ, ᱦᱟᱱᱛᱮ ᱨᱮ ᱡᱷᱟᱹᱜᱤ ᱥᱮᱫ ᱨᱮᱠᱚ ᱧᱟᱢ ᱠᱮᱫᱮᱭᱟ᱾ ᱟᱫᱚ ᱱᱟᱜ ᱢᱤᱫᱴᱤᱡ ᱱᱟᱜ ᱪᱤᱱᱦᱟᱹᱯ ᱤᱭᱟᱹ ᱮᱱᱠᱷᱟᱱ ᱦᱚᱸᱜᱼᱚᱭ ᱥᱚᱯᱱᱟ ᱴᱩᱰᱩ ᱯᱷᱳᱱ ᱟᱫᱮ᱾ ᱴᱷᱤᱠ ᱜᱮᱭᱟ, ᱯᱚᱨᱮ ᱢᱮᱛᱟ ᱠᱚᱣᱟ᱾ ᱟᱨ ᱱᱤᱛᱚᱜ ᱧᱤᱫᱟᱹ ᱧᱩᱛᱟᱹ ᱱᱟᱜ ᱯᱨᱚᱵᱞᱮᱢ ᱦᱩᱭ ᱫᱟᱲᱮᱭᱟᱜᱼᱟ᱾ ᱟᱫᱚ ᱡᱟᱠ᱾ ᱧᱮᱞ ᱠᱮᱫᱟ᱾ ᱦᱮᱸ? ᱢᱟᱥᱴᱟᱨ ᱵᱟᱭ ᱵᱟᱰᱟᱭᱟ, ᱢᱟᱥᱴᱟᱨ ᱵᱟᱭ ᱵᱟᱰᱟᱭᱟ᱾ ᱚᱱᱚᱬᱦᱤᱭᱟᱹ ᱤᱧᱟᱹᱜ ᱧᱩᱛᱩᱢ ᱟᱨ ᱵᱷᱩᱢᱤᱠᱟ ᱞᱮᱠᱟ ᱛᱮᱫᱚ ᱥᱟᱱᱛᱟᱞᱤ ᱜᱮ᱾ ᱚᱠᱚᱭ ᱦᱚᱲ ᱪᱮᱫ ᱞᱮᱠᱟ ᱠᱮᱫᱟᱭ᱾ ᱞᱳᱠ ᱥᱮᱵᱟ ᱟᱭᱳᱜᱽ ᱨᱮᱭᱟᱜ ᱵᱩᱠᱞᱮᱴ ᱨᱮ ᱞᱮᱠᱷᱚᱠ ᱥᱟᱱᱛᱟᱲᱤ ᱜᱮ᱾ ᱟᱭᱢᱟ ᱵᱚᱪᱷᱚᱨ ᱦᱩᱭᱮᱱ, ᱢᱚᱬᱮ ᱜᱚᱴᱮᱡ ᱵᱩᱠᱞᱮᱴ ᱨᱮ ᱚᱱᱠᱟ ᱚᱞ ᱜᱮ ᱛᱟᱦᱮᱸᱭᱮᱱᱟ᱾ ᱪᱤᱠᱟᱹᱛᱮ ᱛᱟᱦᱮᱸᱭᱮᱱ ᱪᱚ ᱚᱠᱚᱭᱴᱟᱜ ᱪᱮᱫ ᱞᱮᱠᱟ᱾ ᱚᱸᱰᱮ ᱠᱷᱚᱱ ᱜᱮᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱢᱟᱱᱚᱛ ᱡᱚᱦᱟᱨ᱾ ᱟᱭᱢᱟ ᱥᱟᱨᱦᱟᱣ ᱛᱮᱡᱽ ᱱᱟᱨᱟᱭᱚᱱ ᱢᱩᱨᱢᱩ ᱜᱚᱢᱠᱮ᱾ ᱛᱮᱡᱽ ᱱᱟᱨᱟᱭᱚᱱ ᱢᱩᱨᱢᱩ ᱧᱩᱛᱩᱢ ᱫᱚ ᱟᱸᱡᱚᱢ ᱟᱠᱟᱱᱟ, ᱱᱚᱣᱟ ᱯᱩᱨᱩᱫᱷᱩᱞ ᱟᱠᱷᱲᱟ ᱨᱮ ᱥᱮᱴᱮᱨ ᱠᱟᱛᱮ ᱱᱚᱣᱟ ᱨᱮᱱᱟᱜ ᱢᱟᱹᱱᱮ ᱵᱟᱲᱦᱟᱣ ᱠᱮᱫᱟ᱾ ᱟᱹᱰᱤ ᱯᱩᱨᱩᱫᱷᱩᱞ ᱜᱮ, ᱱᱚᱰᱮ ᱡᱟᱦᱟᱸ ᱛᱤᱱᱟᱹᱜ ᱯᱩᱨᱩᱫᱷᱩᱞ ᱠᱚᱠᱚ ᱥᱮᱞᱮᱫ ᱟᱠᱟᱱ ᱛᱟᱵᱚᱱᱟ, ᱡᱚᱛᱚ ᱦᱚᱲᱟᱜ ᱡᱟᱱᱟᱢ ᱛᱟᱹᱨᱤᱠᱷ ᱠᱚᱫᱚ 1935 ᱠᱷᱚᱱ 1950 ᱵᱷᱤᱛᱨᱤ ᱨᱮ ᱦᱮᱱᱟᱜ ᱟᱠᱟᱫᱟ, ᱢᱤᱫᱴᱟᱝ ᱰᱚᱠᱴᱚᱨ ᱥᱚᱪᱤᱱ ᱢᱟᱱᱰᱤ ᱵᱟᱫ ᱠᱟᱛᱮ᱾ ᱟᱭᱢᱟ ᱥᱟᱨᱦᱟᱣ ᱰᱚᱠᱴᱚᱨ ᱛᱮᱡᱽ ᱱᱟᱨᱟᱭᱚᱱ ᱢᱩᱨᱢᱩ ᱜᱚᱢᱠᱮ᱾ ᱱᱤᱛᱚᱜ ᱫᱚ ᱟᱵᱚ ᱛᱟᱞᱟᱨᱮ ᱱᱚᱝᱠᱟ ᱜᱮ ᱛᱷᱩᱛᱤ ᱥᱚᱫᱚᱨ ᱟᱵᱚᱱᱟ ᱪᱩᱱᱰᱟᱹ ᱥᱚᱨᱮᱱ ᱥᱤᱯᱟᱹᱦᱤ᱾ ᱧᱩᱛᱩᱢ ᱫᱚᱵᱚᱱ ᱟᱸᱡᱚᱢ ᱟᱠᱟᱫ ᱜᱮᱭᱟ᱾ ᱪᱩᱱᱰᱟᱹ ᱥᱚᱨᱮᱱ ᱥᱤᱯᱟᱹᱦᱤ ᱫᱚ ᱟᱹᱰᱤ ᱢᱟᱨᱮ ᱚᱱᱚᱞᱤᱭᱟᱹ ᱜᱮ᱾ ᱩᱱᱤ ᱫᱚ ᱯᱩᱛᱷᱤ ᱠᱚ ᱯᱟᱨᱥᱟᱞ ᱟᱠᱟᱱᱟ, ᱛᱤᱨᱭᱳ ᱵᱟᱫᱚᱞᱤ, ᱯᱮᱭᱟ ᱯᱚᱨᱟᱭᱱᱤ ᱮᱢᱟᱱ᱾ ᱪᱩᱱᱰᱟᱹ ᱥᱚᱨᱮᱱ ᱜᱚᱢᱠᱮ ᱫᱚ ᱧᱩᱛᱩᱢᱟᱱ ᱚᱱᱚᱞᱤᱭᱟᱹ ᱰᱚᱢᱚᱱ ᱦᱟᱸᱥᱫᱟ ᱦᱚᱲ ᱥᱚᱝᱵᱟᱫ ᱯᱟᱛᱷᱟᱢ ᱠᱷᱚᱱ, ᱡᱟᱦᱟᱸ ᱫᱚ ᱥᱟᱯᱛᱟᱦᱤᱠ ᱩᱰᱩᱠᱚᱜ ᱛᱟᱦᱮᱸ ᱠᱟᱱᱟ, ᱚᱱᱟ ᱠᱷᱚᱱᱮ ᱡᱤᱨᱟᱹᱣᱮᱱ ᱠᱷᱟᱱ ᱪᱩᱱᱰᱟᱹ ᱥᱚᱨᱮᱱ ᱱᱚᱣᱟ ᱨᱮᱱᱟᱜ ᱥᱟᱯᱲᱮᱫ ᱞᱮᱠᱟᱛᱮᱭ ᱛᱟᱦᱮᱸ ᱠᱟᱱᱟ᱾ ᱚᱱᱟ ᱥᱟᱶᱛᱮ ᱦᱩᱞ ᱥᱚᱝᱵᱟᱫ ᱯᱟᱛᱷᱟᱢ ᱨᱮᱱ ᱥᱟᱯᱲᱮᱫ ᱦᱚᱸ ᱛᱟᱦᱮᱸ ᱠᱟᱱᱟ᱾ ᱪᱩᱱᱰᱟᱹ ᱥᱚᱨᱮᱱ ᱟᱹᱰᱤ ᱯᱟᱹᱦᱤᱞ ᱠᱷᱚᱱᱟᱜ ᱜᱮ ᱧᱩᱛᱩᱢ ᱫᱚ ᱟᱸᱡᱚᱢ ᱞᱮᱱᱟ, ᱥᱟᱶᱦᱮᱫ ᱨᱮ ᱟᱭᱢᱟ ᱮᱱᱮᱢ ᱢᱮᱱᱟᱜ ᱟᱠᱟᱫᱟ᱾ ᱱᱤᱛᱚᱜ ᱫᱚ ᱢᱟᱱᱚᱛᱟᱱ ᱪᱩᱱᱰᱟᱹ ᱥᱚᱨᱮᱱ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱟᱜᱟᱢ, ᱱᱚᱣᱟ ᱥᱟᱛᱟᱢ ᱤᱫᱤ ᱠᱟᱛᱮ ᱠᱟᱛᱷᱟᱭ ᱟᱸᱡᱚᱢ ᱟᱵᱚᱱᱟ᱾ ᱢᱟᱭᱤᱠ ᱵᱟᱭ ᱪᱟᱹᱞᱩᱭᱮᱜᱼᱟ, ᱠᱟᱠᱟ ᱢᱤᱫ ᱫᱷᱟᱣ ᱞᱟᱹᱭ ᱵᱤᱱ᱾ ᱥᱟᱱᱛᱟᱞᱤ ᱯᱟᱹᱨᱥᱤ ᱫᱚ ᱥᱟᱱᱛᱟᱞ ᱠᱚᱣᱟᱜ ᱠᱟᱱᱟ᱾ ᱥᱟᱱᱛᱟᱞᱤ ᱯᱟᱹᱨᱥᱤ ᱫᱚ ᱥᱟᱱᱛᱟᱞ ᱠᱚᱣᱟᱜ ᱠᱟᱱᱟ᱾ ᱟᱨ ᱱᱩᱠᱩ ᱥᱟᱱᱛᱟᱞ ᱠᱚ ᱡᱟᱦᱟᱸᱭ ᱠᱚ ᱢᱮᱱᱚᱜᱚᱜ ᱠᱟᱱᱟ, ᱱᱤᱛᱚᱜ ᱵᱚᱱ ᱢᱮᱛᱟ ᱠᱚ ᱠᱟᱱᱟ, ᱱᱩᱠᱩ ᱟᱠᱚ ᱫᱚ ᱦᱚᱲ ᱠᱚ ᱠᱟᱱ ᱛᱟᱦᱮᱸᱫ᱾ ᱢᱮᱱᱠᱷᱟᱱ ᱫᱮᱥ ᱨᱮᱱ ᱤᱝᱨᱮᱡᱽ ᱦᱟᱢᱤᱞᱴᱚᱱ, ᱩᱱᱤᱜᱮ ᱯᱨᱚᱛᱷᱚᱢ ᱨᱮ ᱥᱩᱱᱛᱷᱟᱨᱮ ᱢᱮᱛᱟᱜ ᱠᱚ ᱛᱟᱦᱮᱸ ᱠᱟᱱᱟ᱾ ᱟᱨ ᱱᱚᱣᱟ ᱠᱟᱛᱷᱟ ᱫᱚ ᱦᱩᱭᱩᱜ ᱠᱟᱱᱟ 1790 ᱥᱟᱞ ᱠᱚᱨᱮ᱾ ᱟᱨ ᱩᱱ ᱠᱷᱚᱱ ᱜᱮ ᱥᱟᱱᱛᱟᱲ, ᱥᱟᱱᱛᱟᱞ, ᱥᱟᱱᱛᱷᱟᱞ, ᱪᱤᱞᱤ ᱠᱚᱪᱚ ᱠᱚ ᱢᱮᱱᱚᱜᱚᱜ ᱠᱟᱱᱟ᱾ ᱱᱚᱝᱠᱟ ᱴᱚᱴᱷᱟᱠᱤᱭᱟᱹ ᱯᱟᱹᱨᱥᱤ ᱞᱮᱠᱟᱛᱮ ᱠᱚ ᱢᱮᱛᱟ ᱠᱚ ᱠᱟᱱᱟ, ᱧᱩᱢᱮᱫ ᱠᱚᱣᱟ᱾ ᱟᱫᱚ ᱱᱚᱣᱟ ᱥᱟᱱᱛᱟᱞᱤ ᱯᱟᱹᱨᱥᱤ ᱡᱟᱦᱟᱸ ᱟᱠᱚᱣᱟᱜ ᱢᱮᱱᱟᱜᱼᱟ, ᱚᱱᱟ ᱫᱚ ᱟᱹᱫ ᱠᱷᱚᱡ ᱠᱟᱱ ᱛᱟᱠᱚᱣᱟ᱾ ᱟᱹᱫ ᱨᱮᱭᱟᱜ ᱜᱮ ᱚᱱᱠᱟ ᱢᱟ ᱟᱹᱫᱤᱵᱟᱹᱥᱤ ᱠᱟᱱ ᱛᱮᱠᱚ ᱱᱩᱠᱩ ᱥᱟᱱᱛᱟᱞ ᱠᱚ ᱟᱠᱚᱣᱟᱜ ᱯᱟᱹᱨᱥᱤ ᱛᱮᱜᱮ ᱡᱟᱦᱟᱱᱟᱜ ᱠᱚ ᱪᱟᱞᱟᱣ ᱵᱮᱱᱟᱣᱮᱫ ᱛᱟᱦᱮᱸ ᱠᱟᱱᱟ, ᱟᱠᱚᱣᱟᱜ ᱥᱟᱶᱛᱟ ᱠᱟᱱ, ᱥᱚᱢᱟᱡᱽ ᱠᱟᱱ, ᱫᱷᱚᱨᱚᱢ ᱠᱟᱱ, ᱠᱚᱨᱚᱢ ᱠᱟᱱ᱾ ᱮᱱᱛᱮ ᱥᱟᱱᱛᱟᱞᱤ ᱯᱟᱹᱨᱥᱤ ᱵᱟᱵᱚᱫ ᱨᱮ ᱡᱩᱫᱤ ᱠᱟᱨᱟᱢ ᱜᱩᱨᱩ ᱠᱚᱣᱟᱜ ᱠᱟᱛᱷᱟ ᱠᱚᱵᱚᱱ ᱟᱸᱡᱚᱢᱟ, ᱮᱸᱰᱮᱠᱷᱟᱱ ᱩᱱᱠᱩ ᱠᱚ ᱢᱮᱱᱟ, ᱫᱷᱟᱹᱨᱛᱤ ᱥᱤᱨᱡᱟᱹᱣ ᱞᱟᱦᱟ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱲᱦᱤᱣᱟᱜ ᱚᱢᱚᱱᱚᱜ᱾ ᱟᱨ ᱛᱤᱨ ᱫᱚ ᱩᱱᱠᱤᱱ ᱠᱤᱱ ᱚᱢᱚᱱ ᱮᱱᱟ᱾ ᱢᱚᱬᱮ ᱠᱚ ᱟᱨ ᱛᱩᱨᱩᱭ ᱠᱚ, ᱩᱱᱠᱩ ᱠᱚ ᱜᱟᱯᱟᱞ ᱢᱟᱨᱟᱣ ᱠᱟᱱ ᱛᱟᱦᱮᱸ ᱠᱟᱱᱟ᱾ ᱫᱚ ᱡᱟᱞᱟ ᱛᱟᱞᱟᱨᱮ ᱯᱤᱞᱪᱩ ᱵᱟᱨᱭᱟ ᱢᱟᱱᱣᱟ ᱠᱤᱱ ᱚᱢᱚᱱ ᱟᱠᱟᱱᱟ᱾ ᱢᱟᱨᱟᱝ ᱴᱷᱟᱹᱠᱩᱨ ᱞᱟᱹᱭ ᱯᱮ, ᱛᱚᱵᱮ ᱵᱚᱸᱜᱟ ᱟᱲᱟᱝ ᱠᱟᱱᱟ᱾ ᱛᱮᱦᱮᱧ ᱢᱚᱬᱮ ᱠᱚ ᱟᱨ ᱛᱩᱨᱩᱭ ᱠᱚ ᱵᱟᱠᱚ ᱧᱮᱞ ᱧᱟᱢᱚᱜ ᱠᱟᱱᱟ, ᱩᱱᱠᱩ ᱜᱮ ᱵᱚᱸᱜᱟ ᱠᱟᱱᱟ᱾ ᱱᱚᱝᱠᱟ ᱞᱮᱠᱟᱛᱮ ᱥᱟᱱᱛᱟᱞᱤ ᱯᱟᱹᱨᱥᱤ ᱫᱚ ᱟᱹᱫ ᱨᱮᱭᱟᱜ ᱠᱟᱱᱟ, ᱩᱱᱠᱩᱣᱟᱜ ᱯᱟᱹᱨᱥᱤ ᱥᱟᱶᱦᱮᱫ ᱟᱹᱫ ᱨᱮᱭᱟᱜ ᱠᱟᱱᱟ, ᱱᱚᱝᱠᱟ ᱵᱚᱱ ᱢᱮᱱ ᱠᱮᱭᱟ᱾ ᱛᱚᱵᱮ ᱱᱚᱰᱮ ᱡᱟᱦᱟᱸᱴᱟᱜ ᱥᱟᱱᱛᱟᱞᱤ ᱯᱟᱹᱨᱥᱤ ᱵᱟᱵᱚᱫ ᱨᱮᱭᱟᱜ ᱠᱟᱛᱷᱟ ᱠᱟᱱᱟ, ᱚᱱᱟ ᱫᱚ ᱯᱨᱚᱛᱷᱚᱢ ᱫᱚ 1840-45 ᱚᱠᱛᱮ ᱨᱮ ᱠᱷᱚᱡ ᱜᱮ ᱥᱮᱬᱟ ᱨᱟᱠᱟᱵᱚᱜ ᱫᱚ ᱮᱦᱚᱵ ᱟᱠᱟᱱᱟ, ᱢᱮᱱᱫᱚ ᱚᱞᱚᱜ ᱫᱚ ᱮᱦᱚᱵ ᱟᱠᱟᱱᱟ᱾ ᱱᱚᱰᱮ ᱡᱟᱦᱟᱸᱭ 1838 ᱥᱟᱞ ᱨᱮ ᱡᱮᱨᱮᱢᱟᱭᱟ ᱯᱷᱤᱞᱤᱯᱥ ᱮ ᱛᱟᱦᱮᱸ ᱠᱟᱱᱟ ᱱᱚᱣᱟ ᱵᱟᱸᱠᱩᱲᱟ, ᱵᱟᱝᱜᱟᱞ ᱨᱮ ᱵᱟᱸᱠᱩᱲᱟ, ᱩᱱᱤᱜᱮ ᱵᱟᱝᱞᱟ ᱦᱚᱨᱚᱯ ᱥᱟᱱᱛᱟᱲᱤ ᱯᱩᱛᱷᱤᱭ ᱚᱞ ᱞᱮᱫᱟ᱾ ᱟᱨ ᱚᱱᱟ ᱫᱚ 1845, 1850, 1852 ᱠᱚᱨᱮ ᱱᱚᱝᱠᱟ ᱢᱤᱫ ᱵᱟᱨ ᱯᱩᱛᱷᱤ ᱠᱚ ᱥᱟᱱᱛᱟᱲ ᱠᱚᱣᱟᱜ ᱠᱩᱫᱩᱢ, ᱜᱟᱢ, ᱱᱚᱣᱟ ᱠᱚ ᱚᱞ ᱠᱟᱛᱮ ᱛᱩᱢᱟᱹᱞ ᱛᱩᱥᱟᱹ ᱞᱮᱫᱟ ᱟᱨ ᱮ ᱚᱞ ᱥᱚᱫᱚᱨ ᱞᱮᱫᱟ᱾ ᱱᱚᱝᱠᱟ ᱞᱮᱠᱟᱛᱮ ᱥᱟᱱᱛᱟᱞᱤ ᱡᱟᱦᱟᱸᱴᱟᱜ ᱚᱞᱚᱜ ᱱᱤᱛᱚᱜ ᱵᱚ ᱚᱞᱮᱫ ᱠᱟᱱ, ᱱᱚᱣᱟ ᱫᱚ ᱮᱦᱚᱵ ᱞᱮᱱᱟ᱾ ᱟᱨ ᱵᱟᱠᱷᱟᱡ ᱚᱱᱟ ᱫᱚ ᱮᱠᱮᱱ ᱠᱚ ᱨᱚᱲᱮᱫ ᱛᱟᱦᱮᱸ ᱠᱟᱱᱟ, ᱟᱠᱚᱣᱟᱜ ᱥᱟᱶᱛᱟ ᱨᱮᱭᱟᱜ ᱠᱟᱹᱢᱤ ᱠᱚ ᱪᱟᱞᱟᱣ ᱵᱮᱱᱟᱣᱮᱫ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱛᱚᱵᱮ ᱛᱤᱨ ᱫᱚ ᱱᱩᱠᱩ ᱤᱝᱨᱮᱡᱽ ᱠᱚ ᱫᱚᱠᱚ ᱢᱮᱱᱫᱟ, ᱱᱩᱠᱩ ᱫᱚ ᱟᱹᱰᱤ ᱯᱤᱠᱩᱞᱤᱭᱟᱨ ᱦᱚᱲ ᱠᱟᱱᱟ ᱠᱚ ᱥᱟᱱᱛᱟᱞ ᱠᱚ, ᱢᱮᱱᱠᱷᱟᱱ ᱥᱚᱲᱟ ᱢᱟᱱᱟᱱ ᱠᱚ᱾ ᱩᱱ ᱨᱮᱠᱚ ᱩᱱᱠᱩ ᱠᱚ ᱢᱮᱱ ᱠᱮᱫᱟ, ᱱᱩᱠᱩ ᱴᱷᱮᱱ ᱱᱩᱠᱩᱣᱟᱜ ᱵᱷᱟᱥᱟ ᱥᱮ ᱟᱵᱚᱣᱟᱜ ᱫᱷᱚᱨᱚᱢ ᱱᱩᱠᱩ ᱪᱮᱛᱟᱱ ᱨᱮᱵᱚᱱ ᱯᱟᱥᱱᱟᱣᱟ᱾ ᱚᱱᱟ ᱤᱭᱟᱹᱛᱮ 1863 ᱥᱟᱞ ᱨᱮ ᱥᱤ ᱟᱨ ᱞᱮᱯᱥᱟᱥ ᱩᱱᱤ ᱨᱳᱢᱟᱱ ᱠᱷᱚᱡ ᱦᱟᱸᱰᱮ ᱱᱟᱰᱮ ᱴᱩᱨ ᱠᱟᱛᱮ ᱚᱱᱟ ᱠᱚᱨᱮ ᱜᱮ ᱵᱮᱱᱟᱣ ᱠᱮᱫᱟᱭ ᱟᱠᱷᱚᱨ, ᱟᱨ ᱚᱱᱟ ᱛᱮᱜᱮ ᱠᱚ ᱚᱞᱚᱜ ᱫᱚᱠᱚ ᱮᱦᱚᱵ ᱠᱮᱫᱟ᱾ ᱚᱱᱠᱟ ᱞᱮᱠᱟᱛᱮ 1868 ᱥᱟᱞ ᱨᱮ ᱩᱱᱤ ᱞᱮᱯᱥᱟᱥ ᱤᱝᱨᱮᱡᱽ ᱥᱟᱦᱮᱵᱟᱜ ᱜᱮ ᱢᱤᱫ ᱠᱤᱛᱟᱹᱵ ᱠᱚ ᱪᱷᱟᱯᱟ ᱠᱮᱫᱟ᱾ ᱱᱚᱜᱼᱚᱭ ᱱᱟᱦᱟᱜ ᱟᱵᱚᱣᱟᱜ ᱥᱟᱹᱦᱤᱫ ᱛᱮ ᱫᱚ ᱧᱮᱞ ᱧᱟᱢᱚᱜ ᱛᱮ ᱫᱚ ᱮᱦᱚᱵ ᱤᱫᱤᱭᱮᱱᱟ᱾ ᱟᱨ ᱚᱱᱟ ᱫᱚ ᱛᱟᱦᱮᱸ ᱠᱟᱱᱟ An Introduction to the Santali Language. ᱚᱱᱟᱨᱮ ᱯᱟᱥᱮᱡ 500 ᱜᱟᱱ ᱥᱟᱱᱛᱟᱞᱤ ᱥᱟᱵᱟᱫ ᱠᱚ ᱛᱟᱦᱮᱸ ᱠᱟᱱᱟ᱾ ᱱᱚᱝᱠᱟ ᱞᱮᱠᱟᱛᱮ ᱥᱟᱱᱛᱟᱞᱤ ᱚᱞ ᱯᱟᱹᱨᱥᱤ ᱥᱮ ᱚᱞ ᱥᱟᱶᱦᱮᱫ ᱦᱟᱨᱟ ᱨᱟᱠᱟᱵᱚᱜ ᱮᱦᱚᱵ ᱮᱱᱟ᱾ ᱮᱠᱮᱱ ᱤᱱᱟᱹ ᱥᱩᱢᱩᱝ ᱦᱚᱸ ᱵᱟᱝᱟ᱾ ᱩᱱᱤᱭ ᱢᱮᱱ ᱠᱮᱫᱟ ᱵᱚᱞᱮ ᱱᱚᱣᱟ ᱡᱟᱦᱟᱸᱴᱟᱜ ᱨᱳᱢᱟᱱ ᱟᱠᱷᱚᱨ ᱨᱮ ᱦᱟᱸᱰᱮ ᱱᱟᱸᱰᱮ ᱴᱩᱰᱟᱹᱜ ᱮᱢ ᱠᱟᱛᱮ ᱥᱟᱱᱛᱟᱞᱤ ᱯᱟᱹᱨᱥᱤ ᱚᱞᱚᱜ ᱞᱟᱹᱜᱤᱫ ᱛᱮ ᱢᱤᱫᱴᱮᱡ ᱦᱚᱨᱚᱯ ᱤᱧ ᱵᱮᱱᱟᱣ ᱠᱮᱫᱟ, ᱥᱠᱨᱤᱯᱴ ᱤᱧ ᱵᱮᱱᱟᱣ ᱠᱮᱫᱟ᱾ ᱱᱚᱣᱟ ᱫᱚ ᱤᱝᱨᱮᱡᱤ ᱞᱟᱹᱜᱤᱫ᱾ ᱡᱩᱫᱤ ᱱᱩᱠᱩ ᱡᱮ ᱟᱠᱚ ᱛᱮᱠᱚ ᱚᱞ ᱫᱟᱲᱮᱭᱟᱜᱼᱟ, ᱮᱱᱠᱷᱟᱱ ᱢᱤᱫ ᱫᱤᱱ ᱥᱠᱨᱤᱯᱴ ᱠᱚ ᱵᱮᱱᱟᱣ ᱡᱚᱝᱟᱜᱼᱟ᱾ ᱟᱨ ᱩᱱ ᱨᱮᱜᱮᱭ ᱢᱮᱱ ᱠᱮᱫᱟ, ᱩᱱᱤ ᱜᱮᱭ ᱢᱮᱱ ᱠᱮᱫᱟ, ᱢᱮᱱᱫᱟ, "There cannot be a single language without a single script." ᱛᱚᱵᱮ ᱢᱤᱫᱴᱮᱡ ᱯᱟᱹᱨᱥᱤ ᱞᱟᱹᱜᱤᱫ ᱫᱚ ᱢᱤᱫᱴᱮᱡ ᱞᱤᱯᱤ ᱡᱟᱹᱨᱩᱲᱚᱜᱼᱟ, ᱪᱤᱠᱤ ᱡᱟᱹᱨᱩᱲᱚᱜᱼᱟ, ᱦᱚᱨᱚᱯ ᱡᱟᱹᱨᱩᱲᱚᱜᱼᱟ᱾ ᱟᱨ ᱱᱚᱝᱠᱟ ᱞᱮᱠᱟᱛᱮ ᱜᱩᱨᱩ ᱜᱚᱢᱠᱮ ᱛᱤᱨᱮᱫᱚ ᱚᱱᱟ ᱯᱮ ᱵᱟᱰᱟᱭ ᱠᱮᱫ ᱠᱷᱟᱡ ᱫᱚᱭ ᱤᱭᱟᱹ ᱠᱮᱫᱟᱭ᱾ 1925 ᱨᱮ ᱪᱤᱠᱤ ᱜᱚᱲᱦᱚᱱ ᱮᱦᱚᱵ ᱠᱮᱫᱟ᱾ ᱟᱹᱰᱤ ᱜᱟᱱ ᱚᱞ ᱠᱟᱛᱮ ᱵᱤᱫᱩ ᱪᱟᱸᱫᱟᱱ ᱚᱞ ᱠᱮᱫᱟ᱾ ᱱᱚᱝᱠᱟ ᱞᱮᱠᱟᱛᱮ ᱥᱟᱱᱛᱟᱞᱤ ᱯᱟᱹᱨᱥᱤ ᱨᱮᱭᱟᱜ ᱦᱟᱨᱟ ᱨᱟᱠᱟᱵ ᱮᱦᱚᱵ ᱮᱱᱟ᱾ ᱟᱨ ᱮᱠᱮᱱ ᱤᱱᱟᱹ ᱥᱩᱢᱩᱝ ᱦᱚᱸ ᱵᱟᱝ, ᱟᱨᱦᱚᱸ ᱫᱤᱥᱚᱢ ᱤᱝᱨᱮᱡᱽ ᱠᱚᱣᱟᱜ ᱛᱤᱨᱮ ᱛᱟᱦᱮᱸ ᱠᱟᱱ ᱨᱮ ᱚᱱᱟ ᱥᱟᱹᱫᱷᱤᱱᱚᱜ ᱵᱟᱠᱷᱨᱟ ᱛᱮ ᱦᱚᱲ ᱠᱩᱞᱤ ᱪᱮᱛᱟᱱ ᱠᱚ ᱛᱟᱦᱮᱸ ᱠᱟᱱᱟ᱾ ᱩᱱᱨᱮ 1947 ᱨᱮᱭᱟᱜ 18 ᱡᱩᱞᱟᱭ ᱠᱷᱚᱱ ᱫᱩᱢᱠᱟᱹ ᱥᱟᱱᱛᱟᱞ ᱯᱟᱨᱜᱟᱱᱟ ᱨᱮᱭᱟᱜ ᱡᱟᱦᱟᱸ ᱫᱩᱢᱠᱟᱹ ᱫᱚᱨᱵᱟᱨ ᱢᱮᱱᱟᱜᱼᱟ, ᱦᱚᱲ ᱥᱚᱢᱵᱟᱫ ᱯᱚᱛᱨᱤᱠᱟ ᱚᱸᱰᱮ ᱠᱷᱚᱱ ᱪᱷᱟᱯᱟ ᱠᱚ ᱮᱦᱚᱵ ᱮᱱᱟ᱾ ᱰᱚᱢᱟᱱ ᱥᱟᱦᱩ ᱥᱟᱢᱮᱨ ᱚᱱᱟ ᱫᱚ ᱫᱮᱵᱽᱱᱟᱜᱚᱨᱤ ᱠᱷᱚᱱ ᱥᱟᱱᱛᱟᱞᱤ ᱵᱟᱠᱷᱨᱟ ᱛᱮ ᱞᱤᱯᱤ ᱵᱮᱱᱟᱣ ᱠᱮᱫᱟ, ᱥᱠᱨᱤᱯᱴ ᱮ ᱵᱮᱱᱟᱣ ᱠᱮᱫᱟ, ᱦᱚᱨᱚᱯ ᱮ ᱵᱮᱱᱟᱣ ᱠᱮᱫᱟ, ᱦᱟᱸᱰᱮ ᱱᱟᱸᱰᱮ ᱚᱱᱟ ᱦᱚᱸ ᱴᱩᱰᱟᱹᱜ ᱠᱟᱛᱮ ᱮᱢ ᱠᱮᱫᱟ᱾ ᱱᱚᱝᱠᱟ ᱞᱮᱠᱟᱛᱮ ᱛᱚᱵᱮ ᱚᱱᱟ ᱦᱚᱸ ᱱᱤᱛᱚᱜ ᱪᱟᱞᱟᱜ ᱠᱟᱱ ᱜᱮᱭᱟ᱾ ᱟᱨ ᱚᱱᱟ ᱨᱮᱱ ᱥᱟᱥᱟᱯᱲᱟᱣᱤᱡ ᱫᱚ ᱤᱧ ᱜᱮ ᱱᱤᱛᱚᱜ ᱫᱚ ᱛᱚᱛᱠᱟᱞ ᱢᱤᱱᱟᱹᱧᱟ᱾ ᱟᱫᱚ ᱚᱱᱟ ᱱᱚᱝᱠᱟ ᱞᱮᱠᱟᱛᱮ ᱥᱟᱱᱛᱟᱲᱤ ᱯᱟᱹᱨᱥᱤ ᱫᱚ ᱱᱤᱛᱚᱜ ᱫᱚ ᱚᱞ ᱤᱫᱤᱜ ᱠᱟᱱᱟ, ᱵᱷᱟᱥᱟ ᱚᱞᱚᱜᱚᱜ ᱠᱟᱱᱟ, ᱥᱟᱶᱦᱮᱫ ᱦᱟᱨᱟ ᱨᱟᱠᱟᱵᱚᱜ ᱠᱟᱱᱟ᱾ ᱟᱨ ᱱᱚᱝᱠᱟ ᱞᱮᱠᱟᱛᱮ ᱛᱟᱭᱱᱚᱢ ᱛᱮ 2003 ᱨᱮ ᱵᱷᱟᱨᱚᱛ ᱨᱮᱭᱟᱜ ᱥᱚᱝᱵᱤᱫᱷᱟᱱ ᱨᱮ ᱤᱨᱟᱹᱞᱟᱜ ᱡᱟᱦᱟᱸᱴᱟᱜ ᱥᱩᱪᱤ ᱢᱮᱱᱟᱜᱼᱟ, ᱚᱱᱟ ᱨᱮ ᱥᱮᱞᱮᱫ ᱮᱱᱟ᱾ ᱟᱨ ᱱᱤᱛᱚᱜ ᱚᱱᱟ ᱫᱚ ᱚᱞᱪᱤᱠᱤ ᱯᱟᱹᱨᱥᱤ ᱜᱮ ᱡᱚᱛᱚ ᱡᱟᱭᱜᱟ ᱨᱮ, ᱡᱟᱦᱟᱸ ᱫᱚ JPSC ᱨᱮ, ᱡᱟᱦᱟᱸ ᱫᱚ UPSC ᱨᱮ, ᱥᱮ ᱥᱠᱩᱞ ᱨᱮ, ᱠᱚᱞᱮᱡᱽ ᱨᱮ ᱯᱟᱲᱦᱟᱣ ᱮᱦᱚᱵ ᱮᱱᱟ᱾ ᱟᱫᱚ ᱱᱚᱝᱠᱟ ᱞᱮᱠᱟᱛᱮ ᱥᱟᱱᱛᱟᱲᱤ ᱯᱟᱹᱨᱥᱤ ᱛᱮᱦᱮᱧ ᱫᱚ ᱦᱟᱨᱟ ᱨᱟᱠᱟᱵ ᱤᱫᱤᱭᱮᱱᱟ᱾ ᱟᱨ ᱥᱟᱦᱤᱛ ᱟᱠᱟᱫᱮᱢᱤ ᱫᱤᱞᱞᱤ ᱱᱚᱣᱟ 2005 ᱠᱷᱚᱱ ᱟᱵᱚᱨᱮᱱ ᱚᱱᱚᱞᱤᱭᱟᱹ ᱠᱚ ᱯᱩᱨᱚᱥᱠᱟᱨ ᱮᱢᱟ ᱠᱚ ᱮᱦᱚᱵ ᱠᱟᱫᱟ᱾ ᱛᱚᱵᱮ ᱮᱠᱮᱱ ᱤᱱᱟᱹ ᱥᱩᱢᱩᱝ ᱦᱚᱸ ᱵᱟᱝ, ᱟᱨᱦᱚᱸ 1978 ᱨᱮ ᱮᱱ ᱠᱮ ᱵᱟᱨᱢᱟ ᱧᱩᱛᱩᱢ ᱢᱤᱫᱴᱮᱡ ᱪᱟᱢᱯᱟ ᱫᱟᱜ ᱜᱚᱲᱦᱚᱱ, ᱚᱱᱟ ᱞᱤᱯᱤ ᱵᱮᱱᱟᱣ ᱠᱮᱫᱟ ᱥᱟᱱᱛᱟᱲᱤ ᱵᱟᱠᱷᱨᱟ᱾ ᱟᱨ ᱚᱱᱟ ᱨᱮᱦᱚᱸ ᱩᱱᱤ ᱫᱚ ᱟᱹᱰᱤᱜᱟᱱ ᱥᱟᱱᱛᱟᱲᱤ ᱥᱟᱵᱟᱫ ᱠᱚᱭ ᱚᱞ ᱠᱮᱫᱟ, ᱡᱟᱦᱟᱸ ᱫᱚ ᱦᱚᱲᱚᱯᱯᱟ ᱨᱮᱠᱚ ᱞᱟ ᱛᱩᱫ ᱟᱠᱟᱱ ᱚᱱᱟ ᱞᱤᱯᱤ ᱜᱮ᱾ ᱛᱤᱱᱟᱹᱜ ᱪᱚᱝ ᱚᱱᱟᱨᱮ, ᱪᱮᱫ ᱞᱮᱠᱟ ᱦᱤᱱᱫᱤ ᱨᱮ ᱯᱮᱭᱟ ᱥᱚ ᱢᱮᱱᱟᱜᱼᱟ, ᱟᱫᱚ ᱚᱱᱠᱟ ᱞᱮᱠᱟ ᱨᱮᱜᱮ ᱚᱱᱟᱨᱮ ᱛᱤᱱᱟᱹᱜ ᱥᱚ ᱪᱚ ᱩᱱᱤ ᱫᱚᱭ ᱫᱚᱦᱚ ᱠᱮᱫᱟᱭ, ᱱᱚᱝᱠᱟ ᱞᱮᱠᱟᱛᱮ ᱱᱚᱣᱟ ᱨᱮᱭᱟᱜ ᱢᱮᱛᱟᱜ ᱢᱮ ᱥᱟᱱᱛᱟᱲᱤ ᱵᱷᱟᱥᱟ ᱛᱮ ᱚᱞᱚᱜ ᱮ ᱮᱦᱚᱵ ᱠᱮᱫᱟ ᱟᱨ ᱮ ᱚᱞ ᱞᱮᱫᱟ ᱛᱷᱚᱲᱟ ᱵᱚᱦᱩᱛ ᱛᱮ, ᱛᱷᱚᱲᱟ ᱜᱟᱱ᱾ ᱟᱫᱚ ᱱᱚᱝᱠᱟ ᱞᱮᱠᱟᱛᱮ ᱛᱚᱵᱮ ᱱᱚᱣᱟᱴᱟᱜ ᱥᱟᱱᱛᱟᱲᱤ ᱯᱟᱹᱨᱥᱤ ᱚᱠᱟ ᱥᱮᱫ ᱢᱚᱡᱟ? ᱟᱫᱚ ᱱᱚᱣᱟ ᱫᱚ ᱱᱟᱜᱟᱢᱤᱭᱟᱹ ᱠᱚ, ᱚᱱᱚᱞᱤᱭᱟᱹ ᱠᱚ ᱫᱚ ᱵᱟᱨ ᱯᱟᱦᱴᱟ ᱨᱮᱠᱚ ᱞᱮᱠᱷᱟ ᱟᱠᱟᱫᱟ᱾ ᱢᱤᱫ ᱫᱚ ᱩᱛᱨᱟᱹ ᱟᱨ ᱢᱤᱫ ᱫᱚ ᱢᱤᱫᱴᱮᱱ ᱩᱛᱛᱚᱨ ᱥᱮᱭᱟᱜ ᱯᱟᱹᱨᱥᱤ ᱟᱨ ᱫᱚᱠᱠᱷᱤᱱ ᱥᱮᱭᱟᱜ ᱯᱟᱹᱨᱥᱤ᱾ ᱱᱚᱰᱮ ᱜᱨᱤᱭᱟᱨᱥᱚᱱ ᱡᱟᱦᱟᱸᱭ ᱫᱚᱭ ᱛᱟᱦᱮᱸ ᱠᱟᱱᱟ ᱤᱝᱨᱮᱡᱽ, ᱩᱱᱤ ᱱᱚᱣᱟ ᱟᱹᱰᱤ ᱵᱮᱥ ᱠᱟᱛᱷᱟ ᱜᱮ ᱞᱟᱹᱭ ᱠᱟᱫᱟᱭ᱾ ᱩᱱᱤ ᱢᱮᱱᱫᱟ ᱫᱚᱠᱠᱷᱤᱱ ᱥᱮᱭᱟᱜ ᱫᱚ ᱛᱷᱚᱲᱟ ᱜᱚᱡᱟ ᱜᱮᱭᱟ ᱯᱟᱹᱨᱥᱤ, ᱟᱨ ᱩᱛᱨᱟᱹᱦᱟ, ᱢᱮᱛᱟᱜ ᱢᱮ ᱩᱛᱛᱚᱨ ᱱᱟᱠᱷᱟ ᱥᱟᱱᱛᱟᱞ ᱯᱟᱨᱜᱟᱱᱟ ᱵᱷᱟᱜᱚᱞᱯᱩᱨ, ᱢᱟᱱᱵᱷᱩᱢ ᱨᱮ ᱡᱟᱦᱟᱸ ᱩᱱ ᱡᱚᱠᱷᱟᱡ ᱢᱟᱱᱵᱷᱩᱢ ᱡᱟᱦᱟᱸ ᱫᱚ ᱵᱟᱝ ᱵᱩᱡᱷᱟᱹᱣᱟ, ᱢᱮᱛᱟᱜ ᱢᱮ ᱯᱚᱨᱤᱥᱠᱟᱨ ᱨᱚᱲᱚᱜᱚᱜᱼᱟ᱾ ᱟᱨ ᱱᱚᱝᱠᱟ ᱞᱮᱠᱟᱜᱮ ᱮᱠᱮᱱ ᱜᱨᱤᱭᱟᱨᱥᱚᱱ ᱥᱩᱢᱩᱝ ᱦᱚᱸ ᱵᱟᱝ, ᱟᱨ ᱢᱤᱫᱴᱮᱡ ᱤᱝᱨᱮᱡᱽ ᱜᱮ, ᱩᱱᱤ ᱦᱚᱸ ᱱᱚᱣᱟ ᱠᱟᱛᱷᱟ ᱜᱮ ᱢᱮᱱ ᱠᱟᱫᱟ᱾ ᱟᱫᱚ ᱱᱚᱝᱠᱟ ᱞᱮᱠᱟᱛᱮ ᱱᱚᱣᱟ ᱠᱚ ᱯᱟᱹᱨᱥᱤ ᱛᱮᱦᱮᱧ ᱡᱟᱦᱟᱸ ᱫᱚ ᱚᱞᱚᱜᱚᱜ ᱠᱟᱱ, ᱚᱱᱟ ᱫᱚ ᱩᱱᱠᱤᱱᱟᱜ ᱢᱮᱱ ᱞᱮᱠᱟᱛᱮ ᱫᱚᱠᱠᱷᱤᱱ ᱥᱮᱭᱟᱜ ᱡᱟᱦᱟᱸ ᱫᱚ ᱵᱟᱞᱟᱥᱳᱨ ᱦᱩᱭᱱᱟ, ᱵᱟᱸᱠᱩᱲᱟ ᱦᱩᱭᱱᱟ, ᱩᱲᱤᱥᱥᱟ ᱨᱮᱭᱟᱜ ᱵᱟᱞᱟᱥᱳᱨ, ᱡᱟᱞᱮᱥᱚᱨ, ᱱᱚᱣᱟ ᱠᱚ ᱡᱟᱭᱜᱟ ᱨᱮ ᱫᱚ ᱢᱮᱛᱟᱜ ᱢᱮ ᱜᱚᱡᱟ ᱜᱮᱭᱟ᱾ ᱟᱫᱚ ᱩᱱᱠᱤᱱᱟᱜ ᱢᱮᱱ ᱞᱮᱠᱟᱛᱮ ᱟᱨ ᱱᱚᱰᱮᱱᱟᱜ ᱢᱮᱛᱟᱜ ᱢᱮ ᱩᱛᱛᱚᱨ ᱱᱟᱠᱷᱟ ᱨᱮᱭᱟᱜ ᱵᱷᱟᱜᱚᱞᱯᱩᱨ, ᱢᱩᱝᱜᱮᱨ ᱡᱟᱦᱟᱸᱴᱟᱜ, ᱚᱱᱟ ᱫᱚ ᱥᱟᱯᱷᱟ ᱯᱟᱹᱨᱥᱤ ᱠᱟᱱᱟ᱾ ᱟᱫᱚ ᱱᱚᱝᱠᱟ ᱞᱮᱠᱟᱛᱮ ᱛᱮᱦᱮᱧ ᱡᱩᱫᱤ ᱵᱚᱱ ᱢᱮᱱᱫᱟ ᱫᱟᱨᱟᱭ ᱠᱟᱱ ᱯᱷᱤᱭᱩᱪᱟᱨ ᱚᱯᱷ ᱥᱟᱱᱛᱟᱞᱤ ᱞᱤᱴᱟᱨᱮᱪᱟᱨ, ᱮᱸᱰᱮᱠᱷᱟᱱ ᱚᱱᱟ ᱫᱚ ᱚᱱᱚᱞᱤᱭᱟᱹ ᱠᱚᱠᱚ ᱡᱩᱛᱟ, ᱚᱱᱚᱞᱤᱭᱟᱹ ᱠᱚᱜᱮ ᱠᱚ ᱡᱩᱛᱟ᱾ ᱚᱞ ᱟᱠᱚ ᱚᱠᱟᱴᱟᱜ ᱡᱩᱛᱩᱜ ᱠᱟᱱᱟ ᱥᱚᱵᱫᱚ, ᱪᱮᱫ ᱞᱮᱠᱟ ᱞᱤᱝᱜᱩᱭᱤᱥᱴᱤᱠ ᱥᱟᱭᱮᱱᱥ ᱠᱚᱢᱤᱴᱤ ᱵᱟᱹᱱᱩᱜ ᱟᱱᱟ, ᱚᱱᱟ ᱟᱵᱚ ᱜᱚᱴᱷᱚᱱ ᱦᱩᱭᱩᱜ ᱛᱟᱵᱚᱱᱟ᱾ ᱟᱨ ᱚᱱᱟ ᱜᱚᱴᱷᱚᱱ ᱠᱷᱚᱱ ᱜᱮ ᱪᱮᱫ ᱞᱮᱠᱟ ᱚᱱᱟ ᱡᱟᱦᱟᱸᱴᱟᱜ ᱮᱴᱟᱜ ᱮᱴᱟᱜ ᱯᱟᱹᱨᱥᱤ ᱨᱮ ᱢᱟᱱᱮ ᱥᱤᱠᱪᱷᱟ, ᱥᱤᱠᱥ ᱫᱷᱟᱛᱩ ᱠᱷᱚᱱ ᱠᱚ ᱦᱟᱛᱟᱣ ᱠᱟᱫᱟ᱾ ᱟᱨ ᱚᱱᱟ ᱥᱤᱠᱥ ᱠᱷᱚᱱ ᱜᱮ ᱥᱤᱠᱪᱷᱟ ᱦᱩᱭᱱᱟ, ᱥᱤᱠᱪᱷᱚᱠ ᱦᱩᱭᱱᱟ᱾ ᱡᱩᱫᱤ ᱯᱨᱤ ᱮᱴᱟᱜᱟᱜ ᱚᱠᱠᱷᱚᱨ ᱠᱚ ᱞᱟᱜᱟᱣ ᱫᱟ ᱞᱟᱦᱟᱨᱮ, ᱮᱸᱰᱮᱠᱷᱟᱱ ᱯᱨᱚᱥᱤᱠᱪᱷᱚᱠ᱾ ᱟᱨ ᱡᱩᱫᱤ ᱛᱟᱭᱱᱚᱢ ᱨᱮᱠᱚ ᱞᱟᱜᱟᱣᱮᱫ ᱠᱟᱱᱟ, ᱮᱸᱰᱮᱠᱷᱟᱱ ᱯᱨᱚᱥᱤᱠᱪᱷᱚᱱ᱾ ᱱᱚᱝᱠᱟᱱᱟᱜ ᱟᱫᱚ ᱱᱚᱝᱠᱟᱱᱟᱜ ᱟᱵᱚᱣᱟᱜ ᱥᱟᱱᱛᱟᱞᱤ ᱯᱟᱹᱨᱥᱤ ᱨᱮ ᱚᱠᱟ ᱦᱤᱞᱳᱜ ᱦᱩᱭᱩᱜᱼᱟ, ᱡᱟᱦᱟᱸ ᱵᱷᱟᱥᱟ ᱵᱳᱭᱜᱟᱱᱤᱠ ᱠᱚ ᱚᱠᱟ ᱦᱤᱞᱳᱜ ᱩᱱᱠᱩ ᱠᱚ ᱢᱮᱱ ᱛᱟᱵᱚᱱᱟ, ᱩᱱᱨᱮ ᱥᱟᱱᱛᱟᱞᱤ ᱵᱷᱟᱥᱟ ᱢᱤᱫᱚᱜᱼᱟ, ᱡᱟᱦᱟᱸ ᱫᱚ ᱩᱱᱠᱤᱱ ᱤᱝᱨᱮᱡᱽ ᱠᱤᱱ ᱢᱮᱱᱮᱫ ᱠᱟᱱᱟ ᱩᱛᱨᱟᱹᱦᱟ ᱨᱮᱭᱟᱜ ᱫᱚ ᱵᱩᱡᱟ ᱜᱮᱭᱟ, ᱫᱟᱹᱠᱷᱤᱱᱟᱦᱟ ᱯᱟᱹᱨᱥᱤ ᱫᱚ ᱵᱩᱡᱟ ᱜᱮᱭᱟ, ᱟᱨ ᱩᱛᱨᱟᱹᱦᱟ ᱨᱮᱭᱟᱜ ᱫᱚ ᱯᱚᱨᱤᱥᱠᱟᱨ ᱜᱮᱭᱟ, ᱥᱟᱯᱷᱟ ᱜᱮᱭᱟ᱾ ᱟᱫᱚ ᱱᱚᱣᱟ ᱫᱚ ᱞᱤᱝᱜᱩᱭᱤᱥᱴᱤᱠ ᱥᱟᱭᱮᱱᱥ ᱠᱚᱢᱤᱴᱤ ᱛᱤᱨ ᱛᱮᱵᱚᱱ ᱵᱮᱱᱟᱣᱟ, ᱩᱱᱠᱩ ᱜᱮ ᱱᱚᱝᱠᱟᱱᱟᱜ ᱫᱚᱠᱚ ᱤᱭᱟᱹᱭᱟ᱾ ᱟᱫᱚ ᱱᱤᱭᱟᱹ ᱠᱚ ᱯᱨᱚᱛᱷᱚᱢ ᱨᱮ ᱛᱤᱱ ᱫᱷᱟᱹᱵᱤᱡ ᱚᱱᱟ ᱠᱚ ᱵᱟᱵᱚᱱ ᱠᱟᱹᱢᱤᱭᱮᱫ ᱠᱟᱱᱟ᱾ ᱟᱫᱚ ᱛᱚᱵᱮ ᱱᱤᱛᱚᱜ ᱡᱟᱦᱟᱸᱴᱟᱜ ᱜᱚᱡᱟ ᱯᱟᱹᱨᱥᱤ ᱨᱮᱭᱟᱜ ᱥᱟᱣᱟᱞ ᱫᱚ ᱨᱟᱠᱟᱵᱚᱜ ᱠᱟᱱᱟ, ᱚᱱᱟ ᱫᱚ ᱛᱮᱦᱮᱧ 1891 ᱨᱮ ᱥᱟᱱᱛᱟᱞ ᱠᱚ ᱯᱮ ᱴᱷᱮᱡ ᱠᱚ ᱦᱟᱹᱴᱤᱧ ᱠᱮᱫᱟ᱾ ᱱᱤᱛᱚᱜ ᱢᱟ 1872 ᱨᱮ ᱡᱟᱦᱟᱸᱴᱟᱜ ᱡᱚᱱᱜᱚᱱᱚᱱᱟ ᱮᱦᱚᱵ ᱦᱩᱭᱮᱱᱟ, ᱟᱨ ᱩᱱ ᱠᱷᱚᱱ 1891 ᱨᱮᱫᱚ ᱦᱚᱲ ᱦᱚᱯᱚᱱ ᱫᱚ ᱯᱮ ᱴᱷᱮᱡ ᱠᱚ ᱦᱟᱹᱴᱤᱧ ᱠᱮᱫᱟ᱾ ᱟᱨ ᱯᱮ ᱴᱷᱮᱡ ᱠᱚ ᱦᱟᱹᱴᱤᱧᱮᱱ ᱛᱮ ᱛᱮᱦᱮᱧ ᱫᱚ ᱩᱱᱠᱩ ᱫᱚᱠᱚ ᱦᱟᱱᱛᱮ ᱱᱟᱛᱮ ᱠᱟᱱᱟ᱾ ᱢᱮᱛᱟᱜ ᱢᱮ ᱠᱩᱪ ᱫᱚ ᱟᱠᱚᱣᱟᱜ ᱥᱮᱫᱟᱭ ᱠᱷᱚᱱ ᱛᱟᱦᱮᱸ ᱦᱤᱡᱩᱜ ᱠᱟᱱ ᱯᱟᱹᱨᱥᱤ ᱟᱹᱨᱤᱪᱟᱹᱞᱤ ᱚᱱᱟ ᱨᱮᱜᱮ ᱢᱮᱱᱟᱜ ᱠᱚᱣᱟ᱾ ᱟᱨ ᱚᱱᱠᱟ ᱞᱮᱠᱟᱛᱮ ᱩᱱᱠᱩ ᱫᱚ ᱟᱠᱚᱣᱟᱜ ᱛᱮᱜᱮ ᱠᱚ ᱦᱟᱨᱟ ᱨᱟᱠᱟᱵᱚᱜ ᱠᱟᱱᱟ᱾ ᱢᱮᱱᱠᱷᱟᱱ ᱡᱟᱦᱟᱸᱴᱟᱜ ᱩᱢ ᱦᱚᱲ ᱠᱚ ᱢᱮᱛᱟ ᱠᱚ ᱠᱟᱱᱟ, ᱩᱱᱠᱩ ᱫᱚ ᱠᱨᱤᱥᱪᱟᱱ ᱠᱚ, ᱩᱱᱠᱩ ᱫᱚ ᱮᱴᱟᱜ ᱦᱚᱲ ᱛᱮᱠᱚ ᱜᱟᱭᱤᱰᱚᱜ ᱠᱟᱱᱟ᱾ ᱚᱱᱠᱟ ᱞᱮᱠᱟ ᱛᱮᱜᱮ ᱯᱟᱹᱨᱥᱤ ᱨᱮ ᱡᱟᱦᱟᱸᱴᱟᱜ ᱪᱟᱨᱪ ᱢᱮᱱᱟᱜᱼᱟ, ᱵᱟᱯᱛᱤᱥᱢᱟ ᱢᱮᱱᱟᱜᱼᱟ, ᱤᱝᱞᱤᱥ ᱠᱷᱚᱱᱟᱜ ᱫᱚ ᱥᱟᱱᱛᱟᱲᱤ ᱛᱮ ᱦᱮᱡ ᱠᱟᱱᱟ, ᱛᱚᱵᱮ ᱪᱟᱨᱪ ᱛᱮ ᱪᱟᱞᱟᱜ ᱢᱮ᱾ ᱚᱠᱟᱢ ᱦᱤᱡᱩᱜ ᱠᱟᱱᱟ? ᱪᱟᱨᱪ ᱠᱷᱚᱱ ᱦᱤᱡᱩᱜ ᱠᱟᱱᱟ᱾ ᱱᱩᱭ ᱫᱚᱯᱮ ᱵᱟᱯᱛᱤᱥᱢᱟ ᱠᱮᱫᱮᱭᱟ᱾ ᱱᱚᱜᱼᱚ ᱱᱚᱝᱠᱟᱱᱟᱜ ᱟᱨ ᱥᱟᱱᱛᱟᱲᱤ ᱯᱟᱹᱨᱥᱤ ᱨᱮ ᱜᱚᱡᱟᱜ ᱠᱟᱱᱟ᱾ ᱱᱚᱝᱠᱟ ᱞᱮᱠᱟᱜᱮ ᱟᱨ ᱤᱭᱟᱹ ᱨᱮᱦᱚᱸ ᱰᱷᱮᱨ ᱛᱮ ᱜᱚᱡᱟᱭ ᱫᱟᱵᱚᱱ ᱱᱤᱛᱚᱜ ᱫᱚ᱾ ᱪᱮᱫ ᱞᱮᱠᱟ ᱨᱟᱡᱮᱱᱫᱟᱨ ᱠᱚ ᱧᱩᱛᱩᱢᱚᱜ ᱠᱟᱱᱟ, ᱢᱚᱦᱮᱥᱣᱚᱨ ᱠᱚ ᱧᱩᱛᱩᱢᱚᱜ ᱠᱟᱱᱟ, ᱢᱮᱱᱠᱷᱟᱱ ᱱᱚᱝᱠᱟ ᱧᱩᱛᱩᱢ ᱫᱚ ᱥᱟᱱᱛᱟᱲᱤ ᱛᱮᱭᱟᱜ ᱫᱚ ᱵᱟᱝ ᱠᱟᱱᱟ, ᱦᱤᱱᱫᱤ ᱛᱮᱭᱟᱜ ᱠᱟᱱᱟ᱾ ᱚᱱᱟ ᱠᱚ ᱥᱴᱮᱯᱷᱟᱱ ᱠᱚ ᱧᱩᱛᱩᱢᱚᱜ ᱠᱟᱱᱟ, ᱡᱩᱞᱤᱭᱟᱥ ᱠᱚ ᱧᱩᱛᱩᱢᱚᱜ ᱠᱟᱱᱟ᱾ ᱱᱚᱣᱟ ᱠᱚ ᱥᱟᱱᱛᱟᱞᱤ ᱯᱟᱹᱨᱥᱤ ᱨᱮᱭᱟᱜ ᱫᱚ ᱵᱟᱝ ᱠᱟᱱᱟ, ᱵᱷᱚᱡᱟᱜ ᱠᱟᱱᱟ᱾ ᱟᱫᱚ ᱱᱚᱝᱠᱟ ᱞᱮᱠᱟᱛᱮ ᱟᱵᱚᱣᱟᱜ ᱟᱹᱫ ᱨᱮᱭᱟᱜ ᱡᱟᱦᱟᱸᱴᱟᱜ ᱱᱟᱦᱟᱜ ᱯᱷᱤᱪᱟᱨ ᱨᱮᱭᱟᱜ ᱡᱟᱦᱟᱸᱴᱟᱜ ᱠᱟᱛᱷᱟ ᱵᱚᱱ ᱢᱮᱱᱮᱫ ᱠᱟᱱᱟ, ᱚᱱᱟ ᱫᱚ ᱞᱤᱝᱜᱩᱭᱤᱥᱴᱤᱠ ᱥᱟᱭᱮᱱᱥ ᱠᱚᱢᱤᱴᱤ ᱡᱟᱦᱟᱸᱭ ᱠᱚ ᱛᱟᱦᱮᱱᱟ, ᱢᱮᱢᱵᱟᱨ ᱠᱚ, ᱩᱱᱠᱩ ᱜᱮᱠᱚ ᱢᱤᱫᱴᱷᱮᱡᱟ ᱱᱚᱣᱟᱴᱟᱜ ᱯᱟᱹᱨᱥᱤ ᱥᱟᱯᱷᱟ ᱥᱟᱹᱯᱷᱤ ᱛᱟᱦᱮᱱᱟ᱾ ᱟᱨ ᱛᱮᱦᱮᱧ ᱥᱟᱱᱛᱟᱞᱤ ᱯᱟᱹᱨᱥᱤ ᱚᱱᱚᱞᱤᱭᱟᱹ ᱠᱚ, ᱥᱟᱱᱛᱟᱞᱤ ᱥᱟᱶᱦᱮᱫ ᱚᱱᱚᱞᱤᱭᱟᱹ ᱠᱚ, ᱵᱷᱟᱨᱚᱛ ᱥᱚᱨᱠᱟᱨ ᱦᱚᱸ ᱥᱟᱦᱤᱛ ᱟᱠᱟᱫᱮᱢᱤ ᱥᱮᱫ ᱠᱷᱚᱱ ᱯᱩᱨᱚᱥᱠᱟᱨ ᱡᱟᱦᱟᱸ ᱞᱮ ᱮᱢᱟ ᱠᱚ ᱠᱟᱱᱟ, ᱥᱤᱨᱯᱟᱹ ᱡᱟᱦᱟᱸ ᱞᱮ ᱮᱢᱟ ᱠᱚ ᱠᱟᱱᱟ, ᱚᱱᱠᱟ ᱞᱮᱠᱟᱛᱮ ᱛᱮᱦᱮᱧ ᱩᱥᱠᱩᱨ ᱩᱱᱠᱩ ᱫᱚᱠᱚ ᱧᱟᱢᱟ᱾ ᱟᱨ ᱚᱱᱠᱟ ᱠᱚ ᱚᱞ ᱤᱫᱤᱭᱟ᱾ ᱟᱨ ᱱᱚᱝᱠᱟᱱᱟᱜ ᱟᱵᱚᱣᱟᱜ ᱢᱤᱴᱤᱝ ᱦᱩᱭᱩᱜᱼᱟ, ᱵᱳᱭᱴᱷᱚᱠ ᱦᱩᱭᱩᱜᱼᱟ, ᱱᱟᱦᱟᱜ ᱫᱩᱯᱲᱩᱵ ᱧᱟᱯᱟᱢᱚᱜ ᱦᱩᱭᱩᱜᱼᱟ, ᱜᱟᱯᱟᱞᱢᱟᱨᱟᱣ ᱦᱩᱭᱩᱜᱼᱟ, ᱱᱚᱝᱠᱟ ᱱᱚᱝᱠᱟ ᱛᱮᱜᱮ ᱟᱥ ᱵᱚᱱ ᱫᱚᱦᱚᱭᱟ᱾ ᱛᱟᱭᱱᱚᱢ ᱫᱟᱨᱟᱢ ᱨᱮ ᱟᱵᱚᱨᱮᱱ ᱨᱟᱭᱴᱟᱨ ᱠᱚ, ᱟᱵᱚᱨᱮᱱ ᱚᱱᱚᱞᱤᱭᱟᱹ ᱠᱚ ᱱᱚᱝᱠᱟᱱᱟᱜ ᱠᱚ ᱠᱟᱹᱢᱤ ᱤᱫᱤ ᱛᱟᱵᱚᱱᱟ᱾ ᱤᱧᱟᱹᱜ ᱱᱚᱣᱟ feature of Santali language and literature ᱫᱚ ᱢᱩᱪᱟᱹᱫ ᱠᱮᱫ ᱛᱟᱵᱚᱱᱟ᱾ ᱢᱩᱪᱟᱹᱫ ᱠᱮᱫ ᱛᱟᱵᱚᱱᱟᱹᱧ᱾ ᱡᱚᱦᱟᱨ᱾ ᱡᱚᱦᱟᱨ, ᱡᱚᱦᱟᱨ ᱪᱷᱩᱵᱤ ᱥᱚᱨᱮᱱ ᱜᱚᱢᱠᱮ ᱥᱤᱯᱟᱹᱦᱤ, ᱟᱹᱰᱤ ᱜᱚᱱᱚᱝᱟᱱ ᱠᱟᱛᱷᱟ ᱠᱚᱜᱮ᱾ ᱟᱭᱢᱟ ᱞᱟᱦᱟ ᱠᱷᱚᱱᱟᱜ, ᱥᱮᱨᱢᱟ ᱠᱷᱚᱱᱟᱜ ᱥᱟᱶᱦᱮᱫ ᱥᱟᱞᱟᱜ ᱡᱚᱲᱟᱣ, ᱛᱮᱦᱮᱧ ᱱᱚᱣᱟ ᱟᱠᱷᱲᱟ ᱨᱮ ᱥᱟᱱᱟᱢ ᱠᱚ ᱵᱟᱵᱚᱱ ᱧᱮᱯᱮᱞ ᱟᱠᱟᱱ ᱨᱮᱦᱚᱸ, ᱢᱮᱫ ᱢᱩᱠᱷᱟᱹᱱ ᱛᱮ ᱛᱮᱦᱮᱧ ᱨᱚᱯᱚᱲ ᱦᱩᱭᱮᱱᱟ, ᱟᱲᱟᱝ ᱟᱸᱡᱚᱢ ᱦᱩᱭᱮᱱᱟ, ᱱᱚᱣᱟ ᱞᱟᱹᱜᱤᱫ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱱᱤᱛᱚᱜ ᱫᱚ ᱞᱟᱦᱟ ᱥᱮᱱ ᱟᱠᱷᱲᱟ ᱤᱫᱤ ᱞᱟᱹᱜᱤᱫ ᱛᱮ ᱟᱵᱚ ᱛᱟᱞᱟᱨᱮ ᱠᱟᱛᱷᱟᱭ ᱥᱚᱫᱚᱨᱟ ᱰᱚᱠᱴᱚᱨ ᱥᱚᱪᱤᱱ ᱢᱟᱱᱰᱤ, ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱨᱮᱭᱟᱜ ᱞᱟᱹᱠᱛᱤ᱾ ᱢᱟᱱᱚᱛᱟᱱ ᱥᱚᱪᱤᱱ ᱢᱟᱱᱰᱤ ᱫᱚ, ᱰᱚᱠᱴᱚᱨ ᱥᱚᱪᱤᱱ ᱢᱟᱱᱰᱤ ᱫᱚ ᱵᱟᱰᱟᱭ ᱜᱮᱭᱟᱵᱚᱱ, ᱠᱷᱚᱱ ᱱᱤᱭᱟᱹ ᱦᱟᱹᱵᱤᱡ ᱛᱮ 12 ᱜᱚᱴᱟᱝ ᱠᱷᱚᱱ ᱦᱚᱸ ᱵᱟᱹᱲᱛᱤ ᱯᱩᱛᱷᱤ ᱠᱚ ᱯᱟᱨᱥᱟᱞ ᱟᱠᱟᱱᱟ᱾ ᱟᱭᱢᱟ ᱜᱟᱶᱛᱟ ᱥᱮᱢᱞᱮᱫ ᱥᱟᱞᱟᱜ ᱡᱚᱲᱟᱣ ᱢᱮᱱᱟᱜ ᱟᱠᱟᱫᱮᱭᱟ᱾ ᱤᱱᱰᱤᱭᱟᱱ ᱨᱮᱞᱣᱮ ᱠᱷᱚᱱ ᱡᱤᱨᱟᱹᱣ ᱠᱟᱛᱮ ᱱᱤᱛᱚᱜ ᱫᱚ ᱱᱚᱣᱟ ᱥᱟᱶᱦᱮᱫ ᱠᱟᱹᱢᱤ ᱦᱚᱨᱟ ᱨᱮᱜᱮ ᱪᱷᱩᱴᱟᱹᱣ ᱟᱠᱟᱱᱟ, ᱪᱷᱩᱴᱟᱹᱣ ᱜᱮ ᱢᱮᱱᱟᱜ ᱟᱠᱟᱫᱮᱭᱟ᱾ ᱟᱭᱢᱟ ᱱᱚᱣᱟ ᱥᱟᱨᱦᱟᱣ ᱥᱤᱨᱯᱟᱹ ᱠᱚᱦᱚᱸᱭ ᱧᱟᱢ ᱟᱠᱟᱫᱟ ᱟᱨ ᱟᱹᱰᱤᱜᱟᱱ ᱥᱚᱝᱥᱛᱷᱟ ᱥᱟᱞᱟᱜ ᱥᱮ ᱥᱮᱢᱞᱮᱫ ᱠᱚ ᱥᱟᱞᱟᱜ ᱡᱚᱲᱟᱣ ᱦᱚᱸ ᱢᱮᱱᱟᱜ ᱟᱠᱟᱫᱮᱭᱟ᱾ ᱰᱚᱠᱴᱚᱨ ᱥᱚᱪᱤᱱ ᱢᱟᱱᱰᱤ, ᱱᱤᱛᱚᱜ ᱫᱚ ᱩᱱᱤᱭᱟᱜ ᱢᱚᱪᱟ ᱠᱷᱚᱱ ᱜᱮ ᱱᱚᱣᱟ ᱠᱟᱛᱷᱟ ᱵᱚᱱ ᱟᱸᱡᱚᱢᱟ, ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱨᱮᱱᱟᱜ ᱞᱟᱹᱠᱛᱤ᱾ ᱢᱟᱱᱚᱛᱟᱱ ᱰᱚᱠᱴᱚᱨ ᱥᱚᱪᱤᱱ ᱢᱟᱱᱰᱤ᱾ ᱢᱤᱭᱩᱴ ᱦᱮᱱᱟᱜᱼᱟ ᱥᱚᱪᱤᱱ ᱵᱟᱹᱵᱩ, ᱢᱤᱭᱩᱴ ᱦᱮᱱᱟᱜ ᱛᱟᱢᱟ᱾ ᱦᱮᱸ᱾ ᱟᱸᱡᱚᱢᱚᱜ ᱠᱟᱱᱟ? ᱦᱮᱸ, ᱜᱟᱱ ᱟᱠᱟᱱᱟ᱾ ᱛᱮᱦᱮᱧᱟᱜ ᱚᱱᱞᱟᱭᱤᱱ ᱛᱮ ᱜᱟᱞᱢᱟᱨᱟᱣ ᱟᱠᱷᱲᱟ ᱨᱮ ᱥᱟᱯᱲᱟᱣ ᱟᱠᱟᱫ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱡᱷᱟᱲᱠᱷᱚᱸᱰ ᱯᱚᱱᱚᱛ ᱨᱮᱱ ᱯᱟᱨᱥᱮᱛ, ᱥᱩᱛᱨᱮᱛ, ᱥᱚᱦᱮᱫ ᱠᱚ ᱟᱨ ᱥᱮᱴᱮᱨ ᱟᱠᱟᱱ ᱢᱟᱨᱟᱝ ᱯᱮᱲᱟ, ᱱᱮᱣᱛᱟ ᱯᱮᱲᱟ, ᱜᱟᱞᱚᱪᱤᱭᱟᱹ ᱠᱚ, ᱚᱱᱚᱲᱦᱤᱭᱟᱹ ᱠᱚ, ᱥᱮᱨᱮᱧᱤᱭᱟᱹ ᱠᱚ, ᱧᱮᱧᱮᱞᱤᱭᱟᱹ ᱥᱮ ᱟᱸᱡᱚᱢᱤᱭᱟᱹ ᱠᱚ, ᱢᱟᱨᱟᱝ ᱠᱚᱫᱚ ᱜᱩᱱ ᱢᱟᱱᱟᱣ ᱡᱚᱦᱟᱨ, ᱦᱩᱰᱤᱧ ᱠᱚᱫᱚ ᱥᱚᱦᱟᱜᱽ ᱫᱩᱞᱟᱹᱲᱤᱧ ᱪᱟᱞ ᱟᱯᱮ ᱠᱟᱱ ᱛᱟᱵᱚᱱᱟ᱾ ᱥᱟᱱᱛᱟᱲᱤ ᱯᱟᱹᱨᱥᱤ ᱥᱟᱶᱦᱮᱫ ᱵᱟᱝ ᱧᱮᱞᱚᱜ ᱠᱟᱱᱟ᱾ ᱚᱞᱪᱤᱠᱤ ᱨᱮᱱᱟᱜ ᱢᱮᱫᱦᱟ ᱵᱟᱝ ᱧᱮᱞᱚᱜ ᱠᱟᱱᱟ, ᱢᱮᱫᱦᱟ ᱛᱟᱢ ᱵᱟᱝ ᱧᱮᱞᱚᱜ ᱠᱟᱱᱟ, ᱪᱮᱦᱨᱟ ᱫᱮᱠᱷᱟ ᱢᱮ, ᱢᱮᱫ ᱵᱟᱦᱟ ᱵᱟᱝ ᱧᱮᱞᱚᱜ᱾ ᱦᱮᱸ, ᱴᱷᱤᱠ᱾ ᱵᱷᱤᱰᱤᱭᱳ ᱚᱱ ᱵᱮᱱ ᱜᱚ, ᱜᱚᱝᱠᱮ᱾ ᱵᱷᱤᱰᱤᱭᱳ, ᱦᱳᱭ᱾ ᱢᱳᱦᱚᱱ ᱵᱟᱹᱵᱩ ᱢᱤᱭᱩᱴ ᱠᱮᱫ ᱫᱚᱭ, ᱢᱮᱛᱟᱭ ᱢᱮ᱾ ᱥᱚᱪᱤᱱ ᱵᱟᱹᱵᱩ, ᱟᱸᱡᱚᱢᱚᱜ ᱠᱟᱱᱟ ᱥᱮ? ᱥᱚᱪᱤᱱ ᱵᱟᱹᱵᱩ? ᱰᱚᱠᱴᱚᱨ ᱥᱚᱪᱤᱱ ᱵᱟᱹᱵᱩ? ᱞᱟᱹᱭ ᱵᱮᱱ, ᱞᱟᱹᱭ ᱵᱮᱱ᱾ ᱦᱮᱸ, ᱚᱱᱟ ᱟᱢ ᱯᱷᱤᱜᱟᱨ ᱵᱟᱭ ᱧᱮᱞᱚᱜ ᱠᱟᱱᱟ, ᱯᱷᱳᱴᱳ ᱛᱮ, ᱟᱨ ᱟᱲᱟᱝ ᱵᱟᱭ ᱟᱸᱡᱚᱢᱚᱜ ᱠᱟᱱᱟ, ᱢᱤᱭᱩᱴ ᱦᱮᱱᱟᱜᱼᱟ ᱯᱟᱞᱮ ᱠᱷᱟᱱ, ᱢᱤᱭᱩᱴ ᱜᱮ ᱛᱟᱢᱟ, ᱚᱱᱟ ᱧᱮᱞ ᱢᱮᱥᱮ᱾ ᱪᱮᱞᱮ ᱱᱤᱛᱚᱜ? ᱦᱮᱸ, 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 ᱟᱸᱡᱚᱢᱚᱜ ᱠᱟᱱᱟ᱾ ᱦᱮᱸ, ᱱᱤᱛᱚᱜ ᱫᱚ ᱧᱮᱞ ᱧᱟᱢᱚᱜ ᱠᱟᱱᱟ᱾ ᱦᱮᱸ᱾ ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱨᱮᱱᱟᱜ ᱞᱟᱹᱠᱛᱤ᱾ ᱯᱟᱹᱨᱥᱤ ᱥᱮ ᱵᱷᱟᱥᱟ ᱢᱮᱱ ᱞᱮᱠᱷᱟᱱ ᱢᱮᱱᱚᱜᱼᱟ ᱡᱮ ᱢᱟᱹᱱᱢᱤᱭᱟᱜ ᱡᱟᱦᱟᱸ ᱞᱟᱹᱭ ᱥᱮ ᱨᱚᱲ ᱛᱟᱞᱟᱛᱮ ᱵᱤᱪᱟᱹᱨ ᱟᱪᱟᱨ, ᱵᱷᱟᱵᱽ ᱮᱯᱮᱢ ᱪᱟᱯᱟᱞ ᱞᱟᱹᱜᱤᱫ ᱡᱚᱛᱷᱟᱛ ᱢᱮᱱᱮᱛ ᱥᱮ ᱚᱨᱛᱷᱚ ᱵᱩᱡᱷᱟᱹᱣ ᱦᱚᱪᱚ ᱨᱮᱱᱟᱜ ᱚᱞ ᱵᱤᱞ ᱨᱩᱯ ᱪᱤᱛᱟᱹᱨ ᱛᱮᱭᱟᱨ ᱥᱮ ᱵᱮᱱᱟᱣ ᱟᱲᱟᱝ ᱜᱮ ᱵᱩᱡᱷᱟᱹᱜᱼᱟ᱾ ᱚᱱᱟᱛᱮ ᱢᱟᱹᱱᱢᱤᱭᱟᱜ ᱩᱭᱦᱟᱹᱨ ᱵᱷᱟᱵᱽᱱᱟ, ᱵᱤᱪᱟᱹᱨ ᱵᱩᱫ ᱟᱹᱠᱤᱞ, ᱤᱪᱪᱷᱟᱹ ᱥᱟᱱᱟ ᱨᱮᱱᱟᱜ ᱢᱮᱱᱮᱛ ᱥᱮ ᱚᱨᱛᱷᱚ ᱮᱯᱮᱢ ᱪᱟᱯᱟᱞ, ᱞᱟᱹᱭ ᱨᱚᱲ ᱩᱪᱟᱹᱲ ᱱᱟᱪᱟᱲ ᱨᱮᱱᱟᱜ ᱡᱚᱛᱷᱟᱛ ᱟᱲᱟᱝ ᱯᱩᱥᱴᱟᱹᱣ ᱥᱟᱹᱛ ᱥᱟᱹᱨᱤ ᱠᱟᱹᱢᱤ ᱦᱚᱨᱟ ᱥᱟᱨ ᱥᱟᱹᱜᱩᱱ ᱜᱮ ᱯᱟᱹᱨᱥᱤ ᱥᱮ ᱵᱷᱟᱥᱟ ᱟᱹᱨᱤ ᱥᱮ ᱠᱟᱹᱢᱤ ᱦᱚᱨᱟ ᱠᱟᱱᱟ᱾ ᱫᱷᱟᱹᱨᱛᱤ ᱵᱚᱥᱢᱚᱛᱟ ᱟᱨ ᱡᱤᱭᱚᱱ ᱨᱮᱱᱟᱜ ᱟᱹᱰᱤ ᱞᱮᱠᱟᱱ ᱥᱟᱛᱟᱢ ᱛᱟᱯᱟᱠᱤᱡ ᱜᱷᱟᱛ ᱯᱨᱚᱛᱤᱜᱷᱟᱛ ᱛᱮ ᱢᱟᱱᱣᱟ ᱡᱤᱭᱚᱱ ᱨᱮᱱᱟᱜ ᱟᱭᱢᱟ ᱞᱮᱠᱟᱱ ᱟᱹᱱᱟᱹᱭᱠᱟᱹ ᱨᱮ ᱥᱤᱵᱤᱞ ᱥᱚᱲᱚᱢ ᱞᱟᱹᱭ ᱥᱚᱱᱛᱚᱨᱮᱱ ᱥᱮ ᱵᱟᱹᱱᱤ ᱜᱮ ᱯᱟᱹᱨᱥᱤ ᱥᱮ ᱵᱷᱟᱥᱟ ᱨᱮ ᱡᱟᱦᱟᱸ ᱨᱩᱯ ᱪᱤᱛᱟᱹᱨ ᱧᱟᱢ ᱠᱟᱛᱮ ᱟᱭᱢᱟ ᱞᱮᱠᱟ ᱡᱚᱛᱷᱟᱛ ᱢᱮᱱᱮᱛ ᱥᱮ ᱚᱨᱛᱷᱚ ᱵᱩᱡᱩᱜᱼᱟ, ᱚᱱᱟᱜᱮ ᱟᱥᱚᱠᱟᱭᱛᱮ ᱥᱟᱶᱦᱮᱫ ᱵᱚᱱ ᱞᱟᱹᱭ ᱫᱟᱲᱮᱭᱟᱜᱼᱟ᱾ ᱥᱤᱨᱡᱚᱱ ᱨᱮᱱᱟᱜ ᱦᱟᱱᱮ ᱯᱟᱹᱦᱤᱞ ᱥᱮᱫᱟᱭ ᱠᱷᱚᱱ ᱜᱮ ᱢᱟᱹᱱᱢᱤᱭᱟᱜ ᱫᱚ ᱟᱭᱢᱟ ᱞᱮᱠᱟᱛᱮ ᱟᱯᱲᱮ ᱥᱮ ᱟᱯᱲᱮᱭᱟᱜ ᱠᱟᱛᱷᱟ ᱵᱟᱨᱛᱟ ᱜᱚᱴᱟ ᱯᱟᱠᱟᱲ ᱯᱟᱥᱱᱟᱣ ᱨᱮᱱᱟᱜ ᱢᱚᱱ ᱥᱩᱵᱟᱹ ᱢᱚᱱᱮ ᱨᱮ ᱥᱮᱛᱮᱧ ᱟᱠᱟᱱᱟ᱾ ᱠᱩᱨᱩᱢᱩᱴᱩ ᱟᱠᱟᱫᱟ ᱠᱚ ᱢᱟᱹᱱᱢᱤᱭᱟᱜ ᱢᱚᱦᱚᱛᱟᱱ ᱟᱹᱱᱟᱹᱭᱠᱟᱹᱣ ᱜᱚᱴᱟ ᱯᱟᱠᱟᱲ ᱯᱟᱨᱪᱟᱣ ᱯᱟᱥᱱᱟᱣ ᱨᱮᱱᱟᱜ ᱜᱟᱹᱦᱤᱨ ᱟᱸᱥ᱾ ᱪᱮᱥᱴᱟ ᱟᱠᱟᱫᱟ ᱠᱚ ᱥᱩᱛᱩᱜ ᱥᱩᱢᱩᱝ ᱡᱤᱣᱤ ᱛᱟᱞᱟᱛᱮ ᱵᱟᱝ ᱢᱩᱪᱟᱹᱫ ᱟᱱ ᱥᱮ ᱵᱟᱝ ᱢᱩᱪᱟᱹᱫᱟᱜ ᱡᱤᱭᱚᱱ ᱨᱮᱱᱟᱜ ᱦᱟᱦᱟᱲᱟ ᱵᱟᱲᱟᱭ ᱵᱟᱝ ᱵᱟᱯᱲᱟᱭ ᱚᱞ ᱥᱟᱫ ᱟᱦᱞᱟᱫ ᱠᱟᱨᱫᱷᱟᱹᱱᱤ, ᱡᱟᱦᱟᱸᱨᱮ ᱡᱚᱜᱚᱛ ᱥᱚᱝᱥᱟᱨ ᱨᱮᱱᱟᱜ ᱟᱭᱢᱟ ᱪᱤᱛᱟᱹᱨ ᱛᱤᱱᱨᱮ ᱥᱤᱨᱡᱚᱱ ᱟᱹᱱᱤᱡᱟᱜ ᱢᱚᱱᱮᱨᱮ ᱪᱮᱫ ᱦᱟᱦᱟᱲᱟ ᱚᱱᱛᱚᱨ ᱡᱤᱣᱤ ᱨᱟᱥᱟᱛᱮ ᱪᱮᱦᱮᱞ ᱪᱮᱯᱮᱞ ᱥᱟᱲᱮᱨ ᱠᱟᱛᱮ ᱡᱚᱛᱷᱟᱛ ᱵᱷᱟᱵᱽᱛᱮ ᱟᱯᱟᱱ ᱟᱹᱯᱤᱱ ᱟᱯᱱᱟᱨᱟᱜ ᱠᱟᱫᱟ ᱠᱚ ᱥᱮ ᱟᱯᱱᱟᱨ ᱟᱠᱟ ᱜᱮ ᱛᱟᱦᱮᱱᱟ᱾ ᱟᱭᱢᱟ ᱞᱮᱠᱟᱱ ᱨᱟᱹᱥᱠᱟᱹ ᱨᱟᱥᱟᱛᱮ ᱥᱟᱡᱟᱣ ᱜᱩᱪᱷᱟᱹᱣ ᱟᱠᱟᱫ ᱟᱹᱱᱟᱹᱭ ᱠᱚ ᱵᱩᱡᱷᱟᱹᱜᱼᱟ᱾ ᱚᱱᱟ ᱦᱚᱛᱮᱛᱮ ᱢᱚᱱ ᱠᱷᱚᱱ ᱢᱚᱱᱮᱨᱮ, ᱠᱟᱞ ᱠᱷᱚᱱ ᱠᱟᱞ ᱨᱮ ᱵᱷᱟᱹᱵᱤᱛ ᱠᱟᱛᱮ ᱟᱹᱱᱟᱹᱭᱠᱟᱹᱣ ᱨᱮᱱᱟᱜ ᱥᱟᱸᱫᱮᱥ ᱥᱚᱫᱚᱨ ᱟᱠᱟ ᱜᱮ ᱪᱟᱞᱟᱜᱼᱟ ᱥᱮ ᱪᱟᱞᱟᱜ ᱠᱟᱱᱟ᱾ ᱥᱟᱶᱦᱮᱫ ᱨᱮᱱᱟᱜ ᱨᱩᱯ ᱡᱷᱚᱞᱚᱠ ᱨᱮ ᱡᱷᱟᱞᱠᱟᱣ ᱟᱹᱰᱤ ᱦᱟᱦᱟᱲᱟ ᱜᱩᱱ ᱢᱟᱱ ᱞᱟᱹᱭ ᱥᱚᱫᱚᱨ ᱨᱮᱱᱟᱜ ᱠᱩᱨᱩᱢᱩᱴᱩ ᱥᱤᱢᱟᱹ ᱠᱷᱚᱱᱟᱜ ᱚᱥᱤᱢᱟᱹ ᱥᱮ ᱥᱤᱢᱟᱹ ᱵᱟᱹᱱᱩᱜ ᱟᱱ ᱟᱹᱰᱤ ᱢᱟᱨᱟᱝ ᱛᱮ ᱥᱮᱫᱟᱭ ᱨᱮᱱᱟᱜ ᱠᱷᱚᱱ ᱫᱚᱦᱚ ᱜᱮ ᱟᱥᱚᱠᱟᱭᱛᱮ ᱞᱟᱹᱠᱛᱤ ᱯᱟᱲᱟᱜ ᱠᱟᱱᱟ᱾ ᱥᱟᱶᱦᱮᱫ ᱥᱤᱨᱡᱚᱱ ᱫᱚ ᱡᱩᱜᱽ ᱡᱩᱜᱽ ᱜᱮ ᱯᱟᱲᱦᱟᱣ ᱠᱚᱣᱟᱜ ᱢᱚᱱᱮ ᱡᱤᱣᱤ ᱨᱮᱱᱟᱜ ᱛᱤ ᱛᱟᱞᱠᱷᱟ ᱨᱮ ᱥᱤᱨᱡᱚᱱ ᱢᱚᱦᱤᱢᱟ ᱨᱮᱱᱟᱜ ᱵᱟᱝ ᱱᱤᱯᱩᱡ ᱥᱚᱨᱮᱥ ᱰᱟᱹᱞᱤᱡ ᱪᱟᱞ ᱫᱚ ᱪᱟᱲ ᱜᱮ ᱛᱟᱦᱮᱱᱟ᱾ ᱢᱮᱱᱫᱚ ᱚᱱᱛᱚᱨ ᱡᱤᱣᱤ ᱟᱯᱱᱟᱨᱟᱜ ᱦᱟᱯᱲᱟᱣ ᱠᱚᱣᱟᱜ ᱪᱮᱠᱮᱡ ᱥᱚᱵᱚᱡ ᱨᱟᱥᱟ ᱥᱤᱨᱡᱟᱹᱣ ᱥᱟᱶᱦᱮᱫ ᱥᱤᱨᱡᱚᱱ ᱨᱮᱱᱟᱜ ᱥᱟᱨᱛᱷᱚᱠᱚᱛᱟ ᱥᱮ ᱥᱚᱫᱚᱨ ᱥᱚᱨᱮᱥ ᱠᱟᱹᱢᱤ ᱠᱟᱱᱟ ᱢᱮᱱᱛᱮ ᱞᱟᱹᱭ ᱜᱟᱱᱚᱜᱼᱟ᱾ ᱥᱟᱱᱛᱟᱲᱤ ᱥᱟᱶᱦᱮᱫ ᱫᱚ ᱵᱟᱨ ᱞᱮᱠᱟᱛᱮ ᱦᱟᱹᱴᱤᱧ ᱜᱟᱱᱚᱜᱼᱟ᱾ ᱢᱤᱫ ᱫᱚ ᱢᱚᱪᱟ ᱢᱚᱪᱟᱛᱮ ᱞᱟᱹᱭ ᱥᱮ ᱪᱟᱨᱪᱟ ᱥᱟᱶᱦᱮᱫ, ᱡᱟᱦᱟᱸ ᱫᱚ ᱞᱳᱠ ᱥᱟᱦᱤᱛᱛᱚ, ᱢᱳᱠᱷᱤᱠ ᱥᱟᱦᱤᱛᱛᱚ, ᱤᱝᱨᱮᱡᱤ ᱛᱮᱫᱚ ᱳᱨᱟᱞ ᱞᱤᱴᱟᱨᱮᱪᱟᱨ ᱵᱚᱱ ᱢᱮᱱ ᱫᱟᱲᱮᱭᱟᱜᱼᱟ᱾ ᱥᱟᱫᱷᱟᱨᱚᱱ ᱦᱚᱲᱟᱜ ᱥᱩᱠ ᱫᱩᱠ, ᱨᱟᱜ ᱞᱟᱸᱫᱟ, ᱨᱟᱹᱥᱠᱟᱹ ᱨᱚᱢᱚᱡᱽ, ᱢᱩᱦᱤᱢ ᱢᱩᱦᱞᱤ, ᱢᱮᱱᱫᱚ ᱢᱚᱪᱟ ᱢᱚᱪᱟᱛᱮ ᱞᱟᱹᱭ ᱥᱮ ᱨᱚᱲ, ᱡᱟᱦᱟᱸ ᱠᱚᱫᱚ ᱜᱤᱫᱽᱨᱟᱹ ᱵᱟᱣᱞᱤ, ᱥᱮᱨᱮᱧ, ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱢᱟᱨᱮ ᱠᱟᱹᱦᱱᱤ, ᱵᱤᱱᱛᱤ ᱵᱟᱠᱷᱮᱬ ᱮᱢᱟᱱ ᱮᱢᱟᱱ ᱠᱚ ᱠᱟᱱᱟ᱾ ᱱᱚᱣᱟ ᱠᱚᱨᱮ ᱫᱚ ᱡᱟᱭᱡᱩᱜᱽ ᱢᱟᱹᱱᱢᱤᱭᱟᱜ ᱥᱟᱢᱟᱡᱤᱠ ᱥᱮ ᱥᱟᱶᱛᱟ ᱟᱹᱨᱤ, ᱨᱟᱡᱽᱱᱳᱭᱛᱤᱠ ᱥᱮ ᱨᱟᱡᱽᱟᱹᱨᱤ, ᱚᱨᱛᱷᱚᱱᱳᱭᱛᱤᱠ ᱥᱮ ᱠᱟᱹᱣᱰᱤ ᱟᱹᱨᱤ ᱚᱵᱚᱥᱛᱷᱟ ᱨᱮᱱᱟᱜ ᱩᱯᱨᱩᱢ ᱧᱟᱢᱚᱜᱼᱟ᱾ ᱫᱚᱥᱟᱨ ᱫᱚ ᱥᱤᱨᱡᱚᱱ ᱥᱟᱶᱦᱮᱫ ᱥᱮ ᱚᱞ ᱥᱟᱶᱦᱮᱫ, ᱡᱟᱦᱟᱸ ᱫᱚ ᱟᱯᱲᱮᱭᱟᱜ ᱟᱹᱱᱟᱹᱭᱠᱟᱹᱣ, ᱚᱵᱷᱤᱜᱽᱜᱚᱛᱟ, ᱫᱤᱥ ᱦᱩᱫᱤᱥ, ᱵᱩᱯᱩᱡᱩᱡ, ᱵᱟᱲᱟᱭ ᱥᱮ ᱚᱞ ᱛᱟᱞᱟᱛᱮ ᱚᱞ ᱛᱚᱞ ᱥᱮ ᱥᱤᱨᱡᱚᱱ ᱥᱨᱤᱥᱴᱤ ᱮᱢᱟᱱ ᱠᱚ ᱦᱩᱭᱩᱜᱼᱟ᱾ ᱚᱱᱟ ᱠᱚᱫᱚ ᱚᱱᱚᱬᱦᱮ, ᱠᱟᱹᱦᱱᱤ, ᱜᱟᱢ ᱠᱟᱹᱦᱱᱤ, ᱚᱱᱚᱞ, ᱜᱟᱭᱟᱱ, ᱛᱩᱞᱟᱹᱡᱚᱠᱷᱟ, ᱥᱟᱸᱜᱷᱟᱨ, ᱛᱚᱨᱡᱚᱢᱟ, ᱡᱤᱭᱚᱱ ᱮᱢᱟᱱ ᱧᱩᱛᱩᱢᱟᱱ ᱮᱢᱟᱱ ᱮᱢᱟᱱ ᱥᱟᱶᱦᱮᱫ ᱠᱚ ᱠᱟᱱᱟ᱾ ᱡᱮᱜᱮᱛ ᱡᱟᱠᱟᱛ ᱨᱮᱱᱟᱜ ᱡᱚᱛᱚᱢ ᱯᱟᱹᱨᱥᱤ ᱥᱟᱶᱦᱮᱫ ᱨᱮᱜᱮ ᱚᱱᱟ ᱵᱷᱟᱥᱟᱵᱷᱟᱥᱤ ᱨᱮᱱ ᱦᱚᱲ ᱠᱚᱣᱟᱜ ᱥᱟᱶᱛᱟ ᱥᱚᱢᱟᱡᱽ, ᱞᱟᱭ ᱞᱟᱠᱪᱟᱨ, ᱡᱤᱵᱚᱱ ᱠᱷᱟᱸᱰᱟᱣ ᱨᱮᱱᱟᱜ ᱞᱮᱠᱟ ᱨᱮᱱᱟᱜ ᱡᱤᱭᱚᱱ ᱪᱤᱛᱟᱹᱨ ᱜᱮ ᱠᱟᱨᱫᱷᱟᱹᱱᱤ ᱯᱟᱸᱡᱟ ᱧᱟᱢ ᱥᱮ ᱧᱮᱞᱚᱜᱼᱟ᱾ ᱮᱴᱟᱜ ᱯᱟᱹᱨᱥᱤ ᱥᱟᱶᱦᱮᱫ ᱞᱮᱠᱟᱜᱮ ᱥᱟᱱᱛᱟᱲᱤ ᱯᱟᱹᱨᱥᱤ ᱥᱟᱶᱦᱮᱫ ᱨᱮᱫᱚ ᱥᱟᱱᱛᱟᱲ ᱵᱤᱨᱟᱹᱫᱟᱹᱞᱤ ᱠᱚᱣᱟᱜ ᱫᱤᱱᱟᱹᱢ ᱦᱤᱞᱳᱜᱟᱜ ᱡᱤᱭᱚᱱ ᱪᱤᱛᱟᱹᱨ, ᱥᱟᱶᱛᱟ ᱥᱚᱢᱟᱡᱽ, ᱞᱟᱭ ᱞᱟᱠᱪᱟᱨ, ᱫᱷᱚᱨᱚᱢ ᱠᱚᱨᱚᱢ ᱮᱢᱟᱱ ᱮᱢᱟᱱ ᱨᱮᱭᱟᱜ ᱠᱟᱛᱷᱟ ᱵᱟᱨᱛᱟ ᱛᱟᱞᱟᱛᱮ ᱨᱟᱠᱟᱵ ᱦᱮᱡ ᱟᱠᱟᱱᱟ᱾ ᱥᱟᱶᱦᱮᱫ ᱨᱮᱜᱮ ᱢᱟᱱᱣᱟ ᱡᱤᱭᱚᱱ ᱨᱮᱱᱟᱜ ᱪᱤᱨᱚᱫᱤᱱᱟᱜ ᱟᱹᱠᱤᱞ ᱟᱨᱫᱟᱥ, ᱡᱟᱦᱟᱸ ᱫᱚ ᱫᱮᱥ ᱫᱤᱥᱚᱢ ᱠᱷᱚᱱ ᱡᱮᱜᱮᱛ ᱡᱟᱠᱟᱛ ᱨᱮ ᱯᱟᱥᱱᱟᱣ ᱟᱠᱟᱱᱟ᱾ ᱢᱮᱱᱠᱷᱟᱱ ᱩᱱ ᱢᱟᱨᱟᱝ ᱥᱟᱶᱦᱮᱫ ᱨᱮᱱᱟᱜ ᱚᱲᱮ ᱚᱲᱯᱟᱛ ᱥᱟᱱᱟᱢ ᱞᱮᱠᱟᱱ ᱮᱛᱚᱦᱚᱵ ᱢᱩᱪᱟᱹᱫ ᱠᱟᱛᱷᱟ ᱵᱟᱨᱛᱟ ᱚᱞ ᱛᱚᱞ ᱫᱚ ᱱᱤᱛ ᱦᱟᱹᱵᱤᱡ ᱩᱱᱟᱹᱜ ᱯᱩᱨᱟᱹᱯᱩᱨᱤ ᱯᱟᱞᱮᱱ ᱵᱟᱝ ᱦᱩᱭ ᱟᱠᱟᱱᱟ᱾ ᱮᱱᱦᱚᱸ ᱡᱟᱦᱟᱸ ᱠᱚ ᱵᱟᱲᱟᱭ ᱥᱮ ᱧᱟᱢ ᱟᱠᱟᱱᱟ ᱢᱩᱫᱽᱨᱮ ᱠᱤᱪᱷᱩ ᱠᱤᱪᱷᱩ ᱥᱮ ᱠᱟᱹᱡ ᱠᱟᱹᱡ ᱱᱚᱰᱮ ᱫᱚ ᱜᱟᱞᱢᱟᱨᱟᱣ ᱨᱮᱱᱟᱜ ᱤᱧ ᱨᱤᱠᱟᱹᱭᱟ᱾ ᱥᱟᱱᱛᱟᱲᱤ ᱥᱟᱶᱦᱮᱫ ᱨᱮ ᱟᱭᱢᱟ ᱞᱮᱠᱟᱱ ᱯᱟᱹᱨᱥᱤ ᱥᱟᱶᱦᱮᱫ ᱟᱹᱜᱩᱣᱟᱹᱱ ᱠᱚ ᱩᱯᱮᱞ ᱟᱠᱟᱱ ᱨᱮᱦᱚᱸ, ᱱᱚᱰᱮ ᱫᱚ ᱨᱟᱢᱫᱟᱥ ᱴᱩᱰᱩ ᱨᱟᱹᱥᱠᱟᱹ, ᱯᱟᱹᱣᱩᱞ ᱡᱩᱡᱷᱟᱹᱨ ᱥᱚᱨᱮᱱ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ ᱮᱢᱟᱱ ᱮᱢᱟᱱ ᱠᱚ ᱢᱩᱫᱽᱨᱮ ᱵᱟᱨ ᱦᱚᱲᱟᱜ ᱠᱟᱛᱷᱟ ᱠᱷᱟᱴᱚ ᱠᱟᱭᱛᱮ ᱞᱟᱹᱭ ᱨᱮᱱᱟᱜ ᱞᱮᱠ ᱤᱧ ᱢᱚᱱᱮᱭᱟ᱾ ᱥᱟᱱᱟᱢ ᱢᱟᱱᱣᱟ ᱡᱤᱭᱚᱱ ᱥᱮ ᱜᱷᱟᱨᱚᱸᱡᱽ ᱨᱮ ᱢᱤᱫ ᱵᱟᱨ ᱟᱹᱰᱤ ᱢᱟᱹᱱ ᱢᱟᱹᱦᱤᱢᱟᱱ ᱧᱩᱛᱩᱢᱟᱱ ᱦᱚᱲ ᱵᱚᱸᱜᱟ ᱞᱮᱠᱟ ᱦᱟᱦᱟᱲᱟ ᱠᱟᱨᱫᱷᱟᱹᱱᱤ ᱟᱛᱮ ᱠᱚ ᱡᱟᱱᱟᱢᱚᱜᱼᱟ᱾ ᱡᱟᱱᱟᱢ ᱠᱷᱚᱱ ᱜᱩᱡᱩᱜ ᱫᱷᱟᱹᱵᱤᱡ ᱩᱱᱠᱩ ᱫᱚ ᱡᱟᱹᱛᱤ ᱨᱮᱱᱟᱜ ᱫᱩᱠ ᱠᱚᱥᱴᱚ ᱟᱨ ᱠᱟᱲᱟᱝ ᱧᱩᱛᱟᱹᱛ ᱟᱸᱫᱷᱟ ᱟᱠᱟᱱ ᱵᱷᱚᱵᱤᱥᱥᱚᱛ ᱥᱮ ᱟᱜᱟᱢ ᱠᱚ ᱧᱮᱞ ᱧᱟᱢᱟ᱾ ᱚᱱᱟ ᱞᱮᱠᱟᱛᱮ ᱚᱱᱟ ᱢᱩᱦᱤᱢ ᱫᱚᱥᱟ ᱠᱷᱚᱱᱟᱜ, ᱮᱴᱠᱮᱴᱚᱬᱮ ᱠᱷᱚᱱᱟᱜ ᱵᱟᱧᱪᱟᱜ ᱞᱟᱹᱜᱤᱫ ᱟᱯᱲᱮᱭᱟᱜ ᱠᱩᱨᱩᱢᱩᱴᱩ ᱛᱮ ᱥᱟᱱᱟᱢ ᱦᱚᱲᱟᱜ ᱵᱷᱟᱹᱞᱟᱹᱭ ᱠᱟᱛᱷᱟ ᱠᱚ ᱩᱭᱦᱟᱹᱨᱟ᱾ ᱥᱟᱱᱛᱟᱲ ᱵᱤᱨᱟᱹᱫᱟᱹᱞᱤ ᱨᱮᱦᱚᱸ ᱚᱱᱠᱟᱱ ᱵᱟᱨ ᱦᱚᱲᱟᱜ ᱥᱮ ᱵᱟᱨ ᱦᱚᱲ ᱢᱟᱱᱚᱛᱟᱱ ᱠᱤᱱᱟᱜ ᱡᱟᱹᱛᱤ ᱥᱟᱶᱛᱟ ᱨᱮᱱᱟᱜ ᱠᱟᱛᱷᱟ ᱩᱭᱦᱟᱹᱨ ᱠᱟᱛᱮ ᱵᱩᱡᱽ ᱞᱮᱫᱟ ᱠᱤᱱ ᱴᱚᱴᱷᱟᱠᱤᱭᱟᱹ ᱥᱮ ᱯᱚᱱᱚᱛᱠᱤᱭᱟᱹ ᱨᱮᱱᱟᱜ ᱞᱤᱯᱤ ᱥᱮ ᱟᱠᱷᱚᱨ ᱥᱮ ᱪᱤᱠᱤ, ᱢᱮᱱᱫᱚ ᱨᱳᱢᱟᱱ, ᱫᱮᱵᱽᱱᱟᱜᱚᱨᱤ, ᱩᱲᱤᱭᱟᱹ, ᱵᱟᱝᱞᱟ ᱮᱢᱟᱱ ᱞᱤᱯᱤᱛᱮ ᱥᱟᱱᱛᱟᱲ ᱨᱚᱲ ᱚᱞ ᱫᱚ ᱡᱚᱛᱷᱟᱛ ᱞᱮᱠᱟᱛᱮ ᱵᱟᱝ ᱜᱟᱱᱚᱜᱼᱟ᱾ ᱩᱱᱠᱤᱱ ᱫᱚᱠᱤᱱ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ ᱟᱨ ᱯᱚᱱᱰᱤᱛ ᱨᱚᱜᱷᱩᱱᱟᱛᱷ ᱢᱩᱨᱢᱩ᱾ ᱥᱟᱹᱫᱷᱩ ᱨᱟᱢᱪᱟᱸᱫᱽ ᱢᱩᱨᱢᱩ ᱫᱚ ᱤᱝᱨᱮᱡᱤ 1923, 1923 ᱥᱟᱞ ᱨᱮ ᱢᱚᱡᱽ ᱫᱟᱸᱫᱮᱨ ᱟᱸᱠ ᱮ ᱩᱰᱩᱠ ᱞᱮᱫᱟ᱾ ᱢᱮᱱᱠᱷᱟᱱ ᱡᱟᱦᱟᱱᱟᱜ ᱠᱟᱨᱚᱱ ᱠᱚ ᱡᱮ ᱛᱮᱜᱮ ᱚᱱᱟ ᱪᱤᱠᱤ ᱫᱚ ᱡᱚᱛᱷᱟᱛ ᱞᱮᱠᱟᱛᱮ ᱵᱟᱝ ᱯᱟᱥᱱᱟᱣ ᱟᱠᱟᱱᱟ᱾ ᱚᱱᱟ ᱛᱟᱭᱚᱢ ᱤᱝᱨᱮᱡᱤ 1925, 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱞᱤᱯᱤ ᱩᱰᱩᱠ ᱞᱮᱫᱟ᱾ ᱚᱱᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱞᱟᱛᱮ ᱤᱝᱨᱮᱡᱤ 1964 ᱥᱟᱞ, 1964 ᱥᱟᱞ ᱨᱮ ᱩᱲᱤᱥᱥᱟ, ᱤᱝᱨᱮᱡᱤ 1966, 1966 ᱥᱟᱞ ᱨᱮ ᱵᱤᱦᱟᱨ ᱥᱮ ᱡᱷᱟᱲᱠᱷᱚᱸᱰ ᱟᱨ ᱤᱝᱨᱮᱡᱤ 1967 ᱥᱮ 1967 ᱥᱟᱞ ᱨᱮ ᱯᱚᱪᱷᱤᱢ ᱵᱟᱝᱞᱟ ᱨᱮ ᱛᱷᱟᱹᱱᱤᱛ ᱛᱮ ᱵᱮᱨᱮᱫ ᱠᱮᱫᱟᱭ᱾ ᱩᱱ ᱠᱷᱚᱱ ᱜᱮ ᱯᱚᱱᱚᱛ ᱠᱮ ᱯᱚᱱᱚᱛ ᱚᱞᱪᱤᱠᱤ ᱛᱮ ᱚᱞᱚᱜ ᱯᱚᱲᱦᱚᱱ ᱨᱮᱱᱟᱜ ᱪᱟᱨᱪᱟ ᱮᱦᱚᱵ ᱮᱱᱟ᱾ ᱱᱚᱰᱮ ᱞᱟᱹᱭ ᱞᱮᱠ ᱠᱟᱱᱟ ᱡᱮ ᱤᱝᱨᱮᱡᱤ 1925, 1925 ᱠᱷᱚᱱ ᱤᱝᱨᱮᱡᱤ 1964, 1964 ᱥᱟᱞ ᱠᱚᱨᱮ ᱦᱟᱹᱵᱤᱡ ᱫᱚ ᱱᱚᱣᱟ 29 ᱵᱚᱪᱷᱚᱨ ᱥᱮ 29 ᱥᱮᱨᱢᱟ ᱫᱷᱩᱨᱤᱭᱟᱹ ᱥᱟᱱᱛᱟᱲ ᱵᱤᱨᱟᱹᱫᱟᱹᱞᱤ ᱠᱚ ᱢᱩᱫᱽᱨᱮ ᱥᱮᱪᱮᱫ ᱥᱮ ᱥᱤᱠᱷᱱᱟᱹᱛ ᱛᱮ ᱢᱟᱲᱟᱝ ᱠᱟᱛᱮ ᱩᱛᱱᱟᱹᱣᱟᱱ ᱥᱟᱱᱛᱟᱲ ᱠᱚ ᱫᱚ ᱡᱮᱡᱟᱨ ᱯᱚᱱᱚᱛ ᱨᱮᱱᱟᱜ ᱴᱚᱴᱷᱟᱠᱤᱭᱟᱹ ᱞᱤᱯᱤ ᱨᱮᱱᱟᱜ ᱟᱸᱫᱳᱲ ᱛᱮ ᱵᱟᱝᱞᱟ ᱨᱮᱫᱚ ᱵᱟᱝᱞᱟ ᱪᱤᱠᱤ, ᱩᱲᱤᱥᱥᱟ ᱨᱮᱫᱚ ᱩᱲᱤᱭᱟ ᱪᱤᱠᱤ, ᱵᱤᱦᱟᱨ ᱥᱮ ᱡᱷᱟᱲᱠᱷᱚᱸᱰ ᱨᱮᱫᱚ ᱫᱮᱵᱽᱱᱟᱜᱚᱨᱤ, ᱟᱨ ᱚᱱᱟ ᱪᱷᱟᱲᱟ ᱨᱳᱢᱟᱱ ᱚᱞ ᱪᱤᱠᱤ, ᱢᱮᱱᱫᱚ ᱢᱚᱬᱮ ᱜᱚᱴᱟᱝ ᱪᱤᱠᱤᱛᱮ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱚᱞ ᱵᱤᱞ ᱪᱟᱨᱪᱟ ᱦᱩᱭᱩᱜ ᱠᱟᱱ ᱛᱟᱦᱮᱸᱫ ᱠᱟᱱᱟ᱾ ᱤᱝᱨᱮᱡᱤ 2003 2003 ᱨᱮᱱᱟᱜ 22ᱥᱮ ᱰᱤᱥᱮᱢᱵᱚᱨ ᱥᱟᱱᱛᱟᱲᱤ ᱯᱟᱹᱨᱥᱤ 8 ᱛᱷᱚᱠ ᱨᱮ ᱥᱮᱞᱮᱫ ᱮᱱ ᱠᱷᱟᱱ ᱜᱮ ᱟᱹᱰᱤ ᱠᱟᱡᱟᱠ ᱞᱮᱠᱟᱛᱮ ᱚᱱᱟ ᱨᱮᱱᱟᱜ ᱚᱨᱥᱚᱝ ᱚᱞᱚᱜ ᱯᱚᱲᱦᱚᱱ ᱨᱮ ᱞᱮᱛᱟᱲ ᱛᱚᱸᱜᱮ ᱤᱫᱤᱭᱮᱱᱟ᱾ ᱚᱱᱟ ᱠᱟᱭᱛᱮ ᱱᱮᱵᱮᱛᱟᱨ ᱫᱚ ᱥᱟᱱᱛᱟᱲᱤ ᱯᱟᱹᱨᱥᱤ ᱥᱟᱶᱦᱮᱫ ᱫᱚ ᱥᱟᱱᱛᱟᱲᱤ ᱨᱚᱲ ᱟᱨ ᱚᱞ ᱯᱟᱹᱨᱥᱤ ᱵᱟᱠᱷᱨᱟ ᱨᱳᱢᱟᱱ, ᱫᱮᱵᱽᱱᱟᱜᱚᱨᱤ, ᱩᱲᱤᱭᱟᱹ, ᱵᱟᱝᱞᱟ ᱪᱤᱠᱤ ᱠᱷᱚᱱ ᱫᱚ ᱵᱟᱹᱲᱛᱤ ᱠᱟᱭᱛᱮ ᱚᱞ ᱪᱤᱠᱤ ᱞᱤᱯᱤ ᱛᱮᱜᱮ ᱪᱟᱨᱪᱟ ᱟᱨ ᱚᱞᱚᱜ ᱯᱚᱲᱦᱚᱱ ᱨᱮᱱᱟᱜ ᱦᱩᱭᱩᱜ ᱠᱟᱱᱟ᱾ ᱵᱟᱹᱭ ᱵᱟᱹᱭᱛᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮ ᱪᱟᱨᱪᱟ ᱦᱚᱸ ᱠᱩᱨᱩᱢᱩᱴᱩ ᱡᱩᱫᱟᱹ ᱠᱟᱨᱛᱮ ᱮᱦᱚᱵ ᱮᱱᱟ᱾ ᱩᱲᱤᱥᱥᱟ ᱟᱨ ᱡᱷᱟᱲᱠᱷᱚᱸᱰ, ᱵᱤᱦᱟᱨ ᱥᱮ ᱮᱴᱟᱜ ᱯᱚᱱᱚᱛ ᱠᱚᱨᱮᱱᱟᱜ ᱪᱟᱨᱪᱟ ᱪᱮᱫ ᱞᱮᱠᱟ ᱦᱩᱭᱩᱜ ᱠᱟᱱᱟ, ᱚᱱᱟ ᱵᱟᱠᱷᱨᱟ ᱡᱚᱛᱷᱟᱛ ᱞᱮᱠᱟᱛᱮ ᱤᱧᱟᱹᱜ ᱫᱚ ᱵᱟᱲᱟᱭ ᱵᱟᱹᱱᱩᱜᱼᱟ᱾ ᱢᱮᱱᱠᱷᱟᱱ ᱯᱚᱪᱷᱤᱢ ᱵᱟᱝᱞᱟ ᱨᱮᱱᱟᱜ ᱥᱠᱩᱞ ᱠᱚᱨᱮ, ᱢᱮᱱᱫᱚ ᱯᱨᱟᱭᱢᱟᱨᱤ, ᱦᱟᱭ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮ ᱚᱞᱚᱜ ᱯᱚᱲᱦᱚᱱ ᱪᱟᱞᱟᱜ ᱠᱟᱱ ᱨᱮᱦᱚᱸ, ᱥᱠᱩᱞ ᱠᱚᱨᱮᱱᱟᱜ ᱫᱚ ᱩᱱᱟᱹᱜ ᱡᱚᱛᱷᱟᱛ ᱞᱮᱠᱟᱛᱮ ᱯᱟᱞᱮᱱ ᱵᱟᱝ ᱦᱩᱭᱩᱜ ᱠᱟᱱᱟ᱾ ᱚᱱᱟ ᱵᱮᱜᱚᱨ ᱚᱯᱷᱤᱥ ᱠᱚᱨᱮ, ᱥᱠᱩᱞ ᱨᱮᱱᱟᱜ ᱵᱷᱤᱛ ᱥᱮ ᱫᱮᱣᱟᱞ ᱠᱚᱨᱮ, ᱥᱴᱮᱥᱚᱱ ᱠᱚᱨᱮ ᱚᱞᱪᱤᱠᱤ ᱞᱤᱯᱤ ᱛᱮ ᱚᱞᱚᱜ ᱠᱟᱱ ᱨᱮᱦᱚᱸ, ᱚᱱᱟ ᱨᱮᱱᱟᱜ ᱞᱮᱠᱷᱟ ᱫᱚ ᱡᱚᱠᱷᱟ ᱥᱩᱢᱩᱝ ᱜᱮᱭᱟ᱾ ᱟᱭᱢᱟ ᱤᱛᱩᱱ ᱟᱥᱲᱟ, ᱟᱛᱳ ᱴᱚᱞᱟ ᱯᱟᱲᱟ ᱠᱚᱨᱮ ᱢᱟᱲᱟᱝ ᱛᱮ ᱡᱟᱦᱟᱸ ᱠᱚ ᱥᱮ ᱡᱟᱦᱟᱸ ᱞᱮᱠᱟ ᱛᱟᱦᱮᱸ ᱠᱟᱱᱟ ᱥᱮ ᱪᱟᱞᱟᱜ ᱠᱟᱱ ᱛᱟᱦᱮᱸᱫ, ᱚᱱᱟ ᱠᱚᱫᱚ ᱟᱭᱢᱟ ᱜᱮ ᱱᱤᱛᱚᱜ ᱫᱚ ᱦᱟᱹᱯᱤᱫ ᱤᱫᱤᱜ ᱠᱟᱱᱟ᱾ ᱵᱟᱲᱟᱭ ᱵᱟᱹᱱᱩᱜᱼᱟ ᱱᱚᱣᱟ ᱨᱮᱱᱟᱜ ᱡᱚᱛᱷᱟᱛ ᱚᱡᱮ ᱫᱚ ᱪᱮᱫ ᱦᱩᱭ ᱫᱟᱲᱮᱭᱟᱜᱼᱟ᱾ ᱱᱤᱛᱚᱜ ᱫᱚ ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱞᱤᱯᱤ ᱛᱮ ᱚᱞᱚᱜ ᱯᱚᱲᱦᱚᱱ ᱨᱮᱱᱟᱜ ᱮᱴᱠᱮᱴᱚᱬᱮ ᱟᱨ ᱥᱮᱪᱮᱫ ᱞᱮᱠ ᱠᱟᱱᱟ᱾ ᱯᱳᱭᱞᱳ ᱨᱮᱜᱮ ᱵᱤᱥᱚᱭ ᱥᱮ ᱥᱟᱛᱟᱢ ᱞᱮᱠᱟᱛᱮ ᱢᱟᱪᱮᱫ ᱟᱨ ᱯᱩᱛᱷᱤ ᱨᱮᱱᱟᱜ ᱟᱱᱟᱴ ᱠᱟᱱᱟ, ᱡᱟᱦᱟᱸ ᱫᱚ ᱯᱩᱛᱷᱤ ᱚᱱᱠᱟ ᱞᱮᱠᱟᱛᱮ ᱵᱟᱝ ᱪᱷᱟᱯᱟ ᱟᱠᱟᱱᱟ ᱟᱨ ᱢᱟᱪᱮᱫ ᱠᱚᱦᱚᱸ ᱛᱷᱟᱹᱱᱤᱛ ᱥᱮ ᱯᱟᱨᱢᱟᱱᱮᱱᱴ ᱛᱮ ᱵᱟᱹᱱᱩᱜ ᱠᱚᱣᱟ᱾ ᱟᱞᱟᱫᱟ ᱠᱟᱨᱛᱮ ᱥᱟᱱᱛᱟᱲᱤ ᱢᱤᱰᱤᱭᱟᱢ ᱵᱳᱨᱰ ᱥᱮ ᱯᱚᱨᱥᱚᱫ, ᱡᱟᱦᱟᱸ ᱫᱚ ᱯᱚᱱᱚᱛ ᱥᱚᱨᱠᱟᱨᱟᱜ ᱢᱟᱱᱱᱚᱛᱟ ᱞᱮᱠ ᱠᱟᱱᱟ ᱢᱮᱱᱛᱮ, ᱡᱟᱦᱟᱸ ᱫᱚ ᱱᱤᱛᱚᱜ ᱵᱟᱹᱱᱩᱜᱼᱟ᱾ ᱡᱟᱦᱟᱸ ᱠᱚᱨᱮ ᱠᱟᱛᱷᱟ ᱞᱮᱠᱟᱛᱮ ᱥᱟᱱᱛᱟᱲᱤ ᱚᱞᱪᱤᱠᱤ ᱛᱮ ᱚᱞᱚᱜ ᱯᱚᱲᱚᱜ ᱦᱩᱭᱩᱜ ᱠᱟᱱ ᱨᱮᱦᱚᱸ, ᱚᱱᱟ ᱫᱚ ᱯᱩᱨᱟᱹᱯᱩᱨᱤ ᱡᱟᱦᱟᱸ ᱞᱮᱠᱟ ᱦᱩᱭᱩᱜ ᱫᱚᱨᱠᱟᱨ ᱚᱱᱠᱟ ᱫᱚ ᱵᱟᱝ ᱠᱟᱱᱟ᱾ ᱢᱮᱱᱫᱚ ᱠᱞᱟᱥᱨᱩᱢ ᱨᱮᱱᱟᱜ ᱥᱮ ᱛᱷᱟᱹᱱᱤᱛ ᱴᱷᱟᱶ ᱨᱮᱱᱟᱜ ᱚᱵᱷᱟᱵᱽ ᱢᱮᱱᱟᱜᱼᱟ᱾ ᱩᱱᱟᱹᱜ ᱫᱚ ᱥᱟᱱᱛᱟᱲᱤ ᱥᱮᱪᱮᱫ ᱵᱟᱠᱷᱨᱟᱛᱮ ᱡᱩᱫᱟᱹ ᱠᱟᱨᱛᱮ ᱥᱚᱨᱠᱟᱨᱤ ᱵᱟᱡᱮᱴ ᱥᱮ ᱠᱟᱹᱣᱰᱤ ᱨᱟᱠᱟ ᱫᱚᱦᱚ ᱨᱮᱱᱟᱜ ᱞᱮᱠ ᱢᱮᱱᱟᱜᱼᱟ᱾ ᱢᱚᱬᱮ ᱮᱴᱟᱜ ᱮᱴᱟᱜ ᱯᱟᱹᱨᱥᱤ ᱥᱟᱶᱦᱮᱫ ᱞᱮᱠᱟ ᱚᱞᱚᱜ ᱯᱚᱲᱦᱚᱱ ᱨᱮᱱᱟᱜ ᱩᱯᱩᱞᱩᱡ ᱢᱟᱹᱱ ᱥᱮ ᱥᱴᱮᱱᱰᱟᱨᱰ ᱦᱚᱸ ᱞᱮᱠ ᱠᱟᱱᱟ᱾ ᱨᱮᱭᱟᱜ ᱫᱚ ᱢᱩᱴᱷᱟᱹᱱ ᱠᱟᱹᱴᱤᱡ ᱥᱚᱫᱚᱨ ᱛᱟᱵᱚᱱ ᱢᱮ ᱥᱚᱪᱤᱱ ᱵᱟᱹᱵᱩ, ᱢᱩᱴᱷᱟᱹᱱ ᱠᱟᱹᱴᱤᱡ ᱧᱮᱞ ᱦᱚᱪᱚᱭ ᱢᱮ, ᱢᱩᱴᱷᱟᱹᱱ ᱟᱢᱟᱜ ᱯᱷᱮᱥ᱾ ᱦᱮᱸ, ᱦᱮᱸ, ᱴᱷᱤᱠ᱾ ᱟᱪᱪᱷᱟ᱾ ᱮᱴᱟᱜ ᱮᱴᱟᱜ ᱯᱟᱹᱨᱥᱤ ᱥᱟᱶᱦᱮᱫ ᱞᱮᱠᱟᱜᱮ ᱚᱞᱚᱜ ᱯᱚᱲᱦᱚᱱ ᱨᱮᱱᱟᱜ ᱛᱩᱞᱩᱡ ᱥᱮ ᱥᱴᱮᱱᱰᱟᱨᱰ ᱞᱮᱠ ᱠᱟᱱᱟ᱾ ᱚᱞᱪᱤᱠᱤ ᱞᱤᱯᱤ ᱛᱮ ᱯᱟᱲᱦᱟᱣ ᱞᱟᱹᱜᱤᱫ ᱯᱟᱯᱲᱟᱣ ᱠᱚᱣᱟᱜ ᱛᱮᱭᱟᱨ ᱦᱚᱸ ᱟᱹᱰᱤ ᱡᱟᱹᱨᱩᱲ ᱥᱮ ᱞᱮᱠ ᱠᱟᱱᱟ᱾ ᱟᱨ ᱚᱱᱟ ᱵᱟᱠᱷᱨᱟᱛᱮ ᱠᱟᱹᱣᱰᱤ ᱟᱹᱨᱤ ᱨᱮᱱᱟᱜ ᱥᱚᱝᱡᱳᱜᱽ ᱦᱚᱸ ᱟᱹᱰᱤ ᱞᱟᱹᱠᱛᱤ ᱠᱟᱱᱟ᱾ ᱚᱞᱪᱤᱠᱤ ᱞᱤᱯᱤ ᱛᱮ ᱥᱟᱱᱛᱟᱲᱤ ᱯᱟᱹᱨᱥᱤ ᱨᱮᱱᱟᱜ ᱞᱟᱹᱠᱛᱤ ᱛᱤᱱᱟᱹᱜᱼᱟ ᱥᱮ ᱢᱮᱱᱟᱜᱼᱟ, ᱚᱱᱟ ᱵᱟᱠᱷᱨᱟ ᱦᱚᱸ ᱵᱩᱡᱷᱟᱹᱣ ᱦᱚᱪᱚ ᱨᱮᱱᱟᱜ ᱞᱮᱠ ᱢᱮᱱᱟᱜᱼᱟ᱾ ᱡᱮᱜᱮᱛ ᱡᱟᱠᱟᱛ ᱨᱮ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱨᱮ ᱚᱞᱪᱤᱠᱤ ᱨᱮᱱᱟᱜ ᱞᱟᱹᱠᱛᱤ ᱛᱤᱱᱟᱹᱜᱼᱟ ᱟᱨ ᱱᱚᱣᱟ ᱵᱟᱠᱷᱨᱟ ᱛᱮᱦᱚᱸ ᱟᱹᱰᱤ ᱜᱟᱹᱦᱤᱨ ᱟᱛᱮ ᱩᱭᱦᱟᱹᱨ ᱵᱷᱟᱵᱽᱱᱟ ᱞᱮᱠ᱾ ᱢᱩᱪᱟᱹᱫ ᱨᱮᱫᱚ ᱥᱟᱱᱟᱢ ᱥᱟᱱᱛᱟᱲ ᱢᱟᱪᱮᱫ ᱠᱚ, ᱯᱟᱹᱴᱷᱩᱣᱟᱹ ᱠᱚ, ᱚᱵᱷᱤᱵᱷᱟᱵᱚᱠ ᱠᱚ, ᱥᱟᱶᱛᱟ, ᱜᱟᱶᱛᱟ, ᱠᱞᱟᱵᱽ, ᱪᱟᱹᱠᱨᱤᱭᱟᱱ ᱦᱚᱲ ᱠᱚ, ᱨᱟᱡᱽᱟᱹᱨᱤ ᱨᱮᱱ ᱨᱟᱹᱥᱤᱭᱟᱹ ᱠᱚ, ᱦᱚᱲ ᱠᱚ, ᱥᱟᱱᱟᱢ ᱠᱚᱜᱮ ᱠᱚᱢ ᱵᱮᱥᱤ ᱡᱩᱫᱤ ᱠᱩᱨᱩᱢᱩᱴᱩ ᱦᱩᱭᱩᱜᱼᱟ ᱥᱮ ᱜᱚᱲᱚ ᱥᱚᱯᱚᱦᱚᱫ ᱦᱩᱭᱩᱜᱼᱟ, ᱮᱸᱰᱮᱠᱷᱟᱱ ᱥᱟᱱᱛᱟᱲᱤ ᱯᱟᱹᱨᱥᱤ ᱚᱞᱪᱤᱠᱤ ᱨᱮᱱᱟᱜ ᱟᱹᱠᱷᱤᱨ ᱫᱚ ᱡᱷᱟᱠ ᱡᱷᱟᱠ ᱢᱟᱲᱟᱝ ᱤᱫᱤᱜᱼᱟ᱾ ᱢᱟ ᱮᱱᱠᱷᱟᱱ ᱢᱩᱪᱟᱹᱫ ᱨᱮ ᱢᱟᱲᱟᱝ ᱠᱚᱫᱚ ᱥᱚᱱᱚᱛ ᱡᱚᱦᱟᱨ, ᱦᱩᱰᱤᱧ ᱠᱚᱫᱚ ᱥᱚᱦᱟᱜ ᱫᱩᱞᱟᱹᱲ ᱟᱨ ᱩᱱᱠᱩ ᱨᱮ ᱤᱠᱟᱹ ᱠᱷᱚᱡ ᱠᱟᱛᱮ ᱤᱧ ᱥᱟᱱᱟᱢ ᱠᱚᱜᱮ ᱡᱚᱦᱟᱨ᱾ ᱡᱚᱦᱟᱨ᱾ ᱰᱚᱠᱴᱚᱨ ᱥᱚᱪᱤᱱ ᱢᱟᱱᱰᱤ ᱜᱚᱢᱠᱮ, ᱟᱹᱰᱤ ᱜᱚᱱᱚᱝᱟᱱ ᱠᱟᱛᱷᱟ ᱜᱮ᱾ ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱨᱮᱱᱟᱜ ᱞᱟᱹᱠᱛᱤ, ᱚᱱᱟ ᱥᱟᱞᱟᱜ ᱛᱮ ᱱᱚᱣᱟ ᱦᱚᱸ ᱩᱭᱦᱟᱹᱨ ᱫᱚᱦᱲᱟ ᱞᱟᱹᱠᱛᱤ ᱠᱟᱱ ᱛᱟᱵᱚᱱᱟ᱾ ᱡᱚᱥ 2025 ᱥᱮᱴᱮᱨ ᱦᱤᱡᱩᱜ ᱠᱟᱱᱟ, ᱟᱨᱚ ᱯᱩᱱ ᱥᱮᱨᱢᱟ ᱥᱩᱢᱩᱝ ᱥᱟᱨᱮᱡ ᱢᱮᱱᱟᱜ ᱟᱠᱟᱫᱟ᱾ ᱱᱚᱣᱟ ᱟᱹᱰᱤ ᱞᱟᱹᱠᱛᱤᱭᱟᱱ ᱜᱟᱞᱚᱪ ᱠᱷᱟᱹᱛᱤᱨ ᱰᱚᱠᱴᱚᱨ ᱥᱚᱪᱤᱱ ᱢᱟᱱᱰᱤ ᱜᱚᱢᱠᱮ ᱟᱭᱢᱟ ᱥᱟᱨᱦᱟᱣ᱾ ᱱᱤᱛᱚᱜ ᱫᱚ ᱟᱵᱚ ᱛᱟᱞᱟᱨᱮ ᱚᱱᱚᱬᱦᱮ ᱟᱸᱡᱚᱢ ᱟᱵᱚᱱᱟ ᱧᱩᱛᱩᱢᱟᱱ ᱚᱱᱚᱞᱤᱭᱟᱹ ᱢᱚᱝᱜᱚᱞ ᱢᱟᱹᱡᱷᱤ᱾ ᱢᱚᱝᱜᱚᱞ ᱢᱟᱹᱡᱷᱤ ᱫᱚ ᱟᱭᱢᱟ ᱜᱟᱶᱛᱟ ᱥᱟᱞᱟᱜ ᱦᱚᱸ ᱡᱚᱲᱟᱣ ᱢᱮᱱᱟᱜ ᱟᱠᱟᱫᱮᱭᱟ᱾ ᱴᱤᱥᱠᱳ ᱮᱢᱯᱞᱚᱭ ᱠᱷᱚᱱ ᱥᱮ ᱚᱸᱰᱮ ᱪᱟᱹᱠᱨᱤ ᱠᱷᱚᱱ, ᱚᱸᱰᱮ ᱠᱷᱚᱱ ᱡᱤᱨᱟᱹᱣ ᱠᱟᱛᱮ ᱱᱤᱛᱚᱜ ᱫᱚ ᱯᱩᱛᱷᱤ ᱯᱟᱛᱷᱟᱢ ᱨᱮ ᱚᱞ ᱨᱮ ᱪᱷᱩᱴᱟᱹᱣ ᱟᱠᱟᱱᱟ᱾ ᱚᱱᱟ ᱥᱟᱶᱛᱮ ᱣᱟᱨᱞᱰ ᱥᱟᱨᱱᱟ ᱚᱨᱜᱟᱱᱟᱭᱡᱮᱥᱚᱱ, ᱚᱱᱟ ᱨᱤᱱᱤᱡ ᱦᱚᱸ ᱯᱟᱨᱥᱮᱛ ᱞᱮᱠᱟᱛᱮ ᱢᱮᱱᱟᱜ ᱟᱠᱟᱫᱮᱭᱟ᱾ ᱯᱩᱛᱷᱤ ᱞᱮᱠᱟᱛᱮ ᱦᱟᱹᱥᱩᱨ ᱵᱮᱨᱟ ᱟᱨ ᱢᱚᱞᱚᱝ ᱚᱱᱚᱞ ᱯᱟᱨᱥᱟᱞ ᱟᱠᱟᱱᱟ᱾ ᱢᱚᱞᱚᱝ ᱚᱱᱚᱞ ᱫᱚ ᱛᱚᱨᱡᱚᱢᱟ ᱥᱟᱶᱦᱮᱫ ᱠᱟᱱᱟ, ᱡᱟᱦᱟᱸ ᱞᱟᱹᱜᱤᱫ ᱛᱮ ᱛᱚᱨᱡᱚᱢᱟ ᱥᱤᱨᱯᱟᱹ ᱦᱚᱸ 2013 ᱨᱮ ᱧᱟᱢ ᱟᱠᱟᱫᱟᱭ᱾ ᱱᱤᱛᱚᱜ ᱫᱚ ᱢᱟᱱᱚᱛᱟᱱ ᱢᱚᱝᱜᱚᱞ ᱢᱟᱹᱡᱷᱤ, ᱢᱚᱝᱜᱚᱞ ᱢᱟᱹᱡᱷᱤ ᱜᱚᱢᱠᱮ, ᱟᱢᱟᱜ ᱚᱱᱚᱬᱦᱮᱢ ᱟᱸᱡᱚᱢ ᱦᱚᱪᱚ ᱵᱚᱱᱟ ᱜᱚᱢᱠᱮ᱾ ᱡᱚᱦᱟᱨ ᱜᱮ ᱯᱟᱨᱥᱮᱛ ᱜᱚᱢᱠᱮ᱾ ᱟᱨ ᱛᱮᱦᱮᱧ ᱱᱚᱣᱟ ᱟᱠᱷᱲᱟ ᱨᱮᱱ ᱡᱟᱦᱟᱸᱭ ᱪᱮᱭᱟᱨᱯᱟᱨᱥᱚᱱ ᱢᱟᱱᱚᱛᱟᱱ ᱤᱨᱮᱱ ᱢᱟᱹᱡᱷᱤ, ᱵᱷᱤᱰᱤᱭᱳ ᱚᱱ ᱵᱤᱱ᱾ ᱵᱷᱤᱰᱤᱭᱳ ᱚᱱ ᱵᱤᱱ ᱜᱚᱢᱠᱮ᱾ ᱢᱚᱝᱜᱚᱞ ᱫᱟ, ᱵᱷᱤᱰᱤᱭᱳ ᱪᱮᱫ ᱫᱚ ᱤᱭᱟᱹ ᱦᱮᱱᱟᱜ ᱛᱟᱢᱟ, ᱵᱷᱤᱰᱤᱭᱳ᱾ ᱢᱚᱝᱜᱚᱞ ᱢᱟᱹᱡᱷᱤ ᱜᱚᱢᱠᱮ, ᱵᱷᱤᱰᱤᱭᱳ ᱚᱯᱷ ᱦᱮᱱᱟᱜᱼᱟ, ᱵᱷᱤᱰᱤᱭᱳ ᱛᱟᱢ᱾ ᱦᱮᱸ᱾ ᱦᱮᱸ, ᱦᱮᱸ᱾ ᱦᱮᱡ ᱜᱚᱫ ᱟᱠᱟᱱᱟ᱾ ᱫᱮᱨᱤ ᱦᱩᱭᱱᱟ, ᱫᱮᱨᱤ ᱩᱪᱤᱛ ᱫᱚ ᱵᱟᱝ ᱠᱟᱱᱟ ᱦᱩᱛᱠᱟᱹᱢ᱾ ᱟᱫᱚ ᱡᱟᱠ ᱜᱮ, ᱥᱟᱱᱟᱢ ᱚᱱᱚᱞᱤᱭᱟᱹ ᱵᱚᱭᱦᱟ ᱠᱚ, ᱢᱤᱥᱤ ᱠᱚ, ᱥᱟᱱᱟᱢ ᱠᱚᱜᱮ ᱤᱧᱟᱹᱜ ᱯᱟᱦᱴᱟ ᱥᱮᱫ ᱠᱷᱚᱱᱟᱜ ᱡᱚᱦᱟᱨ, ᱥᱟᱹᱜᱩᱱ ᱡᱚᱦᱟᱨ ᱤᱧ ᱪᱟᱞ ᱟᱯᱮ ᱠᱟᱱᱟ᱾ ᱟᱫᱚ ᱤᱧᱟᱹᱜ ᱡᱟᱦᱟᱸ ᱠᱟᱹᱢᱤ ᱦᱚᱨᱟ ᱤᱧ ᱠᱚ ᱮᱢ ᱠᱟᱣᱫᱤᱧᱟ, ᱚᱱᱟ ᱦᱩᱭᱩᱜ ᱠᱟᱱᱟ ᱚᱱᱚᱬᱦᱮ ᱯᱟᱲᱦᱟᱣ᱾ ᱟᱫᱚ ᱠᱟᱹᱡ ᱪᱩᱞᱩᱝ ᱚᱱᱚᱬᱦᱮ ᱨᱮᱱᱟᱜ ᱫᱚ ᱡᱚᱫᱤᱭᱳ ᱤᱧ ᱫᱚ ᱮᱢᱱᱮᱴ ᱫᱚ ᱵᱟᱝ ᱠᱟᱹᱱᱟᱹᱧ ᱱᱟ, ᱛᱚᱵᱮ ᱠᱟᱛᱷᱟ ᱦᱩᱭᱩᱜ ᱠᱟᱱᱟ, ᱥᱟᱱᱛᱟᱲ ᱠᱟᱱᱟ ᱵᱚ ᱟᱵᱚ ᱫᱚ, ᱛᱟᱲᱟᱢ ᱛᱟᱲᱟᱢ ᱛᱮᱵᱚ ᱵᱩᱨᱩ ᱦᱟᱨᱟ ᱨᱮᱦᱚᱸ, ᱜᱟᱲᱟ ᱨᱮᱦᱚᱸ, ᱡᱟᱦᱟᱸ ᱨᱮᱜᱮ ᱟᱵᱚ ᱫᱚ ᱚᱱᱚᱬᱦᱮ ᱵᱚ ᱚᱞ ᱫᱟᱲᱮᱭᱟᱜᱼᱟ᱾ ᱪᱮᱠᱟᱛᱮ, ᱚᱱᱟ ᱧᱮᱞ ᱟᱠᱟᱱᱟ ᱡᱮ ᱟᱵᱚᱨᱮᱱ ᱠᱩᱲᱤ ᱦᱚᱯᱚᱱ ᱠᱚᱫᱚ ᱦᱮᱲᱦᱮᱫ ᱡᱚᱠᱷᱚᱡ ᱨᱮ ᱵᱟᱝᱠᱷᱟᱱ ᱫᱚ ᱦᱩᱲᱩ ᱨᱚᱦᱚᱭ ᱡᱚᱠᱷᱚᱡ ᱦᱚᱸ ᱚᱱᱟ ᱠᱚᱫᱚ ᱠᱚ ᱠᱚᱨᱟᱣ ᱟᱠᱟᱫᱼᱟ᱾ ᱚᱱᱟ ᱛᱟᱹᱨᱤ ᱦᱤᱥᱟᱹᱵ ᱛᱮ, ᱚᱱᱟ ᱦᱤᱥᱟᱹᱵ ᱛᱮᱫᱚ ᱤᱧ ᱦᱚᱸ ᱚᱱᱟ ᱨᱤᱧ ᱵᱟᱛᱟᱣᱮᱫᱼᱟ᱾ ᱟᱫᱚ ᱤᱧᱟᱹᱜ ᱡᱟᱦᱟᱸ ᱵᱷᱟᱜᱽ ᱨᱮ ᱦᱮᱱᱟᱜᱼᱟ ᱡᱮ ᱚᱱᱟ ᱢᱤᱫᱴᱮᱱ ᱚᱱᱚᱬᱦᱮ ᱯᱟᱲᱦᱟᱣ ᱨᱮᱱᱟᱜ, ᱟᱫᱚ ᱡᱟᱦᱟᱸ ᱞᱮᱠᱟ ᱜᱤᱧ ᱵᱮᱱᱟᱣ ᱟᱠᱟᱫᱼᱟ, ᱚᱱᱟ ᱜᱮ ᱱᱟᱦᱟᱜ ᱠᱟᱹᱡ ᱪᱩᱞᱩᱝ ᱵᱚ ᱟᱸᱡᱚᱢ ᱥᱟᱰᱮ ᱢᱟ ᱟᱨ ᱚᱱᱟ ᱵᱩᱜᱤ ᱵᱟᱹᱲᱤᱡ ᱦᱚᱸ ᱥᱟᱞᱟᱭ ᱢᱟᱵᱚᱱ᱾ ᱥᱟᱱᱛᱟᱲᱤ ᱥᱟᱶᱦᱮᱫ ᱤᱫᱤ ᱠᱟᱛᱮ ᱤᱧᱟᱹᱜ ᱚᱱᱚᱬᱦᱮ᱾ ᱫᱷᱟᱹᱨᱛᱤ ᱫᱷᱩᱲᱤ ᱨᱮ ᱠᱷᱮᱞᱳᱰ ᱥᱟᱵ ᱠᱟᱛᱮ ᱥᱤᱨᱡᱚᱱᱤᱭᱟᱹ ᱴᱷᱮᱱ ᱵᱚ ᱧᱟᱯᱟᱢ ᱢᱤᱫᱚᱜ᱾ ᱫᱟᱜ ᱫᱚ ᱞᱤᱸᱜᱟᱹᱱᱟ ᱜᱟᱰᱟ ᱢᱩᱲᱩ ᱛᱮ, ᱫᱩᱞ ᱧᱟᱯᱟᱢᱟ ᱫᱚᱨᱭᱟ ᱫᱟᱜ ᱨᱮ᱾ ᱢᱚᱱᱮ ᱠᱟᱛᱷᱟ ᱜᱮ ᱚᱞ ᱛᱮᱢ ᱥᱟᱡᱟᱣ ᱨᱮ, ᱥᱟᱶᱦᱮᱫ ᱜᱮᱛᱟᱢ ᱵᱮᱱᱟᱜ ᱛᱟᱢᱟ᱾ ᱜᱩᱨᱩ ᱜᱚᱢᱠᱮ ᱨᱟᱹᱜᱷᱩ ᱢᱩᱨᱢᱩ ᱫᱚ ᱚᱞᱮ ᱥᱤᱨᱤᱡ ᱠᱮᱫᱟ, ᱠᱟᱛᱷᱟ ᱥᱚᱫᱚᱨ ᱵᱟᱠᱷᱨᱟᱭ ᱵᱮᱱᱟᱣ ᱠᱮᱜᱼᱟ ᱚᱞᱪᱤᱠᱤ᱾ ᱫᱤᱥᱚᱢ ᱦᱚᱲ ᱠᱚ ᱠᱩᱥᱤᱭᱟᱫᱟ, ᱥᱚᱨᱠᱟᱨ ᱦᱚᱸᱭ ᱵᱟᱛᱟᱣ ᱠᱮᱫᱟ, ᱥᱚᱨᱠᱟᱨ ᱦᱚᱸ ᱛᱟᱵᱚᱭ ᱵᱟᱛᱟᱣ ᱠᱮᱫᱟ᱾ ᱯᱚᱛᱚᱵ ᱯᱟᱲᱟ ᱛᱟᱞᱢᱟ ᱵᱮᱨᱮᱫ ᱠᱟᱛᱮ ᱫᱤᱥᱚᱢ ᱦᱚᱲ ᱴᱷᱮᱱ ᱵᱚᱱ ᱯᱟᱥᱱᱟᱣ ᱞᱮᱫᱟ᱾ ᱯᱚᱱᱚᱛ ᱯᱚᱱᱚᱛ ᱨᱮ ᱫᱤᱞᱞᱤ ᱵᱟᱡᱟᱨ ᱠᱷᱚᱱ ᱚᱞ ᱪᱤᱠᱤ ᱫᱚ ᱡᱷᱟᱞᱠᱟᱣ ᱞᱮᱱᱟ᱾ ᱫᱤᱥᱚᱢ ᱯᱟᱹᱨᱥᱤ ᱯᱟᱱᱛᱮ ᱨᱮ ᱟᱵᱚ ᱦᱚᱸᱵᱚᱱ ᱯᱟᱱᱛᱮ ᱟᱠᱟᱱᱟ, ᱢᱟᱹᱱ ᱢᱚᱦᱚᱛ ᱵᱚᱱ ᱧᱟᱢ ᱟᱠᱟᱫᱟ᱾ ᱢᱚᱱ ᱫᱩᱧ ᱫᱚᱦᱚ ᱟᱠᱟᱫ, ᱟᱸᱥ ᱤᱧ ᱫᱚᱦᱚ ᱟᱠᱟᱫ, ᱤᱧᱟᱹᱜ ᱪᱤᱠᱤ ᱫᱚᱛᱤᱧ ᱦᱟᱨᱟᱜ ᱜᱮᱭᱟ, ᱪᱷᱩᱴᱟᱹᱣ ᱛᱟᱦᱮᱱ ᱠᱟᱱᱟ, ᱱᱤᱛ ᱦᱚᱸᱧ ᱢᱮᱱᱟᱧ ᱜᱮᱭᱟ, ᱫᱟᱠᱟ ᱪᱮᱛᱟᱱ ᱨᱮᱦᱚᱸ ᱤᱧᱟᱹᱜ ᱚᱞ ᱫᱩᱧ ᱧᱮᱞ ᱜᱮᱭᱟ᱾ ᱟᱸᱥ ᱦᱚᱸᱧ ᱫᱚᱦᱚ ᱟᱠᱟᱫ, ᱢᱚᱱ ᱦᱚᱸᱧ ᱫᱚᱦᱚ ᱟᱠᱟᱫ, ᱤᱧᱟᱹᱜ ᱪᱤᱠᱤ ᱫᱚ ᱫᱤᱥᱚᱢ ᱨᱮ ᱫᱟᱬᱟᱱ ᱜᱮᱭᱟ᱾ ᱛᱚ ᱱᱚᱣᱟ ᱨᱮᱱᱟᱜ ᱡᱟᱦᱟᱸ ᱚᱱᱚᱬᱦᱮ ᱞᱮᱠᱟᱛᱮ ᱤᱧ ᱟᱸᱡᱚᱢᱟᱫ ᱯᱮᱭᱟ, ᱛᱚ ᱠᱟᱛᱷᱟ ᱦᱩᱭᱩᱜ ᱠᱟᱱᱟ, ᱤᱧᱟᱹᱜ ᱢᱤᱫᱴᱟᱝ ᱢᱮᱱ ᱠᱟᱛᱷᱟ ᱠᱟᱱᱟ ᱡᱮ ᱱᱤᱛᱚᱜ ᱡᱟᱦᱟᱸᱜᱮ ᱟᱵᱚ ᱚᱱᱚᱞᱤᱭᱟᱹ ᱠᱚ ᱠᱮ ᱵᱩᱫᱷᱤᱭᱟᱱ ᱠᱚ ᱥᱮ ᱚᱞ ᱯᱟᱲᱦᱟᱣ ᱛᱮᱵᱚ ᱞᱟᱹᱴᱩ ᱟᱠᱟᱱᱟ, ᱤᱧᱟᱹᱜ ᱢᱮᱱ ᱫᱚ ᱦᱩᱭᱩᱜ ᱠᱟᱱᱟ ᱡᱮ ᱛᱮᱦᱮᱧ ᱤᱧ ᱡᱟᱦᱟᱸ ᱣᱟᱨᱞᱰ ᱵᱩᱠ ᱯᱷᱮᱭᱟᱨ ᱫᱤᱞᱞᱤ ᱨᱮᱱᱟᱜ ᱵᱟᱡᱟᱨ ᱨᱮ ᱚᱠᱚᱭ ᱦᱚᱸ ᱜᱚᱲᱚ ᱵᱟᱝ ᱧᱟᱢ ᱠᱟᱛᱮ ᱤᱧᱟᱹᱜ ᱫᱟᱲᱮ ᱛᱮᱜᱮ ᱚᱸᱰᱮ ᱯᱮ ᱥᱮᱨᱢᱟ ᱤᱧ ᱥᱟᱱᱛᱟᱲ ᱚᱞᱪᱤᱠᱤᱧ ᱯᱟᱥᱱᱟᱣ ᱞᱮᱫᱼᱟ ᱛᱟᱦᱮᱱᱚᱜ, ᱡᱟᱦᱟᱸ ᱡᱟᱨᱢᱟᱱ, ᱡᱟᱯᱟᱱ, ᱵᱟᱝᱞᱟᱫᱮᱥ, ᱥᱟᱣᱩᱛᱷ ᱟᱯᱷᱨᱤᱠᱟ, ᱥᱟᱱᱟᱢ ᱠᱚ ᱦᱮᱡ ᱠᱟᱛᱮ ᱠᱚ ᱥᱟᱨᱦᱟᱣ ᱠᱟᱛᱮ ᱠᱚ ᱥᱮᱱ ᱟᱠᱟᱱᱟ᱾ ᱟᱨ ᱡᱟᱯᱟᱱ ᱨᱮᱱᱟᱜ ᱵᱩᱠ ᱯᱷᱮᱭᱟᱨ ᱨᱮᱦᱚᱸ ᱤᱧ ᱠᱚ ᱱᱮᱣᱛᱟ ᱞᱮᱫᱤᱧᱟ ᱛᱟᱦᱮᱱᱚᱜ, ᱡᱮ ᱚᱸᱰᱮ ᱥᱮᱱᱚᱜ ᱞᱟᱹᱜᱤᱫ᱾ ᱤᱧ ᱡᱷᱟᱲᱠᱷᱚᱸᱰ ᱥᱚᱨᱠᱟᱨ ᱴᱷᱮᱱ ᱤᱧ ᱟᱨᱫᱟᱥ ᱤᱧ ᱮᱢ ᱞᱮᱫᱼᱟ ᱛᱟᱦᱮᱱᱚᱜ, ᱡᱮ ᱤᱧ ᱠᱚᱢ ᱥᱮ ᱠᱚᱢ ᱥᱮᱱᱚᱜ ᱦᱤᱡᱩᱜ ᱨᱮᱱᱟᱜ ᱤᱧ ᱠᱷᱚᱨᱪᱟ ᱤᱢᱟᱹᱧ ᱯᱮ, ᱤᱧ ᱚᱸᱰᱮ ᱤᱧᱟᱹᱜ ᱥᱟᱱᱛᱟᱲᱤ ᱵᱳᱭ ᱚᱸᱰᱮᱧ ᱥᱚᱫᱚᱨᱟ᱾ ᱢᱮᱱᱠᱷᱟᱱ ᱜᱚᱵᱷᱚᱨᱱᱢᱮᱱᱴ ᱠᱳᱱᱳ ᱤᱧᱟᱹᱜ ᱯᱨᱳᱜᱨᱟᱢ ᱠᱚ ᱠᱮᱱᱥᱮᱞ ᱠᱮᱜᱼᱟ᱾ ᱛᱚ ᱚᱱᱟ ᱡᱟᱦᱟᱸ ᱞᱮᱵᱮᱞ ᱛᱮ, ᱡᱟᱦᱟᱸ ᱩᱥᱩᱞ ᱛᱮ ᱥᱮᱴᱮᱨ ᱨᱮᱱᱟᱜ ᱛᱟᱦᱮᱱᱟ, ᱚᱱᱟ ᱵᱟᱹᱧ ᱥᱮᱴᱮᱨ ᱫᱟᱲᱮᱭᱟᱫᱟ᱾ ᱱᱚᱣᱟ ᱫᱚ ᱮᱠ ᱱᱚᱢᱵᱚᱨ ᱠᱟᱛᱷᱟ ᱠᱟᱱᱟ᱾ ᱛᱮᱦᱮᱧ ᱡᱟᱦᱟᱸ ᱚᱞᱪᱤᱠᱤ ᱨᱮᱱᱟᱜ ᱡᱟᱦᱟᱸ ᱱᱤᱛᱚᱜ ᱚᱵᱚᱥᱛᱷᱟ ᱨᱮ ᱟᱵᱚ ᱦᱮᱱᱟᱜ ᱵᱚᱱᱟ, ᱟᱹᱰᱤ ᱞᱟᱦᱟᱱᱛᱤ ᱚᱵᱚᱥᱛᱷᱟ ᱨᱮ ᱦᱮᱱᱟᱜ ᱵᱚᱱᱟ, ᱟᱹᱰᱤ ᱞᱟᱦᱟ ᱚᱵᱚᱥᱛᱷᱟ ᱨᱮ ᱦᱮᱱᱟᱜ ᱵᱚᱱᱟ᱾ ᱪᱤᱠᱟᱹᱛᱮ ᱟᱵᱚ ᱫᱤᱥᱚᱢ ᱨᱮ ᱡᱩᱫᱤ ᱵᱚ ᱫᱟᱬᱟᱭᱟ, ᱧᱮᱞ ᱟᱵᱚ, ᱱᱤᱛᱚᱜ ᱳᱭᱮᱥᱴ ᱵᱮᱝᱜᱚᱞ ᱥᱚᱨᱠᱟᱨ ᱫᱚ ᱵᱟᱝᱟ, ᱡᱚᱛᱚ ᱥᱚᱨᱠᱟᱨ ᱠᱷᱚᱱᱟᱜ ᱜᱮ ᱱᱤᱛᱚᱜ ᱚᱯᱷᱤᱥ ᱨᱮᱫᱚ ᱟᱵᱚ ᱦᱤᱱᱫᱤ ᱥᱟᱶᱛᱮ ᱚᱞᱪᱤᱠᱤ ᱦᱚᱸ ᱱᱤᱛᱚᱜ ᱚᱞᱚᱜᱚᱜ ᱠᱟᱱᱟ᱾ ᱯᱟᱞᱮ ᱛᱚ ᱚᱞᱪᱤᱠᱤ ᱦᱚᱸ ᱚᱞᱚᱜᱚᱜ ᱠᱟᱱᱟ᱾ ᱟᱞᱮ ᱡᱷᱟᱲᱠᱷᱚᱸᱰ ᱨᱮᱢᱟ ᱚᱞᱚᱜᱚᱜ ᱠᱟᱱ ᱜᱮᱭᱟ ᱱᱟᱦᱟᱜ, ᱟᱨ ᱳᱭᱮᱥᱴ ᱵᱮᱝᱜᱚᱞ ᱨᱮᱦᱚᱸ ᱚᱞᱚᱜᱚᱜ ᱠᱟᱱ ᱜᱮᱭᱟ ᱱᱟᱦᱟᱜ᱾ ᱱᱤᱛᱚᱜ ᱳᱭᱮᱥᱴ ᱵᱮᱝᱜᱚᱞ ᱠᱷᱚᱱᱟᱜ ᱢᱟ ᱢᱟᱱᱮ ᱵᱩᱱᱤᱭᱟᱹᱫ ᱠᱷᱚᱱᱟᱜ ᱠᱟᱱᱟ ᱡᱮ ᱚᱞᱪᱤᱠᱤ ᱛᱮ ᱯᱟᱲᱦᱟᱣ ᱥᱮᱱᱚᱜ ᱠᱟᱱᱟ ᱱᱟᱦᱟᱜ᱾ ᱡᱷᱟᱲᱠᱷᱚᱸᱰ ᱥᱚᱨᱠᱟᱨ ᱚᱱᱟ ᱱᱤᱛᱚᱜ ᱚᱱᱟ ᱮᱦᱚᱵᱟᱭ ᱱᱟᱦᱟᱜ, ᱟᱨ ᱱᱤᱛᱚᱜ ᱡᱟᱦᱟᱸ ᱯᱟᱲᱦᱟᱣ ᱥᱮᱱᱚᱜ ᱠᱟᱱᱟ ᱱᱟᱦᱟᱜ, ᱚᱱᱟ ᱢᱤᱫᱴᱟᱝ ᱟᱜᱟᱢ ᱵᱮᱥ ᱜᱤᱧ ᱧᱮᱞ ᱧᱟᱢᱮᱜᱼᱟ᱾ ᱚᱱᱟ ᱦᱤᱡᱩᱜ ᱠᱟᱱ ᱫᱤᱱ ᱨᱮᱫᱚ ᱚᱞᱪᱤᱠᱤ ᱱᱤᱛᱚᱜ ᱱᱚᱰᱮ ᱢᱤᱫᱴᱟᱝ ᱨᱟᱡᱽ ᱵᱷᱟᱥᱟ ᱞᱮᱠᱟ ᱛᱮᱦᱚᱸ ᱦᱤᱡᱩᱜᱼᱟ ᱱᱟᱦᱟᱜ᱾ ᱥᱚᱢᱚᱭ ᱦᱚᱨᱚᱵᱚᱨᱚ ᱞᱮᱠᱷᱟᱱ ᱫᱚ ᱵᱟᱭ ᱜᱟᱱᱚᱜᱼᱟ᱾ ᱱᱤᱛᱚᱜ ᱵᱷᱟᱨᱚᱛ ᱥᱚᱨᱠᱟᱨ ᱡᱟᱦᱟᱸ ᱚᱞᱪᱤᱠᱤ ᱛᱮ ᱠᱟᱹᱢᱤ ᱦᱚᱨᱟᱭ ᱦᱟᱛᱟᱣ ᱟᱠᱟᱫᱼᱟ, ᱥᱮᱱᱴᱨᱟᱞ ᱜᱚᱵᱷᱚᱨᱱᱢᱮᱱᱴ ᱡᱟᱦᱟᱸ ᱟᱡ ᱴᱤᱢ ᱡᱟᱦᱟᱸ ᱠᱚ ᱠᱟᱹᱢᱤ ᱠᱟᱱᱟ ᱱᱟᱦᱟᱜ, ᱚᱱᱟ ᱦᱚᱸ ᱢᱤᱫ ᱵᱟᱨ ᱥᱮᱨᱢᱟ ᱨᱮ ᱚᱱᱟ ᱦᱚᱸ ᱟᱵᱚ ᱵᱚ ᱧᱮᱞ ᱧᱟᱢᱟ ᱱᱟᱦᱟᱜ᱾ ᱱᱤᱛᱚᱜ ᱚᱞᱪᱤᱠᱤ ᱛᱮᱦᱚᱸ ᱱᱟᱦᱟᱜ ᱟᱵᱚᱣᱟᱜ ᱠᱟᱨᱮᱱᱥᱤ ᱱᱳᱴ ᱨᱮ ᱚᱞᱚᱜᱚᱜᱼᱟ ᱱᱟᱦᱟᱜ, ᱡᱟᱦᱟᱸ ᱨᱤᱡᱟᱨᱵᱷ ᱵᱮᱝᱠ ᱚᱯᱷ ᱤᱱᱰᱤᱭᱟ ᱠᱷᱚᱱᱟᱜ ᱡᱟᱦᱟᱸ ᱪᱤᱴᱷᱤ ᱮᱢ ᱟᱠᱟᱫ ᱠᱚ, ᱮᱢ ᱨᱩᱣᱟᱹᱲ ᱟᱠᱟᱫ ᱠᱚ, ᱡᱟᱦᱟᱸᱭ ᱟᱨᱫᱟᱥ ᱤᱧ ᱮᱢ ᱞᱮᱫᱼᱟ ᱛᱟᱦᱮᱱᱚᱜ, ᱟᱫᱚ ᱢᱮᱱᱮᱫ ᱠᱚ, "It is in process, please wait." ᱚᱱᱟ ᱫᱚ ᱯᱨᱚᱥᱮᱥ ᱨᱮᱠᱚ ᱮᱢ ᱟᱠᱟᱫᱼᱟ ᱱᱟᱦᱟᱜ᱾ ᱟᱫᱚ ᱠᱤᱪᱷᱩ ᱫᱤᱱ ᱱᱟᱦᱟᱜ ᱯᱚᱨᱮ ᱱᱟᱦᱟᱜ ᱯᱟᱞᱮ ᱛᱚ ᱱᱟᱦᱟᱜ ᱟᱵᱚᱣᱟᱜ ᱴᱟᱠᱟ ᱨᱮᱦᱚᱸ ᱱᱟᱦᱟᱜ ᱚᱞᱪᱤᱠᱤ ᱛᱮ ᱚᱞᱚᱜᱚᱜᱼᱟ, ᱟᱵᱚᱣᱟᱜ ᱮᱪᱤᱵᱷᱢᱮᱱᱴ ᱦᱤᱡᱩᱜᱼᱟ ᱱᱟᱦᱟᱜ᱾ ᱟᱫᱚ ᱤᱧ ᱚᱱᱟ ᱟᱸᱥ ᱤᱧ ᱫᱚᱦᱚᱭᱮᱫᱼᱟ᱾ ᱟᱨ ᱚᱱᱟ ᱢᱤᱫᱴᱟᱝ ᱠᱩᱠᱢᱩ ᱫᱚ ᱵᱟᱝ ᱠᱟᱱᱟ, ᱚᱱᱟ ᱫᱚ ᱥᱟᱹᱨᱤ ᱜᱮ ᱟᱸᱥ ᱤᱧ ᱫᱚᱦᱚᱭᱮᱫᱼᱟ ᱱᱟᱦᱟᱜ᱾ ᱟᱨ ᱟᱫᱚ ᱡᱚᱛᱚ ᱦᱚᱲ ᱱᱟᱯᱟᱭ ᱵᱚ ᱛᱟᱦᱮᱱ ᱢᱟ, ᱵᱩᱜᱤ ᱵᱚ ᱛᱟᱦᱮᱱ ᱢᱟ, ᱟᱨ ᱥᱟᱱᱟᱢ ᱠᱚᱜᱮ ᱟᱵᱚ ᱚᱞᱪᱤᱠᱤ ᱪᱮᱛᱟᱱ ᱨᱮ ᱠᱟᱹᱡ ᱵᱚ ᱫᱚᱨᱚᱫ ᱜᱚᱨᱚᱡᱽ ᱵᱚ ᱫᱚᱦᱚᱭ ᱢᱟ, ᱮᱱᱠᱷᱟᱱ ᱜᱮ ᱟᱵᱚᱣᱟᱜ ᱯᱟᱹᱨᱥᱤ ᱞᱟᱦᱟ ᱥᱮᱫ ᱵᱚ ᱤᱫᱤᱭᱟ᱾ ᱤᱧ ᱫᱚ ᱢᱤᱫ ᱯᱟᱹᱨᱥᱤ ᱟᱨ ᱢᱤᱫ ᱪᱤᱠᱤ ᱨᱮ ᱤᱧ ᱫᱚ ᱯᱟᱹᱛᱭᱟᱹᱣ ᱦᱮᱱᱟᱜ ᱛᱤᱧᱟ᱾ ᱡᱟᱦᱟᱸ ᱜᱮ ᱵᱷᱟᱨᱚᱛ ᱥᱚᱨᱠᱟᱨ ᱦᱚᱸ ᱚᱱᱟ ᱟᱨ ᱨᱤᱡᱟᱨᱵᱷ ᱵᱮᱝᱠ ᱦᱚᱸ ᱚᱱᱟ ᱪᱤᱴᱷᱤᱭ ᱮᱢ ᱟᱠᱟᱫᱼᱟ ᱡᱮ ᱡᱩᱫᱤ ᱠᱟᱨᱮᱱᱥᱤ ᱱᱳᱴ ᱨᱮ ᱥᱟᱱᱛᱟᱲᱤ ᱦᱤᱡᱩᱜᱼᱟ, it will come on Ol Chiki only, not in other script. ᱚᱱᱟ ᱪᱤᱴᱷᱤ ᱤᱧ ᱴᱷᱮᱱ ᱦᱮᱱᱟᱜᱼᱟ, ᱤᱧ ᱫᱮᱠᱷᱟᱣ ᱫᱟᱲᱮᱭᱟᱯᱮᱭᱟᱹᱧ᱾ ᱛᱚᱵᱮ ᱚᱠᱛᱚ ᱦᱤᱡᱩᱜᱼᱟ, ᱚᱱᱟ ᱫᱚ ᱠᱟᱹᱢᱤᱜᱼᱟ ᱱᱟᱦᱟᱜ᱾ ᱟᱨ ᱱᱤᱛᱚᱜ ᱤᱱᱟᱹᱜ ᱜᱮ ᱨᱚᱲ ᱠᱟᱛᱮ, ᱚᱱᱟ ᱥᱟᱱᱟᱢ ᱠᱚᱜᱮ ᱟᱨ ᱫᱚᱦᱲᱟ ᱡᱚᱦᱟᱨ ᱠᱟᱛᱮ, ᱟᱨ ᱱᱤᱛᱚᱜ ᱡᱟᱦᱟᱸ ᱟᱭᱥᱣᱟ ᱡᱷᱟᱲᱠᱷᱚᱸᱰ ᱵᱨᱟᱧᱪ ᱡᱟᱦᱟᱸ ᱱᱤᱛᱚᱜ ᱱᱚᱣᱟ ᱤᱭᱟᱹ ᱫᱚᱦᱚ ᱟᱠᱟᱫ, ᱢᱟᱱᱮ ᱜᱩᱜᱩᱞ ᱢᱤᱴ ᱡᱟᱦᱟᱸᱭ ᱫᱚᱦᱚ ᱟᱠᱟᱫ, ᱩᱱᱠᱩ ᱥᱟᱱᱟᱢ ᱠᱟᱹᱢᱤᱭᱟᱹ ᱠᱚᱲᱟ ᱠᱚ, ᱥᱟᱱᱟᱢ ᱠᱚᱜᱮᱧ ᱥᱟᱨᱦᱟᱣ ᱯᱮᱭᱟ ᱱᱚᱣᱟ ᱡᱟᱦᱟᱸ ᱠᱟᱹᱢᱤ ᱦᱚᱨᱟ ᱟᱯᱮ ᱯᱮ ᱦᱟᱛᱟᱣ ᱟᱠᱟᱫᱼᱟ᱾ ᱟᱨ ᱛᱮᱦᱮᱧ ᱟᱹᱰᱤ ᱫᱤᱱ ᱯᱚᱨᱮ ᱪᱩᱲᱟᱹ ᱥᱚᱨᱮᱱ ᱥᱟᱞᱟᱜ ᱦᱚᱸᱧ ᱧᱟᱯᱟᱢ ᱠᱟᱱᱟ, ᱢᱟᱱᱮ ᱩᱭᱦᱟᱹᱨᱮ ᱠᱟᱱᱟᱢ ᱥᱮ ᱵᱟᱝᱟ? ᱦᱟᱱᱮ ᱤᱭᱟᱹ ᱨᱮᱵᱚ ᱧᱟᱯᱟᱢ ᱞᱮᱱᱟ ᱛᱟᱦᱮᱱᱟ ᱫᱩᱢᱠᱟ ᱨᱮ, ᱦᱮᱸ ᱥᱮ ᱵᱟᱝᱟ? ᱚᱱᱟ ᱯᱚᱨᱮ ᱯᱚᱨᱮ ᱡᱟᱢᱥᱮᱫᱽᱯᱩᱨ ᱨᱮᱢ ᱦᱮᱡ ᱛᱟᱦᱮᱱᱟ᱾ ᱛᱮᱦᱮᱧ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱹᱰᱤ ᱵᱮᱥ, ᱟᱹᱰᱤ ᱵᱮᱥ᱾ ᱢᱟ ᱱᱟᱯᱟᱭ ᱜᱮ ᱛᱟᱦᱮᱱ ᱢᱮ, ᱱᱟᱯᱟᱭ ᱜᱮ ᱛᱟᱦᱮᱱ ᱢᱮ᱾ ᱡᱚᱦᱟᱨ ᱜᱮ, ᱥᱟᱱᱟᱢ ᱠᱚᱜᱮ ᱡᱚᱦᱟᱨ᱾ ᱥᱟᱨᱦᱟᱣ ᱢᱚᱝᱜᱚᱞ ᱢᱟᱹᱡᱷᱤ ᱜᱚᱢᱠᱮ᱾ ᱱᱚᱣᱟ ᱯᱩᱨᱩᱫᱷᱩᱞ ᱟᱠᱷᱲᱟ ᱛᱟᱞᱟ ᱨᱮᱜᱮ ᱯᱩᱨᱩᱫᱷᱩᱞ ᱠᱚ ᱵᱚᱱ ᱧᱟᱯᱟᱢ ᱜᱚᱫ ᱮᱱᱟ᱾ ᱟᱹᱰᱤ ᱥᱟᱨᱦᱟᱣ᱾ ᱚᱱᱚᱞ ᱥᱟᱶᱛᱮ ᱚᱱᱚᱬᱦᱮ ᱥᱟᱶᱛᱮ ᱚᱱᱚᱞ ᱨᱮᱱᱟᱜ ᱠᱟᱛᱷᱟ ᱦᱚᱸᱭ ᱞᱟᱹᱭ ᱟᱸᱡᱚᱢᱟᱫ ᱵᱚᱱᱟ᱾ ᱚᱱᱮ ᱚᱱᱚᱬᱦᱮ ᱟᱨ ᱚᱱᱚᱞ ᱫᱚ ᱛᱚᱯᱷᱟᱛ ᱜᱮᱭᱟ, ᱚᱱᱟ ᱫᱚ ᱥᱟᱱᱟᱢ ᱠᱚᱜᱮ ᱵᱚᱱ ᱵᱟᱰᱟᱭᱟ᱾ ᱚᱱᱚᱬᱦᱮ ᱨᱮᱫᱚ ᱢᱤᱫᱴᱮᱱ ᱦᱩᱰᱤᱧ ᱦᱩᱰᱤᱧᱟᱜ ᱨᱮᱜᱮ ᱚᱱᱟ ᱨᱮᱱᱟᱜ ᱢᱮᱱᱮᱛ ᱟᱹᱰᱤ ᱢᱟᱨᱟᱝ ᱛᱮ ᱯᱷᱩᱴᱟᱹᱣᱚᱜᱼᱟ᱾ ᱚᱱᱚᱞ ᱨᱮᱫᱚ ᱯᱩᱨᱟᱹᱢ ᱯᱟᱲᱦᱟᱣ ᱞᱮᱱᱟ, ᱚᱱᱟᱢ ᱴᱷᱤᱠᱟᱹᱭᱟ᱾ ᱟᱹᱰᱤ ᱥᱟᱨᱦᱟᱣ ᱢᱟᱱᱚᱛᱟᱱ ᱢᱚᱝᱜᱚᱞ ᱢᱟᱹᱡᱷᱤ ᱜᱚᱢᱠᱮ᱾ ᱱᱤᱛᱚᱜ ᱫᱚ ᱟᱹᱰᱤ ᱢᱟᱨᱮ ᱜᱟᱹᱠᱷᱩᱲᱟᱱ ᱫᱩᱨᱜᱟ ᱯᱨᱚᱥᱟᱫᱽ ᱵᱟᱥᱠᱮ, ᱩᱱᱤ ᱢᱟᱪᱮᱫ ᱪᱟᱹᱠᱨᱤ ᱠᱷᱚᱱ 1998 ᱨᱮ ᱡᱤᱨᱟᱹᱣ ᱟᱠᱟᱱᱟ᱾ ᱱᱚᱝᱠᱟᱱ ᱟᱠᱷᱲᱟ ᱠᱚ ᱦᱩᱭᱩᱜ ᱠᱷᱟᱱ ᱩᱱᱤ ᱫᱚ ᱚᱱᱚᱬᱦᱮ ᱜᱮ ᱯᱟᱲᱦᱟᱣᱟ᱾ ᱱᱤᱛ ᱦᱚᱸ ᱚᱱᱚᱬᱦᱮ ᱜᱮ ᱚᱞ ᱤᱫᱤᱭᱮᱜᱼᱟ᱾ ᱩᱱᱤ ᱫᱚ ᱫᱤᱱᱴᱤ ᱨᱮ ᱢᱤᱫᱴᱟᱝ ᱵᱟᱨᱭᱟ ᱠᱟᱛᱮ ᱚᱱᱚᱬᱦᱮ ᱚᱞᱟ᱾ ᱱᱚᱜᱼᱚᱭ 23 ᱵᱚᱪᱷᱚᱨ ᱡᱤᱨᱟᱹᱣ ᱠᱟᱛᱮ ᱦᱩᱭ ᱠᱟᱱᱟ, ᱵᱟᱨᱭᱟ ᱯᱮᱭᱟ ᱠᱟᱛᱮ ᱚᱞ ᱟᱠᱟᱫ ᱢᱮᱱᱛᱮ ᱵᱮᱣᱨᱟ ᱵᱟᱰᱟᱭ ᱠᱟᱱᱟ᱾ ᱯᱟᱹᱨᱥᱤ ᱵᱟᱦᱟ ᱧᱩᱛᱩᱢ ᱚᱱᱚᱬᱦᱮ ᱡᱚᱛᱚ ᱱᱟᱦᱟᱜ ᱮ ᱯᱩᱨᱟᱹᱣ ᱞᱮᱠᱷᱟᱱ ᱚᱱᱟ ᱤᱭᱟᱹ᱾ ᱢᱟᱱᱚᱛᱟᱱ ᱫᱩᱨᱜᱟᱹ ᱯᱨᱚᱥᱟᱫᱽ ᱵᱟᱥᱠᱮ᱾ ᱥᱟᱱᱟᱢ ᱠᱚᱜᱮ ᱡᱚᱦᱟᱨ᱾ ᱱᱤᱛᱚᱜ ᱫᱚ ᱱᱟᱦᱟᱜ ᱤᱧᱟᱹᱜ ᱚᱱᱚᱞ ᱠᱟᱹᱴᱤᱡ ᱤᱧ ᱯᱟᱲᱦᱟᱣ ᱠᱟᱛᱮ ᱟᱸᱡᱚᱢ ᱟᱵᱚᱱ ᱠᱟᱱᱟ᱾ ᱧᱩᱛᱩᱢ ᱫᱚ ᱢᱤᱫᱴᱟᱝ ᱫᱚ ᱯᱩᱴᱩᱨ ᱵᱩᱨᱩ᱾ ᱯᱩᱴᱩᱨ ᱵᱩᱨᱩ ᱵᱟᱭ ᱛᱟᱦᱮᱸᱜᱼᱟ ᱥᱮᱫᱟᱭ ᱫᱚ ᱵᱷᱟᱹᱭ ᱱᱚᱝᱠᱟ᱾ ᱥᱮᱫᱟᱭᱟᱜ ᱤᱧ ᱞᱟᱹᱭ ᱥᱚᱫᱚᱨ ᱠᱷᱟᱱ ᱦᱚᱲ ᱠᱚ ᱫᱩᱥᱤᱧ ᱠᱚᱝᱠᱟ᱾ ᱥᱩᱨ ᱥᱩᱯᱩᱨ ᱜᱚᱴᱟ ᱵᱩᱨᱩ ᱯᱮᱨᱮᱡ ᱛᱟᱦᱮᱸ ᱠᱟᱱ ᱫᱟᱨᱮ, ᱛᱤᱨᱤᱞ, ᱛᱟᱨᱚᱵ, ᱥᱟᱨᱡᱚᱢ, ᱢᱟᱛᱠᱚᱢ ᱟᱹᱰᱤ ᱟᱹᱰᱤ ᱞᱮᱠᱷᱟ ᱨᱮ᱾ ᱩᱞ, ᱟᱛᱱᱟᱜ, ᱥᱟᱦᱟᱨ ᱮᱢᱟᱱ ᱟᱨᱦᱚᱸ ᱟᱹᱰᱤ ᱢᱚᱴᱟ, ᱟᱹᱰᱤ ᱜᱚᱴᱟ᱾ ᱦᱟᱹᱲᱩᱵ ᱛᱮᱦᱚᱸ ᱵᱟᱭ ᱯᱩᱨᱟᱹᱜᱼᱟ ᱢᱟᱥᱮ ᱩᱱᱟᱹᱜ ᱢᱚᱴᱟ᱾ ᱠᱤᱫᱩ ᱟᱲᱟᱜ, ᱢᱟᱴᱷᱟ ᱟᱲᱟᱜ, ᱦᱩᱴᱟᱹᱨ ᱵᱟᱦᱟ ᱮᱢᱟᱱ, ᱟᱢ ᱠᱩᱥᱤ ᱢᱟ ᱩᱛᱩ ᱡᱚᱢ ᱢᱮ ᱩᱱᱟᱹᱜ ᱩᱛᱩ ᱥᱟᱢᱟᱱ᱾ ᱠᱩᱫ ᱞᱚᱣᱟ ᱡᱷᱟᱨᱱᱟ ᱫᱷᱟᱨᱮ ᱛᱟᱦᱮᱸ ᱛᱷᱟᱨᱮ ᱛᱷᱟᱨ, ᱟᱢ ᱠᱩᱥᱤ ᱡᱚᱢ ᱡᱚᱝ ᱢᱮ ᱵᱟᱢ ᱛᱟᱦᱮᱱᱟ ᱵᱟᱨ᱾ ᱜᱚᱡ ᱫᱟᱨᱮ ᱰᱟᱹᱨ ᱠᱚᱜᱮ ᱥᱟᱦᱟᱱ ᱡᱚᱝ ᱢᱮ ᱟᱢ ᱫᱚ, ᱥᱟᱠᱟᱢ ᱫᱟᱹᱛᱟᱹᱱᱤ ᱥᱚᱸᱜᱮ ᱛᱮᱜᱮᱢ ᱟᱹᱜᱩ ᱛᱟᱨᱟ ᱡᱚᱝ ᱫᱚ᱾ ᱟᱸᱡᱚᱢ ᱡᱚᱝᱟᱢ ᱪᱮᱨᱦᱟ ᱪᱤᱠᱟᱹᱬ ᱡᱤᱵᱽ ᱡᱤᱭᱟᱹᱞᱤ ᱨᱟᱜ, ᱰᱷᱟᱞ ᱠᱟᱛᱮ ᱮᱱᱮᱡ ᱡᱚᱝᱟᱭ ᱫᱤᱱ ᱜᱮ ᱡᱷᱟᱹᱞᱤᱭᱟᱹ ᱢᱟᱨᱟᱜ᱾ ᱩᱱ ᱚᱠᱛᱚ ᱦᱚᱭ ᱨᱮ ᱢᱮᱥᱟ ᱠᱚᱢ ᱛᱟᱦᱮᱸ ᱠᱟᱱ ᱵᱟᱹᱲᱤᱡᱟᱜ, ᱡᱟᱨᱜᱮ ᱡᱟᱹᱯᱩᱫ ᱦᱤᱥᱟᱹᱵ ᱨᱮᱱᱟᱜ ᱧᱟᱢ ᱞᱮᱱᱟ ᱦᱚᱭ ᱥᱤᱨᱤᱡᱟᱜ᱾ ᱱᱚᱣᱟ ᱯᱩᱴᱩᱨ ᱵᱩᱨᱩ ᱨᱮᱜᱮ ᱛᱤᱱᱟᱹᱜ ᱛᱟᱦᱮᱸ ᱠᱟᱱ ᱫᱷᱚᱱ, ᱩᱭᱦᱟᱹᱨ ᱞᱮᱠᱷᱟᱱ ᱜᱚᱥᱚ ᱜᱚᱫᱚᱜ ᱤᱧᱟᱹᱜ ᱱᱚᱣᱟ ᱢᱚᱱ᱾ ᱤᱱᱟᱹ ᱛᱟᱭᱚᱢ ᱟᱨ ᱢᱤᱫᱴᱟᱝ ᱞᱟᱹᱭ ᱟᱵᱚᱱ ᱠᱟᱱᱟ᱾ ᱧᱩᱛᱩᱢ ᱫᱚ ᱦᱩᱭᱩᱜ ᱠᱟᱱᱟ ᱯᱟᱥᱮ ᱞᱟᱦᱟᱜ ᱜᱮᱪᱚ ᱵᱚᱱ᱾ ᱡᱟᱱᱟᱢ ᱡᱟᱹᱛᱤ ᱫᱚ ᱵᱷᱟᱹᱭ, ᱪᱮᱫᱟᱜ ᱱᱩᱱᱟᱹᱜ ᱱᱟᱪᱟᱨ ᱟᱵᱚ? ᱮᱴᱟᱜ ᱠᱚ ᱞᱮᱠᱟ ᱪᱮᱫ ᱞᱮᱠᱟ ᱵᱟᱵᱚ ᱞᱟᱦᱟ ᱤᱫᱤᱜ ᱠᱟᱱ? ᱞᱟᱡ ᱯᱮᱨᱮᱡ ᱡᱚᱢᱟᱜ ᱵᱟᱹᱱᱩᱜ, ᱦᱚᱲᱢᱚ ᱫᱟᱯᱟᱞ ᱞᱩᱜᱽᱲᱤ ᱵᱟᱹᱱᱩᱜ, ᱮᱨᱟ ᱩᱨᱩ ᱱᱟᱢᱟᱞ ᱠᱟᱪᱟᱲ ᱛᱮᱵᱚᱱ ᱫᱟᱹᱲᱮᱫ ᱠᱟᱱ᱾ ᱛᱟᱦᱮᱱ ᱞᱟᱜᱟᱫ ᱠᱩᱸᱵᱟᱹ ᱚᱲᱟᱜ, ᱨᱟᱹᱯᱩᱫ ᱜᱮᱭᱟ ᱡᱷᱟᱫᱚᱨ ᱯᱟᱫᱚᱨ, ᱫᱟᱜ ᱫᱤᱱ ᱫᱚᱢ ᱩᱠᱩ ᱪᱩᱠᱩ ᱠᱚᱪᱟ ᱠᱩᱰᱟᱹᱢ ᱨᱮ᱾ ᱞᱟᱡᱟᱣ ᱫᱟᱯᱟᱞ ᱞᱩᱜᱽᱲᱤ ᱠᱚᱢᱟ ᱴᱩᱠᱩᱡ ᱠᱚᱨᱮᱢ ᱪᱩᱠᱩ ᱵᱟᱲᱟᱭ, ᱪᱩᱴᱩ ᱥᱟᱱᱜᱟ ᱛᱟᱠᱮ ᱧᱟᱢ ᱨᱮ ᱜᱩᱸᱰᱟᱹ ᱠᱟᱛᱟᱢ ᱫᱚᱦᱚᱭ᱾ ᱦᱮᱥᱮᱡ ᱥᱮᱠᱨᱮᱡ ᱨᱟᱹᱥᱠᱟᱹ ᱨᱚᱢᱚᱡᱽ ᱥᱮᱫᱟᱭ ᱞᱮᱠᱟ ᱵᱟᱹᱱᱩᱜ ᱟᱱᱟ᱾ ᱥᱟᱶᱛᱟ ᱨᱮᱱᱟᱜ ᱟᱹᱨᱤᱪᱟᱹᱞᱤ ᱢᱟᱞᱚᱴ ᱤᱫᱤᱜ ᱠᱟᱱ᱾ ᱯᱟᱞ ᱯᱟᱞ ᱵᱚᱱ ᱜᱤᱫᱽᱨᱟᱹ ᱡᱚᱝ ᱠᱟᱱ, ᱡᱚᱛᱚᱱ ᱡᱚᱜᱟᱣ ᱵᱟᱝ ᱛᱟᱦᱮᱱ ᱠᱟᱱ, ᱫᱷᱩᱲᱤ ᱠᱚᱨᱮ ᱞᱚᱥᱚᱫ ᱠᱚᱨᱮ ᱞᱚᱴᱚ ᱯᱚᱴᱚ ᱠᱚ ᱮᱱᱮᱡ ᱦᱟᱨᱟᱜ ᱠᱟᱱ᱾ ᱜᱮᱭᱟᱱ ᱫᱤᱥᱟᱹ ᱵᱟᱵᱚ ᱮᱢᱟ ᱠᱚ, ᱱᱤᱥᱟᱹ ᱧᱩ ᱵᱚᱱ ᱯᱟᱹᱨᱠᱟᱹᱣ ᱠᱟᱠᱚ᱾ ᱟᱫᱚ ᱢᱟᱥᱮ ᱟᱹᱠᱷᱤᱨ ᱨᱮᱫᱚ ᱪᱮᱫ ᱠᱚ ᱪᱤᱠᱟᱹᱭᱟ? ᱚᱞ ᱯᱟᱲᱦᱟᱣ ᱠᱚ ᱥᱮᱬᱟ ᱦᱚᱪᱚᱭ ᱛᱮ ᱦᱩᱱᱩᱨ ᱠᱟᱹᱢᱤ ᱛᱮ ᱢᱟᱹᱦᱤᱨ ᱠᱚᱢᱟ᱾ ᱟᱹᱠᱷᱤᱨ ᱫᱤᱱᱟᱜ ᱜᱷᱟᱨᱚᱸᱡᱽ ᱛᱟᱠᱚ ᱱᱟᱯᱟᱭ ᱛᱟᱦᱮᱱᱟ᱾ ᱟᱵᱚ ᱛᱟᱞᱟᱨᱮ ᱦᱤᱥᱟᱹ ᱱᱤᱥᱟᱹ ᱥᱟᱶᱛᱮ ᱚᱱᱟ ᱢᱩᱨᱩᱠ ᱫᱤᱥᱟᱹ ᱡᱟᱱᱟᱢ ᱡᱟᱹᱛᱤ ᱠᱷᱚᱱ ᱥᱟᱦᱟ ᱞᱮᱠᱷᱟᱱ ᱞᱟᱦᱟᱜ ᱜᱮᱪᱚ ᱵᱚ᱾ ᱥᱟᱨᱦᱟᱣ ᱢᱟᱱᱚᱛᱟᱱ ᱫᱩᱨᱜᱟ ᱯᱨᱚᱥᱟᱫᱽ ᱵᱟᱥᱠᱮ, ᱵᱟᱨᱭᱟ ᱚᱱᱚᱬᱦᱮ, ᱯᱩᱴᱩᱨ ᱵᱩᱨᱩ ᱟᱨ ᱯᱟᱪᱷᱮ ᱵᱚᱱ ᱞᱟᱦᱟᱜ ᱜᱮ, ᱯᱟᱪᱷᱮᱢ ᱞᱟᱦᱟᱜ ᱜᱮ᱾ ᱟᱹᱰᱤ ᱢᱚᱡᱽ᱾ ᱱᱚᱝᱠᱟ ᱜᱮ ᱟᱨᱦᱚᱸ ᱚᱞ ᱟᱠᱟ ᱜᱮ ᱛᱟᱦᱮᱱ ᱛᱟᱵᱚᱱ᱾ ᱟᱹᱰᱤ ᱟᱹᱰᱤ ᱥᱟᱨᱦᱟᱣ ᱟᱹᱰᱤ ᱯᱩᱨᱩᱫᱷᱩᱞ ᱫᱩᱨᱜᱟ ᱯᱨᱚᱥᱟᱫᱽ ᱵᱟᱥᱠᱮ ᱜᱚᱢᱠᱮ᱾ ᱱᱤᱛᱚᱜ ᱫᱚ ᱟᱨᱦᱚᱸ ᱞᱟᱦᱟ ᱥᱮᱱ ᱟᱠᱷᱲᱟ ᱵᱚᱱ ᱞᱟᱦᱟ ᱤᱫᱤᱭᱟ᱾ ᱯᱩᱨᱚᱱ ᱪᱚᱱᱫᱨᱚ ᱦᱟᱸᱥᱫᱟ ᱵᱟᱢ ᱧᱮᱞ ᱧᱟᱢᱚᱜ ᱠᱟᱱᱟ, ᱠᱚᱨᱚᱱ ᱪᱚᱱᱫᱨᱚ ᱦᱟᱸᱥᱫᱟ᱾ ᱥᱮᱴᱮᱨ ᱟᱠᱟᱱ ᱛᱟᱵᱚᱱᱟᱢ ᱥᱮ, ᱠᱚᱨᱚᱱ ᱪᱚᱱᱫᱨᱚ ᱦᱟᱸᱥᱫᱟ? ᱠᱚᱨᱚᱱ ᱪᱚᱱᱫᱨᱚ ᱦᱟᱸᱥᱫᱟ, ᱥᱤᱝᱨᱟᱹᱭ ᱨᱩᱥᱤᱠᱟ᱾ ᱧᱩᱛᱩᱢ ᱞᱮᱠᱟᱛᱮ ᱵᱟᱭ ᱧᱮᱞᱚᱜ ᱠᱟᱱᱟ ᱱᱚᱰᱮ ᱫᱚ᱾ ᱢᱚᱱᱤᱯᱩᱨ᱾ ᱦᱮᱸ? ᱧᱩᱛᱩᱢ ᱞᱮᱠᱟᱛᱮ ᱵᱟᱭ ᱢᱮᱱᱟᱜᱼᱟ? ᱵᱟᱝᱟ, ᱩᱱᱤ ᱫᱟᱹᱠᱷᱤᱱᱟᱜ ᱥᱟᱞᱟᱜ ᱮ ᱡᱚᱭᱮᱱᱟ᱾ ᱠᱚᱨᱚᱱ ᱪᱚᱱᱫᱨᱚ ᱦᱟᱸᱥᱫᱟ᱾ ᱵᱟᱹᱱᱩᱜ ᱮᱭᱟ ᱥᱮ? ᱵᱟᱹᱱᱩᱜ ᱮ ᱛᱟᱵᱚᱱᱟ ᱵᱟᱝ? ᱛᱟᱦᱮᱸ ᱞᱮᱠᱷᱟᱱ ᱟᱲᱟᱝ ᱠᱮᱭᱟᱭ᱾ ᱟᱲᱟᱝ ᱠᱮᱭᱟᱭ᱾ ᱴᱷᱤᱠ ᱜᱮᱭᱟ, ᱛᱟᱦᱞᱮ ᱢᱩᱪᱟᱹᱫ ᱥᱮᱱ ᱵᱚᱱ ᱞᱟᱦᱟ ᱤᱫᱤᱭᱟ᱾ ᱱᱤᱛᱚᱜ ᱫᱚ ᱢᱩᱪᱟᱹᱫ ᱨᱮ ᱥᱟᱨᱦᱟᱣ ᱮ ᱪᱟᱞ ᱟᱵᱚᱱᱟ ᱢᱟᱱᱚᱛᱟᱱ ᱵᱷᱩᱡᱚᱝᱜᱚ ᱴᱩᱰᱩ᱾ ᱵᱷᱩᱡᱚᱝᱜᱚ ᱴᱩᱰᱩ ᱫᱚ ᱧᱩᱛᱩᱢᱟᱱ ᱚᱱᱚᱞᱤᱭᱟᱹ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱤᱱᱤᱡ ᱫᱤᱥᱟᱹ ᱩᱫᱩᱜᱤᱡ᱾ ᱩᱭᱦᱟᱹᱨ ᱟᱸᱫᱳᱲ ᱢᱤᱫ ᱚᱱᱚᱬᱦᱮ ᱯᱩᱛᱷᱤ, ᱪᱤᱠᱤ ᱠᱩᱞᱦᱤ ᱨᱮᱱᱟᱜ ᱨᱚᱢᱚᱡᱽ ᱨᱟᱦᱱᱤ 2012 ᱨᱮ, ᱯᱚᱫᱽᱢᱟᱱᱤ ᱨᱤᱱᱤᱡ ᱞᱟᱹᱣᱲᱤᱭᱟᱹ 2013 ᱨᱮ, ᱛᱟᱦᱮᱱᱟᱹᱧ ᱛᱟᱺᱜᱤ ᱨᱮ 2015 ᱨᱮ, ᱡᱟᱦᱟᱸ ᱫᱚ ᱚᱱᱚᱬᱦᱮ ᱯᱩᱛᱷᱤ ᱠᱟᱱᱟ᱾ ᱱᱚᱣᱟ ᱞᱟᱹᱜᱤᱫ ᱥᱟᱦᱤᱛᱛᱚ ᱮᱠᱟᱰᱮᱢᱤ ᱥᱤᱨᱯᱟᱹ ᱦᱚᱸ 2017 ᱨᱮ ᱧᱟᱢ ᱟᱠᱟᱫ ᱛᱟᱵᱚᱱᱟᱭ᱾ ᱱᱤᱛᱚᱜ ᱫᱚ ᱵᱷᱩᱡᱚᱝᱜᱚ ᱴᱩᱰᱩ ᱱᱚᱣᱟ ᱥᱟᱨᱦᱟᱣ ᱟᱠᱷᱲᱟ ᱞᱟᱹᱜᱤᱫ ᱱᱮᱦᱚᱨᱤᱧ ᱪᱟᱞᱟᱭ ᱠᱟᱱᱟ᱾ ᱢᱟᱱᱚᱛᱟᱱ ᱵᱷᱩᱡᱚᱝᱜᱚ ᱴᱩᱰᱩ᱾ ᱢᱟᱨᱟᱝ ᱠᱚᱫᱚ ᱜᱚᱰ, ᱦᱩᱰᱤᱧ ᱠᱚᱫᱚ ᱫᱩᱞᱟᱹᱲ, ᱥᱚᱢᱟᱱ ᱥᱚᱢᱟᱱ ᱥᱟᱱᱟᱢ ᱠᱚᱫᱚ ᱡᱚᱦᱟᱨ, ᱜᱩᱱ ᱢᱟᱱᱟᱣ ᱥᱟᱨᱦᱟᱣ ᱪᱟᱞ ᱠᱟᱛᱮ ᱤᱧᱟᱹᱜ ᱠᱟᱛᱷᱟ ᱛᱮᱦᱮᱧᱤᱧ ᱮᱦᱚᱵᱮᱫ ᱛᱟᱵᱚᱱᱟ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱥᱟᱠᱷᱟ ᱠᱷᱚᱱ ᱡᱟᱦᱟᱸ ᱳᱭᱮᱵᱤᱱᱟᱨ ᱟᱠᱷᱲᱟ ᱥᱟᱯᱲᱟᱣ ᱞᱮᱱᱟ, ᱚᱱᱟᱨᱮ ᱯᱩᱨᱩᱫᱷᱩᱞ ᱚᱱᱚᱞᱤᱭᱟᱹ ᱠᱚ ᱤᱫᱤ ᱠᱟᱛᱮ ᱡᱟᱦᱟᱸ ᱟᱠᱷᱲᱟ ᱥᱟᱯᱲᱟᱣ ᱞᱮᱱᱟ, ᱚᱱᱟᱨᱮ ᱥᱮᱞᱮᱫ ᱟᱠᱟᱱ ᱢᱟᱨᱟᱝ ᱯᱮᱲᱟ ᱢᱟᱱᱚᱛᱟᱱ UN ᱢᱟᱹᱡᱷᱤ, ᱢᱟᱱᱚᱛᱟᱱ CR ᱢᱟᱹᱡᱷᱤ, ᱢᱟᱱᱚᱛᱟᱱ ᱥᱳᱵᱷᱟᱱᱟᱛᱷ ᱵᱮᱥᱨᱟ, ᱢᱟᱱᱚᱛᱟᱱ ᱛᱮᱡᱽ ᱱᱟᱨᱟᱭᱚᱱ ᱢᱩᱨᱢᱩ, ᱢᱟᱱᱚᱛᱟᱱ ᱪᱩᱸᱰᱟᱹ ᱥᱚᱨᱮᱱ ᱥᱤᱯᱟᱹᱦᱤ, ᱢᱟᱱᱚᱛᱟᱱ ᱢᱚᱝᱜᱚᱞ ᱪᱚᱸᱫᱽᱨᱚ ᱢᱟᱹᱡᱷᱤ, ᱢᱟᱱᱚᱛᱟᱱ ᱫᱩᱨᱜᱟ ᱯᱨᱚᱥᱟᱫᱽ ᱵᱟᱥᱠᱮ, ᱢᱟᱱᱚᱛᱟᱱ ᱰᱟᱠᱛᱟᱨ ᱥᱚᱪᱤᱱ ᱢᱟᱱᱰᱤ, ᱟᱨ ᱛᱮᱦᱮᱧ ᱱᱚᱣᱟ ᱟᱠᱷᱲᱟ ᱨᱮ ᱱᱤᱛ ᱫᱷᱟᱹᱵᱤᱡ ᱡᱟᱦᱟᱸ ᱧᱮᱞᱚᱜᱚᱜ ᱠᱟᱱᱟ ᱟᱵᱚᱣᱟᱜ ᱤᱭᱟᱹᱨᱮ, ᱞᱮᱠᱷᱟ ᱨᱮ, ᱡᱮ ᱟᱵᱚ ᱱᱚᱣᱟ ᱳᱭᱮᱵᱤᱱᱟᱨ ᱟᱠᱷᱲᱟ ᱨᱮ 67 ᱥᱮ 70 ᱫᱷᱟᱹᱵᱤᱡ ᱟᱵᱚ ᱠᱚ ᱥᱮᱞᱮᱫ ᱟᱠᱟᱱᱟ᱾ ᱱᱚᱣᱟ ᱥᱮᱞᱮᱫ ᱟᱠᱷᱲᱟ ᱨᱮ ᱡᱟᱦᱟᱸᱭ ᱠᱚ ᱜᱟᱹᱠᱷᱩᱲ ᱠᱚᱠᱚ ᱥᱮᱴᱮᱨ ᱟᱠᱟᱱ ᱛᱟᱵᱚᱱᱟ, ᱢᱟᱱᱚᱛᱟᱱ ᱡᱚᱫᱩᱢᱩᱱᱤ ᱵᱮᱥᱨᱟ, ᱢᱟᱱᱚᱛᱟᱱ ᱵᱤᱡᱚᱭᱯᱚᱫᱚ ᱦᱟᱸᱥᱫᱟ, ᱯᱨᱮᱥᱤᱰᱮᱱᱴ, ᱳᱭᱮᱥᱴ ᱵᱮᱝᱜᱚᱞ, ᱩᱲᱤᱥᱥᱟ ᱠᱷᱚᱱ ᱢᱟᱱᱚᱛᱟᱱ ᱠᱟᱨᱩ ᱢᱩᱨᱢᱩ ᱠᱚ ᱟᱨ ᱚᱸᱰᱮ ᱨᱤᱱ ᱥᱮᱠᱨᱮᱴᱟᱨᱤ ᱠᱚ, ᱚᱱᱟ ᱥᱟᱶᱛᱮ ᱟᱵᱚ ᱡᱷᱟᱲᱠᱷᱚᱸᱰ, ᱵᱮᱝᱜᱚᱞ, ᱩᱲᱤᱥᱥᱟ ᱠᱷᱚᱱ ᱟᱹᱰᱤᱜᱟᱱ ᱯᱟᱹᱨᱥᱤ ᱫᱚᱨᱚᱫᱤᱭᱟᱹ, ᱥᱟᱶᱦᱮᱫ ᱫᱚᱨᱚᱫᱤᱭᱟᱹ, ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ ᱡᱟᱦᱟᱸᱭ ᱛᱮᱦᱮᱧ ᱱᱚᱣᱟ ᱚᱱᱚᱬᱦᱮ ᱟᱠᱷᱲᱟ ᱨᱮᱯᱮ ᱥᱮᱞᱮᱫ ᱟᱠᱟᱱ ᱛᱟᱵᱚᱱᱟ, ᱛᱮᱦᱮᱧ ᱱᱩᱠᱩ ᱯᱩᱨᱩᱫᱷᱩᱞ ᱠᱚ ᱡᱟᱦᱟᱸᱭ ᱫᱚ ᱢᱤᱫᱴᱟᱝ ᱥᱟᱶᱛᱟ ᱨᱤᱱ ᱠᱷᱟᱢ ᱠᱷᱩᱱᱴᱤ ᱠᱚ ᱢᱮᱛᱟ ᱠᱚᱣᱟ, ᱟᱨ ᱡᱟᱦᱟᱸᱭᱟᱜ ᱫᱤᱥ ᱦᱩᱫᱤᱥ ᱟᱹᱭᱩᱨ ᱛᱮ ᱟᱵᱚᱣᱟᱜ ᱥᱟᱶᱛᱟ ᱞᱟᱦᱟᱜᱼᱟ, ᱚᱱᱠᱟᱱ ᱜᱟᱹᱠᱷᱩᱲ ᱠᱚ ᱛᱮᱦᱮᱧ ᱟᱵᱚ ᱱᱚᱣᱟ ᱣᱮᱵᱤᱱᱟᱨ ᱟᱠᱷᱲᱟ ᱨᱮᱵᱚᱱ ᱧᱟᱢ ᱟᱠᱟᱫ ᱠᱚᱣᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱟᱹᱰᱤᱜᱟᱱ ᱱᱚᱜᱼᱚᱭ ᱡᱟᱦᱟᱸᱧ ᱞᱟᱹᱭ ᱠᱮᱫ ᱛᱟᱵᱚᱱ 67 ᱠᱷᱚᱱ 70 ᱜᱟᱱ ᱵᱚᱭᱦᱟ ᱢᱤᱥᱤ ᱠᱚ ᱛᱮᱦᱮᱧᱟᱜ ᱟᱵᱚᱣᱟᱜ ᱣᱮᱵᱤᱱᱟᱨ ᱚᱱᱚᱬᱦᱮ ᱟᱠᱷᱲᱟ ᱨᱮᱠᱚ ᱥᱮᱞᱮᱫ ᱟᱠᱟᱱᱟ᱾ ᱩᱱᱠᱩ ᱡᱚᱛᱚ ᱦᱚᱲ ᱧᱩᱛᱩᱢ ᱧᱩᱢ ᱟᱛᱮ ᱢᱟ ᱱᱟᱦᱟᱜ ᱵᱟᱹᱧ ᱤᱭᱟᱹ ᱫᱟᱲᱮᱭᱟᱠᱚ ᱠᱟᱱ ᱛᱟᱵᱚᱱᱟ, ᱢᱮᱱᱠᱷᱟᱱ ᱛᱮᱦᱮᱧ ᱤᱧ ᱯᱟᱥᱴᱟ ᱠᱷᱚᱱ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱯᱟᱦᱴᱟ ᱠᱷᱚᱱ ᱥᱩᱛᱨᱮᱛ, ᱯᱟᱨᱥᱮᱛ ᱟᱨ ᱛᱮᱦᱮᱧ ᱥᱚᱵᱷᱟ ᱪᱟᱪᱞᱟᱣᱤᱡ ᱢᱟᱱᱚᱛᱟᱱ ᱢᱳᱦᱚᱱ ᱪᱚᱸᱫᱽᱨᱚ ᱵᱟᱥᱠᱮ ᱯᱟᱦᱴᱟ ᱠᱷᱚᱱ ᱥᱟᱱᱟᱢ ᱠᱚ ᱛᱮᱦᱮᱧ ᱫᱚ ᱟᱹᱰᱤ ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧᱟᱜ ᱱᱚᱣᱟ ᱣᱮᱵᱤᱱᱟᱨ ᱟᱠᱷᱲᱟ ᱨᱮ ᱟᱵᱚᱨᱮᱱ ᱯᱩᱨᱩᱫᱷᱩᱞ ᱠᱷᱚᱱ ᱡᱟᱦᱟᱸ ᱟᱵᱚ ᱵᱚ ᱟᱸᱥ ᱞᱮᱱᱟ, ᱡᱟᱦᱟᱸ ᱠᱷᱟᱹᱛᱤᱨ ᱛᱮᱦᱮᱧ ᱢᱟᱹᱱ ᱥᱟᱞᱟᱜ ᱟᱵᱚ ᱛᱮᱦᱮᱧ ᱱᱚᱣᱟ ᱚᱱᱚᱬᱦᱮ ᱟᱠᱷᱲᱟ ᱨᱮᱵᱚ ᱫᱩ ᱫᱮᱞᱟ ᱟᱠᱟᱫ ᱠᱚᱣᱟ, ᱩᱱᱠᱩ ᱟᱠᱚᱣᱟᱜ ᱡᱤᱭᱚᱱ ᱨᱮᱱᱟᱜ ᱵᱮᱴᱟ ᱥᱟᱱᱟᱢ ᱞᱮᱠᱟᱱᱟᱜ ᱫᱤᱥ ᱦᱩᱫᱤᱥ ᱟᱠᱚᱣᱟᱜ ᱟᱹᱱᱟᱹᱭᱠᱟᱹᱣ ᱟᱠᱚᱣᱟᱜ ᱯᱟᱹᱨᱥᱤ ᱥᱟᱶᱦᱮᱫ ᱪᱮᱛᱟᱱ ᱦᱩᱭᱩᱜ, ᱟᱵᱚᱣᱟᱜ ᱥᱟᱶᱛᱟ ᱪᱮᱛᱟᱱ ᱦᱩᱭᱩᱜ, ᱟᱵᱚ ᱛᱟᱞᱟᱨᱮ ᱛᱮᱦᱮᱧ ᱠᱚ ᱪᱟᱞ ᱟᱠᱟᱫ ᱵᱚᱱᱟ ᱟᱨ ᱥᱟᱱᱟᱢ ᱠᱚᱵᱚ ᱟᱸᱡᱚᱢ ᱠᱮᱫ ᱛᱟᱠᱚᱣᱟ ᱟᱠᱚᱣᱟᱜ ᱠᱟᱛᱷᱟ᱾ ᱛᱮᱦᱮᱧ ᱚᱱᱟ ᱥᱟᱶᱛᱮ ᱛᱮᱦᱮᱧ ᱫᱚ ᱟᱵᱚᱨᱮᱱ ᱛᱤᱨᱞᱟᱹ ᱥᱟᱶᱦᱮᱫ ᱫᱚᱨᱚᱫᱤᱭᱟᱹ ᱠᱚ, ᱥᱟᱶᱛᱟ ᱫᱚᱨᱚᱫᱤᱭᱟᱹ ᱠᱚ, ᱩᱱᱠᱩ ᱠᱚᱦᱚᱸ ᱛᱮᱦᱮᱧ ᱫᱚ ᱱᱚᱣᱟ ᱜᱟᱶᱛᱟ ᱯᱟᱦᱴᱟ ᱠᱷᱚᱱ, ᱤᱧ ᱯᱟᱦᱴᱟ ᱠᱷᱚᱱ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱ ᱛᱟᱵᱚᱱᱟ᱾ ᱱᱚᱝᱠᱟ ᱜᱮ ᱛᱮᱦᱮᱧᱟᱜ ᱚᱠᱛᱚ ᱥᱮ ᱱᱤᱛᱚᱜᱟᱜ ᱡᱟᱦᱟᱸ ᱞᱮᱠᱟ ᱚᱠᱛᱚ ᱨᱮ ᱟᱵᱚ ᱵᱚ ᱪᱟᱞᱟᱜ ᱠᱟᱱᱟ, ᱚᱱᱟ ᱛᱮᱵᱚ ᱵᱚᱲᱦᱮ ᱠᱟᱱᱟ᱾ ᱱᱚᱣᱟ ᱣᱮᱵᱤᱱᱟᱨ ᱟᱠᱷᱲᱟ ᱛᱟᱞᱟᱛᱮ ᱟᱵᱚᱣᱟᱜ ᱯᱟᱹᱨᱥᱤ ᱥᱟᱶᱦᱮᱫ ᱪᱟᱨᱪᱟ ᱞᱟᱹᱜᱤᱫ ᱚᱱᱟ ᱫᱚ ᱠᱚᱨᱟᱣ ᱜᱮ ᱦᱩᱭᱩᱜᱼᱟ᱾ ᱚᱠᱛᱚ ᱡᱟᱦᱟᱸ ᱞᱮᱠᱟ ᱜᱮ ᱦᱩᱭᱩᱜ, ᱚᱱᱟ ᱦᱤᱥᱟᱹᱵ ᱛᱮᱜᱮ ᱪᱟᱞᱟᱜ ᱦᱩᱭᱩᱜ ᱛᱟᱵᱚᱱᱟ᱾ ᱦᱚᱭᱛᱚ ᱛᱮᱦᱮᱧ ᱫᱚ ᱡᱩᱫᱤ ᱚᱱᱠᱟᱱᱟᱜ ᱯᱮᱱᱰᱟᱢᱤᱠ ᱚᱠᱛᱚ ᱵᱟᱝ ᱛᱟᱦᱮᱸ ᱠᱚᱜᱼᱟ, ᱤᱱᱟᱹᱠᱷᱟᱱ ᱦᱚᱭᱛᱚ ᱡᱟᱦᱟᱸ ᱨᱮ ᱫᱩᱲᱩᱵ ᱧᱟᱯᱟᱢ ᱠᱟᱛᱮ ᱢᱚᱪᱟ ᱢᱚᱪᱟ ᱟᱵᱚ ᱨᱚᱯᱚᱲ ᱛᱟᱞᱟᱛᱮ ᱱᱚᱣᱟ ᱯᱟᱹᱨᱥᱤ ᱥᱟᱶᱦᱮᱫ ᱵᱚ ᱪᱟᱨᱪᱟ ᱠᱮᱭᱟ᱾ ᱛᱚᱵᱮ ᱛᱮᱦᱮᱧ ᱚᱱᱟ ᱚᱠᱛᱚ ᱥᱮ ᱥᱩᱡᱳᱜᱽ ᱟᱵᱚᱣᱟᱜ ᱵᱟᱹᱱᱩᱜᱼᱟ᱾ ᱮᱱᱦᱚᱸ ᱟᱵᱚᱣᱟᱜ ᱯᱟᱹᱨᱥᱤ ᱥᱟᱶᱦᱮᱫ ᱨᱮᱱᱟᱜ ᱞᱟᱲᱟᱣᱱᱟ ᱫᱚ ᱟᱞᱚ ᱛᱷᱩᱠᱩᱢᱚᱜ ᱢᱟ, ᱟᱞᱚ ᱦᱟᱹᱯᱤᱫᱚᱜ ᱢᱟ, ᱚᱱᱟ ᱠᱚ ᱩᱭᱦᱟᱹᱨ ᱠᱟᱛᱮ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱮᱱ ᱠᱟᱹᱢᱤᱭᱟᱹ ᱠᱩᱢᱩᱴ ᱠᱚ ᱡᱟᱦᱟᱸ ᱛᱮᱦᱮᱧ ᱚᱱᱚᱬᱦᱮ ᱟᱠᱷᱲᱟ ᱥᱮ ᱯᱩᱨᱩᱫᱷᱩᱞ ᱟᱠᱷᱲᱟ ᱠᱚ ᱥᱟᱯᱲᱟᱣ ᱟᱠᱟᱫᱼᱟ, ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱᱟ᱾ ᱛᱟᱭᱚᱢ ᱫᱟᱨᱟᱢ ᱦᱟᱸᱜ ᱚᱱᱠᱟᱜᱮ ᱟᱨ ᱟᱸᱥ ᱛᱟᱦᱮᱱ ᱠᱟᱱᱟ, ᱥᱟᱱᱟᱢ ᱠᱚ ᱛᱟᱭᱚᱢ ᱫᱟᱨᱟᱢ ᱥᱮᱞᱮᱫ ᱠᱟᱛᱮ ᱟᱵᱚᱣᱟᱜ ᱯᱟᱹᱨᱥᱤ, ᱥᱟᱶᱦᱮᱫ, ᱟᱵᱚᱣᱟᱜ ᱞᱚᱲᱟ ᱞᱟᱹᱜᱤᱫ ᱡᱟᱦᱟᱸ ᱛᱤᱱᱟᱹᱜ ᱜᱮ ᱞᱟᱹᱠᱛᱤᱜᱼᱟ ᱠᱟᱹᱢᱤ ᱦᱚᱨᱟ ᱞᱟᱹᱜᱤᱫ, ᱚᱱᱟ ᱠᱚ ᱤᱫᱤ ᱠᱟᱛᱮ ᱟᱵᱚ ᱱᱚᱝᱠᱟ ᱜᱮ ᱟᱨᱚ ᱵᱚ ᱣᱮᱵᱤᱱᱟᱨ ᱛᱟᱞᱟ ᱛᱮᱵᱚ ᱥᱟᱯᱲᱟᱣᱟ, ᱜᱟᱞᱢᱟᱨᱟᱣ ᱟᱵᱚ᱾ ᱟᱨ ᱟᱯᱮᱭᱟᱜ ᱥᱮᱞᱮᱫ ᱞᱟᱹᱜᱤᱫ ᱛᱮ ᱥᱟᱱᱟᱢ ᱠᱚᱴᱷᱮᱱ ᱟᱨᱫᱟᱥ ᱛᱟᱦᱮᱱ ᱠᱟᱱᱟ᱾ ᱟᱨ ᱱᱚᱝᱠᱟ ᱜᱮ ᱥᱟᱱᱟᱢ ᱠᱚ ᱥᱮᱞᱮᱫ ᱠᱟᱛᱮ ᱱᱚᱣᱟ ᱟᱠᱷᱲᱟ ᱟᱨᱚ ᱵᱚᱱ ᱥᱟᱹᱠᱷᱤ ᱥᱚᱵᱷᱟᱭᱟ, ᱟᱵᱚᱣᱟᱜ ᱯᱟᱹᱨᱥᱤ ᱥᱟᱶᱦᱮᱫ ᱟᱨᱚ ᱞᱟᱦᱟ ᱠᱷᱚᱱ ᱞᱟᱦᱟ ᱥᱮᱫ ᱵᱚᱱ ᱞᱟᱦᱟ ᱤᱫᱤᱭᱟ᱾ ᱟᱨ ᱛᱮᱦᱮᱧ ᱡᱟᱦᱟᱸᱭ ᱜᱮ ᱦᱚᱭᱛᱳ ᱵᱟᱹᱧ ᱧᱩᱢ ᱧᱟᱢ ᱟᱠᱟᱫ ᱯᱮ ᱛᱟᱵᱚᱱ, ᱢᱚᱱᱮᱨᱮ ᱟᱞᱚᱯᱮ ᱫᱩᱠᱩᱜᱼᱟ᱾ ᱥᱟᱱᱟᱢ ᱠᱚ ᱤᱧ ᱯᱟᱥᱴᱟ ᱠᱷᱚᱱ, ᱜᱟᱶᱛᱟ ᱯᱟᱥᱴᱟ ᱠᱷᱚᱱ ᱚᱱᱛᱚᱨ ᱢᱚᱱᱛᱮ, ᱥᱚᱱᱚᱛ ᱢᱚᱱᱛᱮ ᱥᱟᱱᱟᱢ ᱠᱚ ᱛᱮᱦᱮᱧ ᱫᱚ ᱟᱯᱮ ᱯᱮ ᱥᱟᱹᱜᱩᱱ ᱫᱟᱨᱟᱢᱮᱱᱟ᱾ ᱟᱨ ᱟᱹᱰᱤ ᱟᱹᱰᱤ ᱜᱩᱱ ᱢᱟᱱᱟᱣ ᱥᱟᱨᱦᱟᱣ ᱜᱟᱶᱛᱟ ᱯᱟᱦᱴᱟ ᱠᱷᱚᱱ, ᱤᱧ ᱯᱟᱦᱴᱟ ᱠᱷᱚᱱ ᱪᱟᱞ ᱤᱧ ᱮᱢᱟ ᱯᱮ ᱠᱟᱱ, ᱪᱟᱞ ᱟᱯᱮ ᱠᱟᱱ ᱛᱟᱵᱚᱱᱟᱹᱧ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱥᱟᱨᱦᱟᱣ ᱵᱷᱩᱡᱚᱝᱜᱚ ᱴᱩᱰᱩ ᱜᱚᱢᱠᱮ᱾ ᱯᱩᱨᱩᱫᱷᱩᱞ ᱟᱠᱷᱲᱟ ᱱᱚᱰᱮ ᱜᱮ ᱢᱩᱪᱟᱹᱫ ᱟᱠᱟᱱᱟ᱾ ᱟᱫᱚ ᱯᱩᱨᱩᱫᱷᱩᱞ ᱠᱚᱨᱮᱱᱟᱜ ᱱᱚᱣᱟ ᱟᱠᱷᱲᱟ ᱪᱟᱪᱞᱟᱣ ᱞᱮᱠᱟᱛᱮ ᱡᱟᱦᱟᱸ ᱟᱸᱜᱤᱵᱷᱟᱨ ᱞᱟᱫᱮ ᱞᱮᱱ ᱛᱟᱦᱮᱸ ᱠᱟᱱᱟ, ᱚᱱᱟ ᱫᱚ ᱟᱨᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱯᱟᱨᱥᱮᱛ ᱢᱟᱱᱤᱠ ᱦᱟᱸᱥᱫᱟ ᱴᱷᱮᱱ ᱟᱨᱦᱚᱸ ᱟᱸᱡᱽᱞᱮ ᱠᱟᱛᱮᱧ